Hello friend. ᱛᱚ ᱭᱟᱨ, ᱪᱮᱫ ᱞᱮᱠᱟ ᱢᱮᱱᱟᱜ ᱯᱮᱭᱟ? ᱱᱟᱯᱟᱭ ᱵᱟᱲᱟ ᱜᱮᱭᱟ ᱯᱮ ᱥᱮ ᱵᱟᱝ? ᱛᱚ ᱤᱧ ᱫᱚ ᱟᱹᱰᱤ ᱱᱟᱯᱟᱭ ᱜᱮ ᱢᱤᱱᱟᱹᱧ ᱛᱟᱵᱚᱱᱟ᱾ ᱛᱚ ᱛᱮᱦᱮᱧ ᱥᱟᱱᱰᱮ, ᱛᱚ ᱥᱟᱱᱰᱮ ᱫᱤᱱ ᱫᱚ ᱡᱚᱛᱚ ᱦᱚᱲ ᱦᱟᱸᱜ ᱮᱭᱥᱮ ᱜᱮ ᱡᱟᱦᱟᱸᱭ ᱠᱚ ᱵᱚᱱ ᱠᱟᱹᱢᱤ ᱵᱟᱲᱟ ᱠᱟᱱᱟ, ᱛᱚ ᱠᱟᱹᱢᱤ ᱦᱚᱲ ᱠᱚ ᱪᱷᱩᱴᱤ ᱨᱮᱵᱚᱱ ᱛᱟᱦᱮᱸ ᱵᱟᱲᱟᱜᱼᱟ᱾ ᱛᱚ ᱛᱤᱱᱟᱹᱜ ᱦᱚᱲ ᱵᱚᱱ ᱦᱤᱡᱩᱜ ᱠᱟᱱᱟ ᱦᱟᱸᱜ ᱧᱮᱞ ᱵᱟᱠᱷᱨᱟ, ᱛᱤᱱᱟᱹᱜ ᱦᱚᱲ ᱵᱚᱱ ᱛᱟᱦᱮᱱ ᱠᱟᱱᱟ᱾ ᱛᱚ ᱧᱮᱞ ᱫᱟᱵᱚᱱ ᱛᱤᱱᱟᱹᱜ ᱦᱚᱲ ᱵᱚᱱ ᱡᱚᱲᱟᱜ ᱠᱟᱱᱟ ᱞᱟᱭᱤᱵᱷ ᱨᱮ᱾ ᱛᱚ ᱭᱟᱨ, ᱥᱟᱱᱟᱢ ᱠᱚ ᱡᱚᱦᱟᱨ ᱜᱮ ᱤᱧ ᱥᱮᱫ ᱠᱷᱚᱱ᱾ ᱛᱚ ᱚᱠᱚᱭ ᱠᱚ ᱦᱟᱸᱜ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱞᱟᱹᱭ ᱛᱟᱵᱚᱱ ᱯᱮ, ᱠᱚᱢᱮᱱᱴ ᱛᱟᱵᱚᱱ ᱯᱮ, ᱠᱩᱞᱤᱧ ᱛᱟᱵᱚᱱ ᱯᱮ, ᱪᱮᱫ ᱯᱮ ᱪᱤᱠᱟᱹ ᱵᱟᱲᱟᱭᱮᱫᱟ? ᱛᱚ ᱦᱮᱞᱳ, ᱡᱚᱦᱟᱨ ᱜᱮ ᱥᱟᱱᱟᱢ ᱜᱟᱛᱮ ᱠᱚ᱾ ᱛᱚ ᱭᱟᱨ, ᱪᱮᱫ ᱯᱮ ᱞᱟᱹᱭᱟ, ᱢᱟᱨᱪ ᱢᱟᱹᱦᱱᱟᱹ ᱛᱮᱦᱮᱧ ᱫᱚ ᱮᱦᱚᱵ ᱯᱳᱭᱞᱳ ᱢᱟᱨᱪ, ᱛᱚ ᱢᱟᱹᱦᱱᱟᱹ ᱨᱮᱭᱟᱜ ᱮᱦᱚᱵ ᱫᱤᱱ᱾ ᱛᱚ ᱥᱤᱛᱩᱝ ᱥᱤᱛᱩᱝ ᱵᱩᱡᱷᱟᱹᱣ ᱥᱴᱟᱨᱴᱚᱜ ᱠᱟᱱᱟ ᱱᱤᱛᱚᱜ ᱫᱚ ᱦᱟᱸᱜ, ᱥᱤᱛᱩᱝ ᱫᱤᱱ ᱛᱤᱭᱳᱜᱚᱜ ᱠᱟᱱᱟ᱾ ᱛᱚ ᱥᱤᱛᱩᱝ ᱫᱤᱱ ᱫᱚ ᱩᱫᱽᱜᱟᱹᱨ ᱜᱚᱨᱚᱢ ᱵᱩᱡᱷᱟᱹᱜᱼᱟ ᱵᱚᱦᱩᱛ ᱡᱟᱹᱥᱛᱤ ᱜᱮ᱾ ᱥᱟᱠᱟᱢ ᱠᱚ, ᱫᱟᱨᱮ ᱱᱟᱹᱲᱤ ᱨᱮᱭᱟᱜ ᱥᱟᱠᱟᱢ ᱠᱚ ᱥᱟᱱᱟᱢ ᱢᱟᱱᱮ ᱧᱩᱨᱦᱟᱹ ᱪᱟᱵᱟᱜᱼᱟ ᱛᱚ, ᱛᱚ ᱢᱚᱡᱽ ᱵᱟᱝ ᱵᱩᱡᱷᱟᱹᱜᱼᱟ᱾ ᱛᱚ ᱮᱭᱥᱮ ᱠᱷᱟᱹᱞᱤ ᱠᱷᱟᱹᱞᱤ ᱵᱩᱡᱷᱟᱹᱜᱼᱟ ᱱᱮᱛᱟᱨ ᱫᱤᱱ ᱫᱚ ᱦᱟᱸᱜ᱾ ᱪᱮᱫᱟᱜ ᱛᱮ ᱱᱮᱛᱟᱨ ᱫᱤᱱ ᱫᱚ ᱵᱟᱰᱟᱭ ᱜᱮᱭᱟᱵᱚᱱ ᱛᱚ, ᱢᱚᱛᱞᱚᱵ ᱠᱤ ᱥᱤᱛᱩᱝ ᱫᱤᱱ, ᱛᱚ ᱥᱤᱛᱩᱝ ᱫᱤᱱ ᱨᱮᱫᱚ ᱟᱹᱰᱤ ᱵᱟᱝ ᱴᱷᱤᱠ ᱵᱩᱡᱷᱟᱹᱜᱼᱟ, ᱜᱚᱨᱚᱢ ᱵᱩᱡᱷᱟᱹᱜᱼᱟ᱾ ᱟᱨ ᱵᱟᱯᱞᱟ ᱫᱤᱱ ᱦᱚᱸ ᱥᱮᱴᱮᱨᱚᱜ ᱠᱟᱱ ᱛᱟᱵᱚᱱᱟ᱾ ᱡᱟᱦᱟᱸ ᱪᱮ ᱱᱤᱭᱟᱹ ᱠᱚ ᱫᱚ ᱱᱤᱛᱚᱜ ᱵᱟᱯᱞᱟ ᱫᱤᱱ ᱥᱴᱟᱨᱴ ᱮᱱᱟ ᱛᱚ, ᱵᱟᱯᱞᱟ ᱫᱤᱱ ᱱᱤᱛᱚᱝ ᱦᱚᱲ ᱵᱟᱯᱞᱟ ᱫᱤᱱ, ᱡᱟᱦᱟᱸ ᱡᱟᱦᱟᱸ ᱠᱚᱨᱮ ᱫᱚ ᱱᱮᱛᱟᱨ ᱫᱤᱱ ᱟᱹᱰᱤ ᱡᱟᱹᱥᱛᱤ ᱵᱚᱱ ᱵᱟᱯᱞᱟᱜᱼᱟ᱾ ᱟᱨ ᱥᱤᱛᱩᱝ ᱜᱮ ᱵᱩᱡᱷᱟᱹᱜ ᱠᱟᱱᱟ ᱡᱟᱹᱱᱤᱡ ᱯᱩᱨᱟᱹ ᱜᱮ ᱛᱷᱚᱲᱟ ᱛᱷᱚᱲᱟ ᱱᱤᱛᱚᱝ ᱫᱚ᱾ ᱛᱚ ᱡᱟᱦᱟᱸᱭ ᱠᱚ ᱡᱟᱦᱟᱱᱟᱜ ᱠᱩᱞᱤ ᱛᱮᱭᱟᱜ ᱢᱮᱱᱟᱜ ᱛᱟᱵᱚᱱᱟ, ᱠᱩᱞᱤᱭᱤᱧ ᱯᱮ᱾ ᱟᱨ ᱱᱚᱝᱠᱟ ᱜᱮ ᱢᱚᱛᱞᱚᱵ ᱠᱤ ᱞᱟᱭᱤᱵᱷ ᱠᱟᱱ ᱛᱟᱵᱚᱱᱟᱹᱧ ᱥᱮ ᱫᱤᱱᱟᱹᱢ ᱫᱤᱱ ᱜᱮ᱾ ᱮᱭᱥᱮ ᱫᱚ ᱢᱚᱛᱞᱚᱵ ᱠᱤ ᱵᱟᱝ ᱞᱟᱭᱤᱵᱷ ᱞᱮᱠᱷᱟᱡ ᱛᱚ ᱵᱟᱝ ᱦᱩᱭᱩᱜᱼᱟ᱾ ᱛᱚ ᱞᱟᱭᱤᱵᱷ ᱫᱚ ᱟᱹᱰᱤ ᱡᱟᱹᱨᱩᱨᱤ ᱜᱮᱭᱟ᱾ ᱛᱚ ᱟᱨ ᱢᱚᱛᱞᱚᱵ ᱠᱤ ᱟᱵᱚ ᱵᱟᱵᱚᱱ ᱧᱟᱯᱟᱢ ᱵᱟᱲᱟᱜ ᱠᱟᱱᱟ ᱥᱮ ᱵᱷᱤᱰᱤᱭᱳ ᱠᱚ ᱵᱟᱝ ᱦᱤᱡᱩᱜ ᱠᱟᱱᱟ᱾ ᱛᱚ ᱚᱱᱟ ᱛᱮᱜᱮ ᱞᱟᱭᱤᱵᱷ ᱦᱩᱭᱩᱜ ᱠᱟᱱᱟ᱾ ᱟᱨ ᱞᱟᱭᱤᱵᱷ ᱫᱚᱵᱚᱱ ᱚᱱᱠᱟ᱾ ᱛᱚ ᱭᱟᱨ, ᱟᱨ ᱠᱷᱚᱵᱚᱨ ᱠᱚ ᱞᱟᱹᱭ ᱛᱟᱵᱚᱱ ᱯᱮ, ᱠᱩᱞᱤᱧ ᱛᱟᱵᱚᱱ ᱯᱮ ᱡᱟᱦᱟᱱᱟᱜ ᱠᱚ᱾ ᱛᱚ ᱵᱟᱵᱚᱱ ᱡᱚᱲᱟᱜ ᱠᱟᱱᱟ ᱦᱚᱲ, ᱟᱹᱰᱤ ᱠᱚᱢ ᱦᱚᱲ ᱵᱚᱱ ᱡᱚᱲᱟᱜ ᱠᱟᱱᱟ, ᱧᱮᱞᱚᱜ ᱠᱟᱱᱟ ᱵᱚᱱ ᱵᱚᱦᱩᱛ ᱠᱚᱢ ᱦᱚᱲ ᱜᱮ᱾ ᱡᱟᱹᱥᱛᱤ ᱦᱚᱲ ᱦᱚᱸ ᱵᱟᱵᱚᱱ ᱡᱚᱲᱟᱜ ᱠᱟᱱᱟ, ᱧᱮᱞ ᱵᱟᱲᱟᱭᱮᱫᱟᱹᱧ᱾ ᱠᱤᱪᱷᱩ ᱢᱚᱛᱞᱚᱵ ᱜᱮ ᱠᱚᱢ ᱦᱚᱲ ᱜᱮᱵᱚᱱ ᱡᱚᱲᱟᱜ ᱠᱟᱱᱟ᱾ ᱟᱨ ᱪᱮᱫ ᱤᱧ ᱢᱮᱱᱟ, ᱤᱧ ᱫᱚ ᱫᱤᱱᱟᱹᱢ ᱫᱤᱱ ᱜᱮ ᱦᱤᱡᱩᱜ ᱠᱟᱱ ᱛᱟᱵᱚᱱᱟᱹᱧ, ᱛᱷᱚᱲᱟ ᱛᱷᱚᱲᱟ ᱵᱚᱱ ᱡᱚᱲᱟᱜ ᱠᱟᱱᱟ, ᱚᱱᱟᱜᱮ ᱟᱹᱰᱤ ᱢᱚᱡᱽ ᱨᱟᱹᱥᱠᱟᱹ᱾ ᱤᱱᱟᱹᱜ ᱜᱟᱱ ᱦᱚᱲ ᱡᱚᱲᱟᱣ ᱠᱟᱱᱟ ᱵᱚᱱ ᱛᱚ ᱢᱚᱡᱽ ᱜᱮ ᱵᱩᱡᱷᱟᱹᱜ ᱠᱟᱱᱟ ᱢᱤᱫ ᱵᱟᱨ ᱦᱚᱲ ᱵᱚᱱ ᱡᱚᱲᱟᱜ ᱠᱟᱱ ᱨᱮᱦᱚᱸ, ᱪᱮᱫᱟᱜ ᱥᱮ ᱴᱷᱤᱠ ᱜᱮ ᱵᱩᱡᱷᱟᱹᱜ ᱠᱟᱱᱟ ᱵᱚᱞᱮ᱾ ᱱᱚᱝᱠᱟ ᱠᱚᱱᱴᱤᱱᱤᱭᱩᱜ ᱠᱟᱱᱟ ᱵᱚᱱ ᱦᱟᱸᱜ ᱛᱷᱚᱲᱟ ᱛᱷᱚᱲᱟ ᱛᱮ᱾ ᱪᱮᱫᱟᱜ ᱥᱮ ᱟᱭᱢᱟ ᱫᱤᱱ ᱠᱷᱚᱡ ᱵᱚᱱ ᱡᱤᱨᱟᱹᱣ ᱠᱟᱱᱟ ᱛᱚ, ᱡᱤᱨᱟᱹᱣ ᱢᱚᱛᱞᱚᱵ ᱠᱤ ᱦᱤᱲᱤᱧ ᱪᱟᱵᱟᱣ ᱠᱟᱱᱟ ᱵᱚᱱ ᱛᱚ᱾ ᱛᱚ ᱟᱹᱰᱤ ᱢᱚᱛᱞᱚᱵ ᱠᱤ ᱛᱷᱚᱲᱟ ᱛᱷᱚᱲᱟ ᱵᱚᱱ ᱡᱚᱲᱟᱜ ᱠᱟᱱᱟ, ᱢᱤᱫ ᱫᱷᱟᱣ ᱨᱮ ᱰᱷᱮᱨ ᱦᱚᱲ ᱵᱟᱵᱚᱱ ᱦᱤᱡᱩᱜ ᱠᱟᱱᱟ ᱥᱮ ᱵᱟᱵᱚᱱ ᱧᱮᱞ ᱵᱟᱲᱟᱭᱮᱫᱟ᱾ ᱧᱮᱞ ᱫᱟᱹᱧ ᱚᱱᱠᱟ ᱢᱤᱫ ᱵᱟᱨ ᱦᱚᱲ ᱜᱮᱵᱚᱱ ᱡᱚᱲᱟᱜ ᱠᱟᱱᱟ, ᱧᱮᱞᱮᱫ ᱠᱟᱹᱱᱟᱹᱧ ᱵᱚᱦᱩᱛ ᱠᱚᱢ ᱦᱚᱲ ᱵᱚᱱ ᱡᱚᱲᱟᱜ ᱠᱟᱱᱟ ᱵᱚᱞᱮ ᱞᱟᱭᱤᱵᱷ ᱨᱮ ᱱᱚᱝᱠᱟ᱾ ᱛᱚ ᱫᱤᱱᱟᱹᱢ ᱫᱤᱱ ᱵᱚᱱ ᱞᱟᱭᱤᱵᱷᱟ ᱛᱚ, ᱛᱚ ᱰᱷᱮᱨ ᱦᱚᱲ ᱵᱚᱱ ᱡᱚᱲᱟᱜ, ᱡᱮᱢᱚᱱ ᱟᱨ ᱰᱷᱮᱨ ᱦᱚᱲ ᱵᱚᱱ ᱜᱟᱞᱢᱟᱨᱟᱣ ᱟᱵᱚᱱ, ᱡᱟᱦᱟᱱᱟᱜ ᱠᱚ ᱠᱩᱞᱤᱧ ᱛᱟᱵᱚᱱ ᱯᱮ ᱟᱯᱮ ᱠᱚᱦᱚᱸ, ᱦᱮᱸ ᱥᱮ ᱵᱟᱝ? ᱡᱟᱦᱟᱱᱟᱜ ᱠᱚ ᱠᱩᱞᱤ ᱛᱮᱭᱟᱜ ᱠᱚ ᱦᱮᱱᱟᱜᱼᱟ, ᱛᱚ ᱚᱱᱟ ᱠᱚᱯᱮ ᱠᱩᱞᱤ ᱫᱟᱲᱮᱧᱟ ᱞᱟᱭᱤᱵᱷ ᱠᱷᱚᱡ ᱦᱚᱸ᱾ ᱚᱠᱟ ᱠᱚᱨᱮ ᱠᱷᱚᱡ ᱯᱮ ᱧᱮᱞᱮᱫ ᱠᱟᱱ ᱛᱟᱵᱚᱱᱟ, ᱛᱤᱱᱟᱹᱜ ᱦᱚᱲ ᱯᱮ ᱧᱮᱞ ᱮᱫᱟ, ᱛᱚ ᱤᱧ ᱵᱟᱲᱟᱭ ᱫᱟᱲᱮᱭᱟᱜᱼᱟ᱾ ᱟᱨ ᱦᱮᱞᱳ, ᱡᱚᱦᱟᱨ ᱜᱮ ᱜᱟᱛᱮ ᱠᱚ᱾ ᱛᱚ ᱭᱟᱨ, ᱵᱟᱯᱮ ᱦᱤᱡᱩᱜ ᱠᱟᱱ ᱛᱟᱵᱚᱱᱟ, ᱧᱮᱞ ᱞᱟᱹᱜᱤᱫ ᱦᱚᱸ ᱟᱹᱰᱤ ᱫᱩᱠ ᱠᱟᱛᱷᱟ, ᱟᱹᱰᱤ ᱪᱮᱫ ᱤᱧ ᱢᱮᱱᱟ, ᱛᱚ ᱱᱟᱦᱟᱜ ᱤᱧ ᱫᱚ ᱦᱟᱸᱜ ᱱᱚᱝᱠᱟ ᱥᱮ ᱞᱟᱭᱤᱵᱷ ᱠᱚᱨᱮ ᱵᱟᱹᱧ ᱦᱮᱡ ᱵᱟᱲᱟᱜ ᱛᱟᱵᱚᱱᱟ᱾ ᱛᱚ ᱞᱟᱭᱤᱵᱷ ᱨᱮᱦᱚᱸ ᱚᱱᱠᱟ ᱢᱚᱛᱞᱚᱵ ᱠᱤ ᱩᱱᱟᱹᱜ ᱡᱟᱹᱥᱛᱤ ᱢᱚᱛᱞᱚᱵ ᱠᱤ ᱞᱟᱭᱤᱵᱷ ᱤᱧ ᱵᱟᱹᱧ ᱠᱚᱨᱟᱣ ᱵᱟᱲᱟᱭᱟ ᱥᱮ ᱞᱟᱭᱤᱵᱷ ᱵᱟᱹᱧ ᱦᱮᱡ ᱵᱟᱲᱟᱜᱼᱟ᱾ ᱛᱚ ᱯᱟᱛᱟ ᱱᱟᱦᱤ ᱪᱮᱫ ᱞᱮᱠᱟ ᱦᱟᱸᱜ, ᱪᱮᱫ ᱠᱚ ᱦᱟᱸᱜ ᱩᱱᱟᱹᱜ ᱡᱟᱹᱥᱛᱤ ᱦᱟᱸᱜ ᱵᱟᱹᱧ ᱵᱟᱲᱟᱭᱟ ᱞᱟᱭᱤᱵᱷ ᱠᱚᱨᱮ ᱵᱟᱨᱮ ᱛᱮᱫᱚ᱾ ᱪᱮᱫᱟᱜ ᱥᱮ ᱤᱧ ᱢᱟ ᱛᱚ ᱵᱷᱤᱰᱤᱭᱳ ᱠᱚᱜᱮᱧ ᱵᱮᱱᱟᱣ ᱵᱟᱲᱟᱭᱟ, ᱮᱞᱵᱟᱢ ᱵᱷᱤᱰᱤᱭᱳ, ᱛᱚ ᱞᱟᱭᱤᱵᱷ ᱵᱞᱚᱜ ᱴᱟᱭᱤᱯ ᱦᱚᱸ ᱵᱟᱹᱧ ᱵᱟᱲᱟᱭᱟ᱾ ᱛᱚ ᱵᱞᱚᱜ ᱴᱟᱭᱤᱯ ᱦᱚᱸ ᱪᱮᱫ ᱞᱮᱠᱟ ᱵᱚᱱ ᱵᱮᱱᱟᱣᱟ ᱥᱮ ᱪᱮᱫ ᱞᱮᱠᱟ ᱥᱴᱟᱭᱤᱞ ᱛᱮᱠᱚ ᱵᱮᱱᱟᱣᱟ, ᱛᱚ ᱚᱱᱟ ᱵᱟᱨᱮ ᱛᱮᱦᱚᱸ ᱢᱚᱛᱞᱚᱵ ᱠᱤ ᱵᱚᱦᱩᱛ ᱱᱟᱦᱟᱜ ᱤᱧ ᱫᱚ ᱱᱤᱭᱩ ᱜᱤᱭᱟᱹᱧ ᱚᱱᱟ ᱵᱟᱨᱮ ᱛᱮᱫᱚ᱾ ᱥᱮ ᱵᱞᱚᱜ ᱵᱷᱤᱰᱤᱭᱳ ᱵᱮᱱᱟᱣ ᱫᱚ ᱪᱮᱫ ᱟᱞᱟᱜᱽ ᱴᱟᱭᱤᱯ ᱠᱚ ᱵᱮᱱᱟᱣᱟ, ᱟᱨ ᱢᱤᱭᱩᱡᱤᱠ ᱵᱷᱤᱰᱤᱭᱳ ᱵᱚᱱ ᱵᱮᱱᱟᱣᱟ ᱛᱚ ᱚᱱᱟ ᱦᱚᱸ ᱟᱞᱟᱜᱽ ᱴᱟᱭᱤᱯ ᱜᱮᱭᱟ᱾ ᱪᱮᱫᱟᱜ ᱥᱮ ᱚᱱᱟ ᱫᱚ ᱵᱞᱚᱜ ᱵᱷᱤᱰᱤᱭᱳ ᱠᱚ ᱡᱟᱦᱟᱸ ᱠᱚᱢ ᱵᱮᱱᱟᱣᱟ ᱛᱚ ᱟᱯᱱᱟᱨ ᱛᱮ ᱨᱚᱲ ᱨᱮᱱᱟᱜ ᱟᱯᱱᱟᱨᱟᱜ ᱥᱴᱟᱭᱤᱞ, ᱨᱚᱲ ᱨᱮᱭᱟᱜ ᱛᱟᱹᱨᱤᱠᱟ᱾ ᱛᱚ ᱵᱚᱦᱩᱛ ᱠᱚᱭ ᱠᱚ ᱠᱩᱥᱤᱭᱟᱜᱼᱟ, ᱵᱚᱦᱩᱛ ᱛᱟᱨᱟ ᱥᱴᱟᱭᱤᱞ ᱛᱮ ᱨᱚᱲ ᱦᱩᱭᱩᱜᱼᱟ᱾ ᱠᱤᱪᱷᱩ ᱠᱤᱪᱷᱩ ᱜᱟᱱ ᱦᱚᱲ ᱟᱭᱢᱟ ᱞᱮᱠᱟᱱᱟᱜ ᱥᱴᱟᱭᱤᱞ ᱨᱚᱲ ᱠᱚ ᱠᱩᱥᱤᱭᱟ ᱛᱟᱠᱚᱣᱟ, ᱡᱟᱦᱟᱸ ᱫᱚ ᱢᱤᱫ ᱵᱟᱨᱭᱟ ᱯᱚᱯᱩᱞᱟᱨ ᱥᱴᱟᱭᱤᱞ ᱪᱮᱫ ᱪᱮᱫ ᱠᱚ ᱦᱮᱱᱟᱜ ᱛᱟᱠᱚᱣᱟ, ᱛᱚ ᱚᱱᱟ ᱜᱮᱠᱚ ᱠᱩᱥᱤᱭᱟᱜᱼᱟ ᱦᱚᱲ ᱡᱟᱦᱟᱸᱭ ᱡᱟᱦᱟᱸᱭ ᱠᱚᱫᱚ᱾ ᱡᱮᱭᱥᱮ ᱨᱳᱥᱴᱟᱨ ᱠᱚᱫᱚ ᱨᱳᱥᱴᱤᱝ ᱥᱴᱟᱭᱤᱞ ᱨᱮ ᱨᱚᱲ ᱡᱟᱦᱟᱸᱭ ᱠᱚ ᱨᱚᱲᱟ, ᱛᱷᱚᱲᱟ ᱨᱳᱥᱴᱤᱝ ᱢᱟ ᱵᱟᱰᱟᱭ ᱜᱮᱭᱟᱵᱚᱱ, ᱛᱚ ᱨᱳᱥᱴᱤᱝ ᱥᱴᱟᱭᱤᱞ ᱨᱮ ᱡᱟᱦᱟᱸᱭ ᱠᱚ ᱨᱚᱲᱟ, ᱛᱚ ᱚᱱᱠᱟᱱᱟᱜ ᱠᱚ ᱠᱩᱥᱤᱭᱟᱜᱼᱟ ᱡᱟᱦᱟᱸᱭ ᱡᱟᱦᱟᱸᱭ ᱠᱚᱫᱚ᱾ ᱛᱚ ᱵᱳᱴ ᱦᱮᱢᱵᱨᱚᱢ, ᱛᱚ ᱟᱢ ᱡᱟᱦᱟᱱᱟᱜ ᱠᱚ ᱨᱚᱲ ᱨᱮᱱᱟᱜ ᱦᱮᱱᱟᱜ ᱛᱟᱢᱟ, ᱨᱚᱲ ᱛᱟᱵᱚᱱ ᱢᱮ, ᱞᱟᱹᱭ ᱛᱟᱵᱚᱱ ᱢᱮ, ᱟᱢ ᱚᱠᱟ ᱠᱷᱚᱱ ᱮᱢ ᱧᱮᱞ ᱮᱫᱟ? ᱛᱚ ᱟᱹᱰᱤ ᱨᱟᱹᱥᱠᱟᱹ ᱟᱢᱮᱢ ᱦᱮᱡ ᱮᱱᱟ, ᱡᱚᱲᱟᱣ ᱮᱱᱟᱢ, ᱧᱮᱞ ᱫᱟᱢ ᱤᱧ ᱥᱟᱞᱟᱜ ᱢᱤᱫ ᱵᱟᱨ ᱠᱟᱛᱷᱟᱢ ᱠᱩᱞᱤ ᱫᱟᱲᱮᱧᱟ, ᱚᱠᱟ ᱠᱷᱚᱱ ᱮᱢ ᱧᱮᱞ ᱮᱫᱟ? ᱛᱚ ᱟᱢ ᱠᱩᱞᱤᱭᱤᱫᱤᱧ ᱠᱟᱱᱟᱢ ᱚᱠᱟ ᱠᱷᱚᱡ ᱠᱟᱱᱟᱢ, ᱛᱚ ᱦᱟᱸᱜ ᱤᱧ ᱫᱚ ᱫᱩᱢᱠᱟ, ᱡᱷᱟᱲᱠᱷᱚᱸᱰ ᱠᱷᱚᱡ᱾ ᱛᱚ ᱫᱩᱢᱠᱟ ᱢᱟᱥᱞᱤᱭᱟ ᱵᱟᱲᱟᱭ ᱠᱷᱟᱡ ᱫᱚᱢ, ᱟᱨ ᱯᱟᱥᱮᱡ ᱥᱩᱨ ᱨᱮᱱ ᱠᱟᱱ ᱠᱷᱟᱡ ᱮᱢ, ᱟᱨ ᱢᱚᱛᱞᱚᱵ ᱠᱤ ᱡᱷᱟᱹᱞ ᱨᱮᱱ ᱠᱟᱱ ᱠᱷᱟᱡ ᱫᱚ ᱮᱱᱛᱮᱫ ᱫᱩᱢᱠᱟ ᱡᱷᱟᱲᱠᱷᱚᱸᱰ ᱢᱮᱱ ᱛᱮᱜᱮᱢ ᱵᱟᱲᱟᱭᱟ᱾ ᱟᱨ ᱤᱱᱟᱹ ᱠᱟᱹᱴᱤᱡ ᱢᱟᱹᱴᱤᱡ ᱟᱹᱛᱩ ᱫᱚ ᱦᱟᱸᱜ ᱟᱞᱮ ᱥᱮᱫ ᱫᱚ ᱵᱟᱝ ᱜᱮᱢ ᱧᱮᱞ ᱠᱟᱜᱼᱟ᱾ ᱟᱨ ᱱᱚᱝᱠᱟ ᱵᱷᱤᱰᱤᱭᱳ ᱠᱚᱵᱚᱱ ᱛᱮᱭᱟᱨ ᱮᱫᱟ ᱥᱮ, ᱵᱷᱤᱰᱤᱭᱳ ᱠᱚ ᱵᱚᱦᱩᱛ ᱡᱟᱫᱟ ᱤᱭᱩᱴᱩᱵᱽ, ᱯᱷᱮᱥᱵᱩᱠ, ᱤᱱᱥᱴᱟᱜᱨᱟᱢ ᱠᱚᱨᱮ ᱵᱚᱱ ᱦᱤᱡᱩᱜ ᱠᱟᱱᱟ᱾ ᱡᱚᱛᱚ ᱦᱚᱲ ᱵᱚᱱ ᱵᱮᱱᱟᱣ ᱮᱫᱟ ᱱᱮᱛᱟᱨ ᱫᱚ, ᱵᱚᱦᱩᱛ ᱤᱡᱤ ᱜᱮᱵᱚᱱ ᱟᱹᱭᱠᱟᱹᱣ ᱮᱫᱟ ᱵᱷᱤᱰᱤᱭᱳ ᱵᱮᱱᱟᱣ ᱥᱮ ᱥᱳᱥᱟᱞ ᱢᱤᱰᱤᱭᱟ ᱠᱚᱨᱮ ᱦᱤᱡᱩᱜ᱾ ᱛᱚ ᱵᱟᱲᱟᱭ ᱜᱮᱭᱟᱵᱚᱱ ᱯᱷᱮᱥᱵᱩᱠ ᱠᱚᱨᱮ ᱫᱚ ᱚᱱᱠᱟᱜᱮ ᱠᱨᱟᱭᱴᱮᱨᱤᱭᱟ ᱢᱮᱱᱟᱜᱼᱟ, ᱡᱟᱦᱟᱸ ᱞᱮᱠᱟ ᱤᱭᱩᱴᱩᱵᱽ ᱨᱮ ᱠᱨᱟᱭᱴᱮᱨᱤᱭᱟ ᱢᱮᱱᱟᱜᱼᱟ ᱚᱱᱠᱟᱜᱮ᱾ ᱛᱚᱵᱮ ᱯᱷᱮᱥᱵᱩᱠ ᱫᱚ ᱦᱟᱸᱜ, ᱯᱷᱮᱥᱵᱩᱠ ᱟᱨ ᱤᱭᱩᱴᱩᱵᱽ ᱨᱮ ᱢᱚᱛᱞᱚᱵ ᱠᱤ ᱰᱤᱯᱷᱟᱨᱮᱱᱴ ᱪᱮᱫ ᱠᱟᱱᱟ, ᱛᱚ ᱚᱱᱟ ᱵᱟᱨᱮᱛᱮ ᱦᱟᱸᱜ ᱛᱷᱚᱲᱟᱧ ᱞᱟᱹᱭ ᱟᱵᱚᱱᱟ ᱡᱟᱦᱟᱸᱭ ᱠᱚ ᱵᱟᱯᱮ ᱵᱟᱲᱟᱭ ᱠᱷᱟᱡ᱾ ᱡᱮᱭᱥᱮ ᱠᱤ ᱯᱷᱮᱥᱵᱩᱠ ᱫᱚ ᱢᱤᱫᱴᱮᱡ ᱯᱮᱡᱽ ᱵᱚᱱ ᱵᱮᱱᱟᱣᱟ, ᱛᱚ ᱯᱮᱡᱽ ᱵᱮᱱᱟᱣ ᱠᱟᱛᱮ ᱵᱚᱱ ᱟᱨᱱᱤᱝᱟ, ᱦᱮᱸ ᱥᱮ? ᱛᱚ ᱤᱭᱩᱴᱩᱵᱽ ᱨᱮᱦᱚᱸ ᱚᱱᱠᱟ ᱜᱮ ᱢᱤᱫᱴᱮᱡ ᱪᱮᱱᱮᱞ ᱵᱚᱱ ᱵᱮᱱᱟᱣᱟ ᱟᱨ ᱚᱱᱠᱟ ᱵᱚᱱ ᱟᱨᱱᱤᱝᱟ᱾ ᱛᱚ ᱤᱭᱩᱴᱩᱵᱽ ᱨᱮᱭᱟᱜ ᱠᱨᱟᱭᱴᱮᱨᱤᱭᱟ ᱥᱮ ᱤᱭᱩᱴᱩᱵᱽ ᱨᱮ ᱡᱟᱦᱟᱸ ᱟᱨᱱᱤᱝ ᱴᱟᱭᱤᱯ ᱥᱮ ᱪᱮᱫ ᱞᱮᱠᱟ ᱵᱚᱱ ᱟᱨᱱᱤᱝᱟ, ᱛᱚ ᱛᱚ ᱚᱱᱟ ᱵᱟᱨᱮ ᱛᱮ ᱦᱟᱸᱜ ᱡᱮᱭᱥᱮ ᱠᱤ ᱟᱵᱚ ᱫᱚ ᱤᱭᱩᱴᱩᱵᱽ ᱨᱮᱫᱚ 100 ᱰᱚᱞᱟᱨ ᱡᱟᱵ ᱛᱚᱠ ᱵᱟᱝ ᱠᱚᱢᱯᱞᱤᱴᱚᱜ ᱛᱟᱵᱚᱱ ᱛᱟᱵ ᱛᱚᱠ ᱫᱚ ᱟᱵᱚ ᱯᱮᱢᱮᱱᱴ ᱵᱟᱠᱚ ᱮᱢᱟ ᱵᱚᱱᱟ, ᱦᱮᱸ ᱥᱮ᱾ ᱟᱨ ᱯᱷᱮᱥᱵᱩᱠ ᱨᱮᱫᱚ ᱟᱵᱚ ᱵᱚᱱ ᱵᱟᱲᱟᱭ ᱜᱮᱭᱟ, ᱛᱚ ᱯᱷᱮᱥᱵᱩᱠ ᱨᱮᱫᱚ ᱢᱮᱱᱛᱮ ᱢᱚᱛᱞᱚᱵ ᱠᱤ ᱡᱟᱦᱟᱸ ᱛᱤᱱᱟᱹᱜ ᱜᱮ ᱯᱚᱭᱥᱟ ᱵᱮᱱᱟᱜᱼᱟ, 100, 200, 500, ᱚᱱᱟ ᱦᱚᱸᱠᱚ ᱯᱮᱢᱮᱱᱴᱟ, ᱚᱱᱟ ᱦᱚᱸ ᱢᱟᱱᱛᱷᱞᱤ ᱦᱤᱡᱩᱜᱼᱟ᱾ ᱟᱨ ᱟᱵᱚ ᱫᱚ ᱦᱟᱸᱜ ᱯᱷᱮᱥᱵᱩᱠ, ᱢᱚᱛᱞᱚᱵ ᱠᱤ ᱤᱭᱩᱴᱩᱵᱽ ᱠᱚᱨᱮ ᱫᱚ 100 ᱰᱚᱞᱟᱨ ᱡᱟᱵ ᱛᱚᱠ ᱵᱟᱝ ᱠᱚᱢᱯᱞᱤᱴᱚᱜ ᱛᱟᱵᱚᱱᱟ ᱛᱚᱵ ᱛᱚᱠ ᱫᱚ ᱵᱟᱠᱚ ᱮᱢᱟ ᱵᱚᱱᱟ ᱛᱚ ᱯᱮᱢᱮᱱᱴ ᱠᱚᱫᱚ᱾ ᱛᱚ ᱯᱷᱮᱥᱵᱩᱠ ᱨᱮᱫᱚ ᱵᱚᱦᱩᱛ ᱟᱥᱟᱱ ᱜᱮᱭᱟ, ᱵᱚᱦᱩᱛ ᱢᱚᱡᱽ ᱜᱮᱭᱟ ᱯᱷᱮᱥᱵᱩᱠ ᱢᱤᱫ ᱦᱤᱥᱟᱹᱵ ᱛᱮᱫᱚ, ᱯᱷᱮᱥᱵᱩᱠ ᱫᱚ᱾ ᱛᱚ ᱤᱧ ᱫᱚ ᱦᱟᱸᱜ ᱯᱷᱮᱥᱵᱩᱠ ᱫᱚ ᱯᱷᱟᱥᱴ ᱴᱟᱭᱤᱢ ᱯᱷᱮᱥᱵᱩᱠ ᱠᱷᱚᱡ ᱫᱚ ᱵᱟᱹᱱᱩᱧᱟ, ᱛᱚ ᱯᱷᱮᱥᱵᱩᱠ ᱨᱮ ᱡᱟᱹᱥᱛᱤ ᱵᱟᱹᱱᱩᱧ ᱠᱟᱫᱤᱧᱟ, ᱛᱚ ᱚᱱᱟᱛᱮ ᱯᱷᱮᱥᱵᱩᱠ ᱨᱮᱫᱚ ᱢᱚᱛᱞᱚᱵ ᱠᱤ ᱯᱮᱡᱽ ᱦᱚᱸ ᱱᱤᱛ ᱵᱮᱱᱟᱣ ᱟᱠᱟᱫ ᱜᱤᱭᱟᱹᱧ, ᱛᱚ ᱯᱮᱡᱽ ᱫᱚ ᱚᱱᱠᱟ ᱵᱷᱤᱰᱤᱭᱳ ᱠᱚ ᱵᱟᱹᱧ ᱟᱯᱞᱳᱰ ᱮᱫᱟ ᱛᱚ ᱯᱷᱮᱥᱵᱩᱠ ᱠᱚᱨᱮ ᱫᱚ᱾ ᱛᱚ ᱚᱱᱟ ᱛᱮᱜᱮ ᱤᱭᱩᱴᱩᱵᱽ ᱨᱮᱜᱮ, ᱤᱭᱩᱴᱩᱵᱽ ᱠᱷᱚᱡ ᱜᱮ ᱞᱟᱦᱟ ᱤᱧᱟᱹᱜ ᱪᱮᱱᱮᱞ ᱛᱟᱦᱮᱸ ᱞᱮᱱᱟ ᱛᱚ, ᱛᱚ ᱚᱱᱟᱛᱮ ᱤᱭᱩᱴᱩᱵᱽ ᱜᱮ, ᱤᱧ ᱫᱚ ᱤᱭᱩᱴᱩᱵᱽ ᱨᱮᱜᱮᱧ ᱦᱤᱡᱩᱜ ᱠᱟᱱ ᱛᱟᱵᱚᱱᱟ᱾ ᱤᱭᱩᱴᱩᱵᱽ ᱠᱷᱚᱡ ᱜᱮ ᱯᱷᱮᱥᱵᱩᱠ ᱨᱮᱦᱚᱸ ᱟᱯᱮ ᱠᱚᱣᱟᱜ ᱜᱚᱲᱚ ᱥᱚᱯᱚᱦᱚᱫ ᱛᱟᱦᱮᱱᱟ ᱛᱚ ᱯᱷᱮᱥᱵᱩᱠ ᱠᱚᱨᱮ ᱦᱚᱸᱧ ᱦᱤᱡᱩᱜ ᱛᱟᱵᱚᱱᱟ, ᱯᱷᱮᱥᱵᱩᱠ ᱨᱮᱦᱚᱸ ᱵᱷᱤᱰᱤᱭᱳᱧ ᱟᱹᱜᱩᱭ ᱛᱟᱵᱚᱱᱟ᱾ ᱟᱨ ᱯᱷᱮᱥᱵᱩᱠ ᱠᱷᱚᱡ ᱢᱚᱛᱞᱚᱵ ᱠᱤ ᱟᱨᱱᱤᱝ ᱫᱚ ᱢᱟᱹᱦᱱᱟᱹ ᱢᱟᱹᱦᱱᱟᱹᱢ ᱧᱟᱢᱟ, 100, 200, 500, ᱡᱚ ᱵᱷᱤ ᱡᱟᱦᱟᱸ ᱛᱤᱱᱟᱹᱜ ᱰᱚᱞᱟᱨ ᱜᱮ ᱵᱮᱱᱟᱜ ᱛᱟᱢᱟ ᱛᱚ ᱚᱱᱟ ᱠᱚ ᱮᱢᱟᱢ ᱜᱮᱭᱟ᱾ ᱟᱨ ᱤᱭᱩᱴᱩᱵᱽ ᱢᱟᱵᱚᱱ ᱵᱟᱲᱟᱭ ᱜᱮᱭᱟ, 100 ᱰᱚᱞᱟᱨ ᱠᱷᱚᱡ, 100 ᱰᱚᱞᱟᱨ ᱡᱟᱵ ᱛᱚᱠ ᱵᱟᱝ ᱦᱩᱭᱩᱜᱼᱟ ᱥᱮ ᱛᱟᱵ ᱛᱚᱠ ᱫᱚ ᱟᱵᱚ ᱯᱮᱢᱮᱱᱴ ᱵᱟᱠᱚ ᱮᱢᱟ ᱵᱚᱱᱟ᱾ ᱛᱚ ᱚᱱᱟ ᱤᱭᱟᱹ ᱛᱮᱜᱮ ᱡᱚᱛᱚ ᱠᱷᱚᱡ ᱡᱟᱹᱥᱛᱤ ᱦᱚᱲ ᱫᱚ ᱦᱟᱸᱜ ᱱᱤᱛᱚᱜ ᱫᱚ ᱯᱷᱮᱥᱵᱩᱠ ᱠᱚᱨᱮ ᱠᱚ ᱠᱟᱹᱢᱤᱭᱮᱫᱟ ᱟᱨ ᱯᱷᱮᱥᱵᱩᱠ ᱜᱮ ᱟᱥᱟᱱ ᱠᱚ ᱵᱩᱡᱷᱟᱹᱣ ᱮᱫᱟ, ᱪᱮᱫᱟᱜ ᱥᱮ ᱯᱷᱮᱥᱵᱩᱠ ᱠᱷᱚᱡ ᱫᱚ ᱦᱟᱸᱜ ᱚᱱᱠᱟ ᱩᱥᱟᱹᱨᱟ ᱯᱮᱢᱮᱱᱴ ᱵᱚᱱ ᱧᱟᱢ ᱮᱫᱟ ᱛᱚ, ᱟᱨ ᱢᱚᱛᱞᱚᱵ ᱠᱤ ᱠᱚᱢ ᱨᱮᱦᱚᱸ, ᱠᱚᱢ ᱯᱚᱭᱥᱟ ᱵᱮᱱᱟᱣ ᱞᱮᱱ ᱨᱮᱦᱚᱸ ᱚᱱᱟ ᱫᱚ ᱯᱮᱢᱮᱱᱴ ᱢᱮᱭᱟᱭ ᱯᱷᱮᱥᱵᱩᱠ ᱫᱚ᱾ ᱟᱫᱚ ᱚᱱᱟᱛᱮ ᱯᱷᱮᱥᱵᱩᱠ ᱨᱮᱠᱚ ᱡᱟᱹᱥᱛᱤ ᱮᱠᱴᱤᱵᱷ ᱦᱚᱸ ᱦᱚᱲ ᱦᱚᱸᱵᱚᱱ ᱛᱟᱦᱮᱱ ᱠᱟᱱᱟ᱾ ᱤᱭᱩᱴᱩᱵᱽ ᱨᱮᱫᱚ ᱦᱟᱸᱜ ᱱᱚᱝᱠᱟ ᱵᱟᱵᱚᱱ ᱛᱟᱦᱮᱱ ᱠᱟᱱᱟ ᱮᱠᱴᱤᱵᱷ ᱫᱚ, ᱵᱚᱦᱩᱛ ᱦᱚᱲ ᱫᱚ, ᱪᱮᱫᱟᱜ ᱥᱮ ᱯᱷᱮᱥᱵᱩᱠ, ᱤᱱᱥᱴᱟᱜᱨᱟᱢ ᱨᱮᱜᱮ ᱰᱷᱮᱨ ᱦᱚᱲᱤᱧ ᱧᱮᱞᱮᱫ ᱠᱚᱣᱟ᱾ ᱛᱚ ᱚᱱᱟ ᱠᱚᱨᱮ ᱜᱮ ᱡᱟᱹᱥᱛᱤ ᱵᱚᱱ ᱧᱮᱞ ᱮᱫᱟ᱾ ᱤᱭᱩᱴᱩᱵᱽ ᱠᱚᱨᱮ ᱫᱚ ᱰᱷᱮᱨ ᱦᱚᱲ ᱵᱟᱵᱚᱱ ᱧᱮᱞ ᱵᱟᱲᱟᱭᱮᱫᱟ, ᱚᱱᱠᱟ ᱧᱮᱞ ᱵᱟᱲᱟᱭᱮᱫᱟᱹᱧ᱾ ᱛᱚ ᱤᱧ ᱫᱚ ᱱᱤᱭᱟᱹᱜᱤᱧ ᱢᱮᱱᱟ ᱵᱚᱞᱮ ᱤᱭᱩᱴᱩᱵᱽ ᱟᱨ ᱯᱷᱮᱥᱵᱩᱠ ᱨᱮᱫᱚ ᱵᱚᱦᱩᱛ ᱰᱤᱯᱷᱟᱨᱮᱱᱴ ᱜᱮᱭᱟ᱾ ᱛᱚ ᱡᱮᱭᱥᱮ ᱠᱤ ᱤᱭᱩᱴᱩᱵᱽ ᱫᱚ ᱢᱤᱫ ᱦᱤᱥᱟᱹᱵ ᱫᱚ ᱠᱟᱯᱷᱤ ᱢᱚᱡᱽ ᱜᱮᱭᱟ, ᱪᱮᱫᱟᱜ ᱥᱮ ᱤᱭᱩᱴᱩᱵᱽ ᱨᱮ ᱵᱷᱤᱰᱤᱭᱳ ᱠᱚᱵᱚᱱ ᱧᱮᱞ ᱵᱟᱲᱟᱭᱟ ᱛᱚ ᱡᱟᱦᱟᱸ ᱞᱮᱠᱟᱱᱟᱜ ᱵᱟᱹᱲᱤᱡ ᱵᱟᱹᱲᱤᱡ ᱵᱷᱤᱰᱤᱭᱳ ᱠᱚᱦᱚᱸ ᱩᱱᱟᱹᱜ ᱡᱟᱹᱥᱛᱤ ᱫᱚ ᱵᱟᱝ ᱦᱤᱡᱩᱜᱼᱟ, ᱞᱮᱠᱤᱱ ᱠᱚᱢᱤᱭᱩᱱᱤᱴᱤ ᱜᱟᱭᱤᱰᱞᱟᱭᱤᱱᱥ ᱰᱷᱮᱨ ᱜᱮᱭᱟ ᱛᱚ ᱤᱭᱩᱴᱩᱵᱽ ᱨᱮ᱾ ᱟᱨ ᱯᱷᱮᱥᱵᱩᱠ ᱨᱮᱫᱚ ᱵᱚᱱ ᱵᱟᱲᱟᱭ ᱜᱮᱭᱟ ᱵᱚᱦᱩᱛ, ᱢᱚᱛᱞᱚᱵ ᱠᱤ ᱠᱤᱪᱷᱩ ᱠᱤᱪᱷᱩ ᱜᱟᱱ ᱫᱚ ᱧᱮᱞ ᱵᱟᱝ ᱜᱟᱱᱚᱜ ᱚᱱᱠᱟᱱ ᱵᱷᱤᱰᱤᱭᱳ ᱦᱚᱸᱠᱚ ᱟᱯᱞᱳᱰ ᱮᱫᱟ ᱯᱷᱮᱥᱵᱩᱠ ᱠᱚᱨᱮ ᱫᱚ᱾ ᱛᱚ ᱯᱷᱮᱥᱵᱩᱠ ᱨᱮᱭᱟᱜ ᱠᱨᱟᱭᱴᱮᱨᱤᱭᱟ ᱫᱚ ᱚᱱᱟ ᱫᱚ ᱤᱧ ᱫᱚ ᱥᱟᱹᱦᱤ ᱫᱚ ᱵᱟᱹᱧ ᱢᱮᱛᱟᱜ ᱠᱟᱱᱟ ᱩᱱᱟᱹᱜ ᱢᱚᱡᱽ ᱫᱚ, ᱡᱟᱦᱟᱸ ᱛᱤᱱᱟᱹᱜ ᱵᱷᱟᱭᱨᱟᱞᱚᱜ ᱠᱟᱱᱟ ᱡᱟᱹᱥᱛᱤ ᱦᱚᱲ ᱠᱚ ᱧᱮᱞ ᱮᱫᱟ᱾ ᱛᱚ ᱯᱷᱤᱨ ᱵᱷᱤ ᱢᱚᱛᱞᱚᱵ ᱠᱤ ᱚᱱᱟ ᱫᱚ ᱤᱧ ᱫᱚ ᱩᱱᱟᱹᱜ ᱥᱟᱹᱦᱤ ᱫᱚ ᱵᱟᱹᱧ ᱢᱮᱛᱟᱜ ᱠᱟᱱᱟ᱾ ᱪᱮᱫᱟᱜ ᱥᱮ ᱚᱱᱠᱟ ᱜᱟᱱᱫᱟ ᱜᱟᱱᱫᱟ ᱵᱷᱤᱰᱤᱭᱳ ᱦᱚᱸ ᱵᱷᱟᱭᱨᱟᱞᱚᱜ ᱠᱟᱱᱟ, ᱟᱨ ᱡᱟᱦᱟᱸ ᱡᱚᱛᱚ ᱦᱚᱲ ᱯᱷᱮᱥᱵᱩᱠ ᱨᱮᱵᱚᱱ ᱧᱮᱞ ᱮᱫᱟ, ᱛᱚ ᱟᱹᱰᱤ ᱡᱟᱹᱥᱛᱤ ᱜᱮ ᱚᱱᱟ ᱧᱮᱞ ᱠᱟᱛᱮ ᱦᱚᱲ ᱠᱚ ᱡᱟᱹᱥᱛᱤ ᱵᱚᱱ ᱵᱟᱹᱲᱤᱡᱚᱜ ᱠᱟᱱᱟ ᱵᱚᱱ᱾ ᱚᱱᱟᱛᱮ ᱯᱷᱮᱥᱵᱩᱠ ᱫᱚ ᱢᱤᱫ ᱦᱤᱥᱟᱹᱵ ᱛᱮ ᱚᱱᱟ ᱨᱮᱱ ᱠᱨᱟᱭᱴᱮᱨᱤᱭᱟ ᱡᱟᱦᱟᱸ ᱞᱮᱠᱟᱭ ᱵᱮᱱᱟᱣ ᱮᱫᱟ, ᱛᱚ ᱚᱱᱟ ᱛᱟᱹᱨᱤᱠᱟᱛᱮ ᱚᱱᱟ ᱠᱚ ᱵᱟᱭ ᱵᱮᱱ ᱮᱫᱟ ᱛᱚ᱾ ᱟᱨ ᱤᱭᱩᱴᱩᱵᱽ ᱫᱚ ᱡᱟᱦᱟᱸ ᱞᱮᱠᱟᱢ ᱟᱯᱞᱳᱰ ᱞᱟᱭ ᱠᱷᱟᱱ ᱩᱱᱤ ᱫᱚ ᱰᱟᱭᱨᱮᱠᱴ ᱚᱴᱳᱢᱮᱴᱤᱠᱞᱤ ᱨᱤᱢᱩᱵᱷ ᱛᱟᱢᱟᱭ ᱚᱱᱟ ᱵᱷᱤᱰᱤᱭᱳ᱾ ᱵᱟᱹᱲᱤᱡ ᱵᱷᱤᱰᱤᱭᱳ ᱡᱮᱭᱥᱮ ᱵᱷᱤᱰᱤᱭᱳᱢ ᱟᱯᱞᱳᱰᱟ ᱛᱷᱚᱲᱟ ᱜᱟᱱ, ᱛᱚ ᱟᱡ ᱛᱮᱜᱮ ᱨᱤᱢᱩᱵᱷ ᱛᱟᱢᱟᱭ ᱩᱱᱤ, ᱵᱷᱤᱰᱤᱭᱳ ᱵᱟᱝ ᱛᱟᱦᱮᱱ ᱛᱟᱢᱟ᱾ ᱟᱨ ᱚᱱᱟ ᱯᱷᱮᱥᱵᱩᱠ ᱠᱚᱨᱮ ᱫᱚᱵᱚᱱ ᱧᱮᱞᱮᱫ ᱠᱟᱱᱟ, ᱛᱚ ᱜᱟᱱᱫᱤ ᱜᱟᱱᱫᱤ ᱵᱷᱤᱰᱤᱭᱳ ᱥᱮ ᱡᱟᱦᱟᱸ ᱞᱮᱠᱟᱱᱟᱜ ᱚᱱᱠᱟᱱᱟᱜ ᱠᱤᱪᱷᱩ ᱠᱤᱪᱷᱩ ᱵᱷᱤᱰᱤᱭᱳ ᱢᱮᱱᱟᱜᱼᱟ, ᱡᱟᱦᱟᱸ ᱫᱚ ᱵᱟᱝ ᱟᱯᱞᱳᱰ ᱡᱟᱹᱨᱩᱲᱟ, ᱛᱚ ᱚᱱᱠᱟᱱᱟᱜ ᱦᱚᱸ ᱡᱟᱦᱟᱸᱭ ᱡᱟᱦᱟᱸᱭ ᱠᱚ ᱟᱯᱞᱳᱰᱮᱫ ᱠᱟᱱ ᱛᱟᱵᱚᱱᱟ᱾ ᱟᱨ ᱚᱱᱠᱟ ᱫᱚ ᱵᱚᱞᱮ ᱯᱷᱮᱥᱵᱩᱠ ᱠᱷᱚᱡ ᱡᱟᱹᱥᱛᱤ ᱢᱚᱛᱞᱚᱵ ᱠᱤ ᱵᱷᱟᱭᱨᱟᱞᱚᱜ ᱠᱟᱱᱟ ᱥᱮ ᱵᱟᱹᱲᱤᱡ ᱵᱷᱤᱰᱤᱭᱳ ᱪᱟᱞᱟᱜ ᱠᱟᱱᱟ᱾ ᱛᱚ ᱚᱱᱟᱛᱮ ᱯᱷᱮᱥᱵᱩᱠ ᱨᱮᱫᱚ ᱰᱷᱮᱨ ᱦᱚᱲ ᱠᱚ ᱮᱠᱴᱤᱵᱷ ᱛᱟᱦᱮᱱ ᱠᱟᱱᱟ᱾ ᱟᱨ ᱱᱮᱛᱟᱨᱟᱜ ᱥᱛᱷᱤᱛᱤ ᱫᱚ ᱟᱨ ᱡᱟᱫᱟ ᱜᱮ ᱠᱷᱟᱨᱟᱯ ᱪᱟᱞᱟᱣ ᱠᱟᱱᱟ, ᱠᱤ ᱵᱟᱹᱲᱤᱡ ᱥᱛᱷᱤᱛᱤ ᱨᱮᱜᱮ ᱡᱟᱹᱥᱛᱤ ᱦᱚᱲ ᱠᱚ ᱪᱟᱞᱟᱜ ᱠᱟᱱᱟ᱾ ᱵᱟᱹᱲᱤᱡ ᱡᱤᱱᱤᱥ ᱜᱮ ᱡᱟᱹᱥᱛᱤ ᱦᱚᱲ ᱠᱚ ᱞᱟᱭᱤᱠ ᱫᱟ, ᱥᱟᱹᱦᱤ ᱡᱤᱱᱤᱥ ᱫᱚ ᱵᱟᱝ᱾ ᱪᱮᱫᱟᱜ ᱥᱮ ᱦᱟᱞ ᱯᱷᱤᱞᱦᱟᱞ ᱜᱮᱵᱚᱱ ᱧᱮᱞᱮᱫ ᱠᱟᱱᱟ ᱱᱤᱛᱚᱜ ᱟᱵᱚᱨᱮᱱ ᱥᱩᱨᱮᱥ ᱫᱟ ᱡᱟᱦᱟᱸ ᱞᱮᱠᱟ ᱢᱚᱡᱽ ᱡᱤᱱᱤᱥᱮ ᱢᱮᱱᱫᱟ, ᱢᱮᱞᱟ ᱵᱚᱱᱫᱚᱭ ᱯᱮ, ᱪᱤᱠᱟᱹᱭ ᱯᱮ, ᱛᱚ ᱚᱱᱟ ᱨᱮ ᱰᱷᱮᱨ ᱦᱚᱲ ᱡᱟᱹᱥᱛᱤ ᱥᱟᱯᱳᱨᱴ ᱵᱟᱹᱱᱩᱜ ᱠᱟᱜ ᱠᱚᱣᱟ, ᱟᱹᱰᱤ ᱠᱚᱢ ᱦᱚᱲ ᱜᱮ ᱥᱟᱯᱳᱨᱴ ᱢᱮᱱᱟᱜ ᱠᱟᱜ ᱠᱚᱣᱟ, ᱟᱹᱰᱤ ᱰᱷᱮᱨ ᱦᱚᱲ ᱫᱚ ᱦᱟᱸᱜ ᱚᱱᱠᱟ ᱢᱚᱛᱞᱚᱵ ᱠᱤ ᱥᱟᱯᱳᱨᱴ ᱵᱟᱹᱱᱩᱜ ᱠᱟᱜ ᱠᱚᱣᱟ᱾ ᱛᱚ ᱚᱱᱠᱟ ᱱᱮᱛᱟᱨ ᱡᱩᱜᱽ ᱫᱚ ᱪᱟᱵᱟᱣ ᱠᱟᱱᱟ᱾ ᱪᱮᱫᱟᱜ ᱥᱮ ᱵᱟᱹᱲᱤᱡ ᱡᱟᱦᱟᱸ ᱞᱮᱠᱟᱢ ᱪᱤᱠᱟᱹᱭᱟ ᱥᱮ, ᱵᱟᱹᱲᱤᱡ ᱡᱤᱱᱤᱥ ᱨᱮ ᱡᱟᱹᱥᱛᱤ ᱦᱚᱲ ᱫᱚ ᱵᱚᱦᱩᱛ ᱠᱚ ᱯᱚᱯᱩᱞᱟᱨᱟ, ᱚᱱᱟᱜᱮ ᱡᱟᱹᱥᱛᱤ ᱠᱚ ᱠᱩᱥᱤᱭᱟᱜ ᱠᱟᱱᱟ᱾ ᱛᱚ ᱟᱫᱚ ᱤᱧᱟᱹᱜ ᱢᱮᱱ ᱫᱚ ᱠᱟᱱᱟ, ᱟᱫᱚ ᱚᱱᱠᱟ ᱫᱚ ᱵᱟᱝ ᱦᱩᱭ ᱡᱟᱹᱨᱩᱲ, ᱪᱮᱫᱟᱜ ᱥᱮ ᱥᱛᱷᱤᱛᱤ ᱠᱷᱟᱨᱟᱯ ᱪᱟᱞᱟᱜᱼᱟ, ᱛᱟᱭᱚᱢᱟᱜ ᱫᱤᱱ ᱵᱟᱹᱲᱤᱡ ᱰᱟᱦᱟᱨ ᱛᱮ ᱪᱟᱞᱟᱜᱼᱟ᱾ ᱟᱨ ᱢᱚᱡᱽ ᱰᱟᱦᱟᱨ ᱛᱮᱵᱚᱱ ᱟᱹᱜᱩᱭ ᱢᱟ, ᱢᱚᱡᱽ ᱢᱚᱡᱽ ᱵᱷᱤᱰᱤᱭᱳ ᱠᱚ ᱡᱮᱭᱥᱮ ᱠᱚ ᱟᱯᱞᱳᱰ, ᱡᱮᱢᱚᱱ ᱡᱮᱭᱥᱮ ᱯᱷᱮᱥᱵᱩᱠ ᱠᱚᱨᱮ ᱦᱚᱸ ᱵᱟᱹᱲᱤᱡ ᱵᱟᱹᱲᱤᱡ ᱵᱷᱤᱰᱤᱭᱳ ᱡᱮᱢᱚᱱ ᱵᱟᱠᱚ ᱟᱯᱞᱳᱰ ᱛᱟᱵᱚᱱ᱾ ᱟᱨ ᱡᱟᱦᱟᱸᱭ ᱠᱚᱦᱚᱸ ᱢᱤᱫ ᱵᱟᱨ ᱠᱚᱫᱚ ᱟᱯᱱᱟ ᱵᱷᱤᱭᱩ ᱧᱟᱢ ᱞᱟᱹᱜᱤᱫ ᱠᱤᱪᱷᱩ ᱠᱤᱪᱷᱩ ᱵᱷᱤᱰᱤᱭᱳ ᱟᱹᱣᱲᱤ ᱜᱮᱠᱚ ᱟᱯᱞᱳᱰ ᱮᱫᱟ᱾ ᱢᱟᱱᱮ ᱟᱹᱣᱲᱤ ᱢᱟᱱᱮ ᱫᱚ ᱪᱮᱫ, ᱢᱟᱱᱮ ᱡᱟᱦᱟᱸ ᱞᱮᱠᱟᱱᱟᱜ ᱵᱷᱤᱰᱤᱭᱳ ᱵᱟᱝ ᱟᱯᱞᱳᱰ ᱡᱟᱹᱨᱩᱲ, ᱛᱚ ᱚᱱᱠᱟᱱᱟᱜ ᱵᱷᱤᱰᱤᱭᱳ ᱦᱚᱸᱠᱚ ᱟᱯᱞᱳᱰ ᱮᱫᱟ᱾ ᱛᱚ ᱤᱧ ᱫᱚ ᱤᱱᱟᱹᱜᱤᱧ ᱢᱮᱱᱟ, ᱛᱚ ᱚᱱᱠᱟᱱᱟᱜ ᱵᱷᱤᱰᱤᱭᱳ ᱫᱚ ᱮᱠᱟᱞ ᱛᱮᱜᱮ ᱤᱭᱩᱴᱩᱵᱽ ᱨᱮᱫᱚ ᱟᱯᱞᱳᱰ ᱵᱟᱝ ᱡᱟᱹᱨᱩᱲᱟ᱾ ᱟᱨ ᱢᱤᱫᱴᱮᱡ ᱵᱷᱤᱭᱩ ᱧᱟᱢ ᱞᱟᱹᱜᱤᱫ ᱫᱚ ᱡᱩᱫᱤ ᱢᱚᱡᱽ ᱦᱚᱸ ᱵᱷᱤᱰᱤᱭᱳ ᱵᱚᱱ ᱠᱚᱱᱴᱤᱱᱤᱭᱩ ᱵᱚᱱ ᱵᱮᱱᱟᱣ ᱜᱮᱭᱟ, ᱥᱮ ᱡᱟᱦᱟᱸᱭ ᱠᱚᱵᱚᱱ ᱟᱹᱜᱩᱭ ᱜᱮᱭᱟ, ᱛᱚ ᱢᱚᱡᱽ ᱵᱷᱤᱰᱤᱭᱳ ᱦᱚᱸᱠᱚ ᱧᱮᱞ ᱜᱮᱭᱟ᱾ ᱤᱱᱠᱟᱱ ᱠᱟᱛᱷᱟ ᱵᱟᱝ ᱠᱟᱱᱟ ᱠᱤ ᱢᱚᱡᱽ ᱵᱷᱤᱰᱤᱭᱳ ᱫᱚ ᱦᱟᱸᱜ ᱵᱟᱠᱚ ᱧᱮᱞᱟ ᱥᱮ ᱵᱟᱹᱲᱤᱡ ᱵᱷᱤᱰᱤᱭᱳ ᱜᱮᱠᱚ ᱧᱮᱞᱟ, ᱤᱱᱠᱟᱱ ᱠᱟᱛᱷᱟ ᱫᱚ ᱵᱟᱝ ᱠᱟᱱᱟ᱾ ᱛᱚ ᱢᱚᱡᱽ ᱵᱷᱤᱰᱤᱭᱳ ᱦᱚᱸᱠᱚ ᱧᱮᱞ ᱜᱮᱭᱟ, ᱡᱟᱦᱟᱸ ᱛᱤᱱᱟᱹᱜ ᱢᱚᱡᱽ ᱮᱢ ᱵᱮᱱᱟᱣ᱾ ᱟᱨ ᱪᱟᱞᱟᱜ ᱠᱷᱟᱡ ᱫᱚ ᱦᱟᱸᱜ ᱢᱚᱡᱽ ᱵᱷᱤᱰᱤᱭᱳ ᱦᱚᱸ ᱪᱟᱞᱟᱜ ᱜᱮᱭᱟ᱾ ᱛᱚ ᱟᱫᱚ ᱤᱧᱟᱹᱜ ᱢᱮᱱ ᱫᱚ ᱠᱟᱱᱟ, ᱢᱚᱡᱽ ᱜᱮ ᱵᱷᱤᱰᱤᱭᱳ ᱡᱮᱢᱚᱱ ᱵᱚᱱ ᱟᱯᱞᱳᱰ, ᱪᱮᱫᱟᱜ ᱥᱮ ᱵᱟᱹᱲᱤᱡ ᱵᱷᱤᱰᱤᱭᱳ ᱫᱚ ᱦᱟᱸᱜ ᱤᱭᱩᱴᱩᱵᱽ ᱥᱮ ᱯᱷᱮᱥᱵᱩᱠ ᱠᱚᱨᱮ, ᱤᱭᱩᱴᱩᱵᱽ ᱨᱮᱢᱟ ᱵᱟᱝ ᱜᱮᱢ ᱟᱯᱞᱳᱰ ᱫᱟᱲᱮᱭᱟᱜᱼᱟ᱾ ᱟᱯᱞᱳᱰ ᱠᱷᱟᱡ ᱜᱮᱢ ᱚᱴᱳᱢᱮᱴᱤᱠᱞᱤ ᱨᱤᱢᱩᱵᱷᱚᱜ ᱛᱟᱢᱟ ᱡᱟᱦᱟᱸ ᱵᱷᱤᱰᱤᱭᱳ, ᱵᱚᱞᱮ ᱜᱟᱱᱫᱤ ᱴᱟᱭᱤᱯ ᱨᱮᱭᱟᱜ ᱵᱷᱤᱰᱤᱭᱳ ᱡᱩᱫᱤ ᱟᱯᱞᱳᱰᱟᱢ ᱛᱚ ᱤᱭᱩᱴᱩᱵᱽ ᱠᱷᱚᱡ ᱫᱚ ᱚᱴᱳᱢᱮᱴᱤᱠ ᱨᱤᱢᱩᱵᱷᱚᱜ ᱛᱟᱢᱟ᱾ ᱪᱮᱫᱟᱜ ᱥᱮ ᱤᱭᱩᱴᱩᱵᱟᱜ ᱢᱚᱛᱞᱚᱵ ᱠᱤ ᱤᱭᱩᱴᱩᱵᱟᱜ ᱠᱨᱟᱭᱴᱮᱨᱤᱭᱟ ᱜᱮ ᱚᱱᱠᱟᱱᱟᱜ ᱠᱟᱱᱟ, ᱡᱟᱦᱟᱱᱟᱜ ᱩᱱᱤᱭᱟᱜ ᱜᱟᱭᱤᱰᱞᱟᱭᱤᱱᱥ ᱜᱮ ᱚᱱᱠᱟᱱᱟᱜ ᱠᱟᱱᱟ, ᱵᱚᱞᱮ ᱡᱟᱦᱟᱸ ᱫᱚ ᱵᱟᱹᱲᱤᱡ ᱵᱷᱤᱰᱤᱭᱳ ᱵᱟᱢ ᱟᱯᱞᱳᱰ ᱫᱟᱲᱮᱭᱟᱜᱼᱟ, ᱟᱯᱞᱳᱰ ᱠᱷᱟᱡ ᱜᱮᱢ ᱚᱴᱳᱢᱮᱴᱤᱠ ᱨᱤᱢᱩᱵᱷᱚᱜ ᱛᱟᱢᱟ᱾ ᱟᱨ ᱵᱟᱨᱭᱟ ᱯᱮᱭᱟᱢ ᱟᱯᱞᱳᱰ ᱞᱮᱠᱷᱟᱡ ᱢᱟ ᱪᱮᱱᱮᱞ ᱜᱮ ᱵᱮᱱᱰᱚᱜ ᱛᱟᱢᱟ, ᱪᱮᱱᱮᱞ ᱟᱫᱚ ᱜᱷᱩᱨᱤᱭᱟᱛᱮ ᱚᱱᱟ ᱪᱮᱱᱮᱞ ᱵᱟᱢ ᱧᱟᱢᱟ᱾ ᱟᱨ ᱯᱷᱮᱥᱵᱩᱠ ᱠᱚᱨᱮ ᱫᱚ ᱚᱱᱠᱟᱱᱟᱜ ᱡᱤᱱᱤᱥ ᱩᱱᱟᱹᱜ ᱡᱟᱹᱥᱛᱤ ᱫᱚ ᱵᱟᱹᱱᱩᱜ ᱠᱟᱫᱟ, ᱥᱮ ᱧᱮᱞᱮᱫ ᱠᱟᱱ ᱜᱤᱭᱟᱹᱧ ᱤᱧ ᱦᱚᱸ ᱯᱷᱮᱥᱵᱩᱠ ᱨᱮ᱾ ᱛᱚ ᱟᱨ ᱢᱤᱫ ᱵᱟᱨ ᱦᱚᱲ ᱜᱮᱯᱮ ᱡᱚᱲᱟᱜ ᱠᱟᱱ ᱛᱟᱵᱚᱱᱟ, ᱛᱚ ᱰᱷᱮᱨ ᱦᱚᱲ ᱵᱟᱯᱮ ᱡᱚᱲᱟᱜ ᱠᱟᱱᱟ᱾ ᱛᱚ ᱡᱚᱲᱟᱜ ᱛᱟᱵᱚᱱ ᱯᱮ, ᱦᱤᱡᱩᱜ ᱛᱟᱵᱚᱱ ᱯᱮ, ᱡᱟᱦᱟᱱᱟᱜ ᱠᱚ ᱠᱟᱛᱷᱟ ᱠᱚ ᱠᱩᱞᱤ ᱨᱮᱱᱟᱜ ᱦᱮᱱᱟᱜᱼᱟ, ᱠᱩᱞᱤᱧ ᱛᱟᱵᱚᱱ ᱯᱮ᱾ ᱛᱚ ᱤᱧ ᱢᱟ ᱚᱱᱠᱟ ᱴᱟᱭᱤᱢ ᱵᱟᱹᱧ ᱮᱢᱚᱜ ᱠᱟᱱ ᱛᱟᱵᱚᱱᱟ, ᱢᱚᱛᱞᱚᱵ ᱠᱤ ᱞᱟᱭᱤᱵᱷ ᱦᱚᱸ ᱦᱤᱡᱩᱜ ᱠᱟᱱ ᱛᱟᱵᱚᱱᱟᱹᱧ, ᱚᱱᱟ ᱴᱟᱭᱤᱢ ᱦᱚᱸ ᱯᱷᱤᱠᱥ ᱵᱟᱹᱱᱩᱜ ᱠᱟᱜ ᱛᱤᱧᱟᱹ, ᱡᱟᱦᱟᱸ ᱫᱚ ᱤᱧ ᱢᱤᱫᱴᱮᱡ ᱴᱟᱭᱤᱢ ᱢᱮᱱ ᱠᱟᱛᱮ ᱤᱧ ᱦᱤᱡᱩᱜ, ᱡᱮᱭᱥᱮ ᱠᱤ ᱢᱚᱛᱞᱚᱵ ᱠᱤ ᱱᱤᱭᱟᱹ ᱴᱟᱭᱤᱢ ᱨᱮ ᱤᱧ ᱦᱤᱡᱩᱜᱼᱟ, ᱛᱚ ᱱᱤᱭᱟᱹ ᱴᱟᱭᱤᱢ ᱨᱮᱜᱮ ᱞᱟᱭᱤᱵᱷ ᱨᱮ ᱤᱧ ᱦᱤᱡᱩᱜᱼᱟ, ᱛᱚ ᱚᱱᱠᱟ ᱦᱚᱸ ᱦᱟᱸᱜ ᱤᱧ ᱴᱟᱭᱤᱢ ᱵᱟᱹᱧ ᱵᱮᱱᱟᱣ ᱟᱠᱟᱫ ᱛᱟᱵᱚᱱᱟ᱾ ᱛᱚ ᱤᱧ ᱠᱷᱟᱹᱞᱤ ᱱᱤᱭᱟᱹᱜᱤᱧ ᱢᱮᱱ ᱠᱟᱜᱼᱟ ᱵᱚᱞᱮ ᱤᱭᱩᱴᱩᱵᱽ ᱨᱮ ᱦᱟᱸᱜ ᱤᱧ ᱫᱤᱱᱟᱹᱢ ᱫᱤᱱ ᱜᱮ ᱱᱚᱝᱠᱟ ᱞᱟᱭᱤᱵᱷ ᱤᱧ ᱦᱤᱡᱩᱜ ᱛᱟᱵᱚᱱᱟ᱾ ᱛᱚ ᱡᱟᱦᱟᱸᱭ ᱡᱟᱦᱟᱸᱭ ᱠᱚ ᱦᱟᱸᱜ ᱟᱯᱮ ᱡᱟᱦᱟᱱᱟᱜ ᱠᱚ ᱠᱩᱞᱤ ᱨᱮᱭᱟᱜ ᱦᱮᱱᱟᱜ ᱛᱟᱯᱮᱭᱟ, ᱛᱚ ᱟᱯᱮ ᱯᱮ ᱠᱩᱞᱤᱭᱤᱧ ᱛᱟᱵᱚᱱᱟ᱾ ᱛᱚ ᱤᱧ ᱞᱟᱹᱭ ᱫᱟᱲᱮᱭᱟᱯᱮᱭᱟ ᱥᱮ ᱞᱟᱹᱭ ᱡᱟᱦᱟᱸ ᱠᱚᱧ ᱵᱟᱲᱟᱭᱟ, ᱡᱟᱦᱟᱸ ᱛᱤᱱᱟᱹᱜ ᱦᱟᱹᱵᱤᱡ ᱦᱟᱸᱜ ᱤᱱᱟᱹᱜ ᱠᱚᱧ ᱞᱟᱹᱭᱟ, ᱤᱭᱩᱴᱩᱵᱽ ᱵᱟᱨᱮᱛᱮ ᱥᱮ ᱮᱞᱵᱟᱢ ᱵᱟᱨᱮᱛᱮ ᱡᱟᱦᱟᱱᱟᱜ ᱚᱱᱠᱟᱱᱟᱜ ᱡᱟᱦᱟᱸ ᱛᱤᱱᱟᱹᱜ ᱤᱧ ᱵᱟᱲᱟᱭ ᱛᱟᱵᱚᱱᱟ ᱤᱱᱟᱹᱜ ᱦᱟᱹᱵᱤᱡ ᱫᱚᱧ ᱞᱟᱹᱭ ᱫᱟᱲᱮᱭᱟᱜᱼᱟ᱾ ᱟᱨ ᱪᱮᱫ ᱤᱧ ᱢᱮᱱᱟ, ᱤᱧ ᱫᱚ ᱡᱟᱹᱥᱛᱤ ᱫᱚ ᱛᱚ ᱟᱹᱰᱤ ᱠᱚᱢ ᱦᱚᱲ ᱵᱚᱱ ᱡᱚᱲᱟᱜ ᱠᱟᱱᱟ, ᱢᱤᱫ ᱵᱟᱨ ᱦᱚᱲ ᱜᱮᱵᱚᱱ ᱧᱮᱞᱚᱜ ᱠᱟᱱᱟ᱾ ᱟᱹᱰᱤ ᱦᱚᱲ ᱚᱱᱠᱟ ᱵᱟᱵᱚᱱ ᱡᱚᱲᱟᱜ ᱠᱟᱱ ᱛᱟᱵᱚᱱᱟ᱾ ᱛᱚ ᱫᱤᱱ ᱫᱤᱱ ᱛᱮᱵᱚᱱ ᱰᱷᱮᱨᱚᱜᱼᱟ ᱦᱟᱸᱜ, ᱵᱟᱲᱟᱭ ᱜᱮᱵᱚᱱ ᱡᱚᱲᱟᱣ ᱡᱟᱣᱨᱟᱜ ᱟᱵᱚᱱ ᱚᱱᱠᱟ ᱫᱤᱱ ᱫᱤᱱ ᱛᱮ᱾ ᱛᱚ ᱥᱩᱫᱟᱢ ᱵᱮᱥᱨᱟ ᱪᱮᱫ ᱮ ᱢᱮᱱᱫᱟ ᱦᱟᱸᱜ? What is wrong with you, boy? ᱛᱚ ᱢᱚᱛᱞᱚᱵ ᱠᱤ ᱱᱩᱭᱟᱜ ᱠᱟᱦᱱᱮ ᱠᱟ ᱢᱚᱛᱞᱚᱵ ᱫᱚ ᱱᱤᱭᱟᱹ ᱦᱩᱭᱩᱜ ᱠᱟᱱᱟ, ᱢᱚᱛᱞᱚᱵ ᱠᱤ ᱢᱮᱱᱫᱟᱭ ᱪᱮᱫ ᱨᱤᱯᱞᱟᱭ ᱮᱢ ᱢᱮ᱾ ᱛᱚ ᱭᱟᱨ ᱪᱮᱫ ᱤᱧ ᱨᱤᱯᱞᱟᱭ ᱤᱧ ᱮᱢ ᱛᱟᱵᱚᱱᱟ? ᱛᱚ ᱟᱵᱚ ᱡᱚᱛᱚ ᱦᱚᱲ ᱵᱚᱱ ᱵᱟᱲᱟᱭ ᱜᱮᱭᱟ ᱜᱟᱞᱟᱛ ᱫᱚ ᱪᱮᱫ ᱠᱟᱱᱟ ᱦᱟᱸᱜ ᱟᱨ ᱥᱟᱹᱦᱤ ᱫᱚ ᱪᱮᱫ ᱠᱟᱱᱟ, ᱦᱮᱸ ᱥᱮ ᱵᱟᱝ? ᱛᱚ ᱛᱷᱚᱲᱟ ᱛᱷᱚᱲᱟ ᱡᱚᱛᱚ ᱦᱚᱲ ᱜᱮ ᱟᱯᱱᱟᱨ ᱛᱮ ᱦᱩᱫᱤᱥ ᱤᱱᱟᱹᱜ ᱜᱟᱱ ᱫᱚ ᱦᱮᱱᱟᱜ ᱛᱟᱵᱚᱱ ᱜᱮᱭᱟ᱾ ᱟᱯᱱᱟ ᱦᱩᱫᱤᱥ ᱟᱨ ᱥᱳᱪ ᱫᱚ ᱡᱚᱛᱚ ᱦᱚᱲ ᱜᱮ, ᱪᱮᱫ ᱠᱚ ᱢᱮᱱᱟ, ᱪᱟᱸᱫᱚᱭ ᱮᱢ ᱟᱠᱟᱫ ᱵᱚᱱ ᱜᱮᱭᱟ, ᱚᱠᱟᱴᱟᱜ ᱫᱚ ᱥᱟᱹᱦᱤ ᱠᱟᱱᱟ, ᱚᱠᱟᱴᱟᱜ ᱫᱚ ᱜᱟᱞᱟᱛ ᱠᱟᱱᱟ᱾ ᱦᱮᱸ ᱥᱮ ᱵᱟᱝ? ᱛᱚ ᱱᱚᱣᱟ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱟᱯᱱᱟᱨ ᱦᱚᱸ᱾ ᱥᱟᱹᱦᱤ ᱟᱨ ᱜᱟᱞᱟᱛ ᱫᱚ ᱟᱯᱱᱮ ᱟᱯ ᱨᱮᱜᱮ ᱢᱮᱱᱟᱜᱼᱟ, ᱟᱯᱱᱟᱨ ᱴᱷᱮᱡ ᱜᱮ ᱢᱮᱱᱟᱜᱼᱟ, ᱥᱮ ᱪᱮᱫ? ᱜᱟᱞᱟᱛ ᱟᱨ ᱥᱟᱹᱦᱤ ᱢᱟᱵᱚᱱ ᱵᱟᱲᱟᱭ ᱜᱮᱭᱟ, ᱛᱚ ᱯᱷᱤᱨ ᱵᱷᱤ ᱠᱤᱪᱷᱩ ᱠᱤᱪᱷᱩ ᱜᱟᱱ ᱮᱱᱛᱮᱫ ᱡᱚᱛᱚ ᱦᱚᱲ ᱫᱚ ᱵᱟᱵᱚᱱ ᱵᱩᱡᱷᱟᱹᱣ ᱫᱟᱲᱮᱭᱟᱜᱼᱟ ᱥᱮ᱾ ᱚᱱᱠᱟ ᱢᱚᱛᱞᱚᱵ ᱠᱤ ᱡᱟᱦᱟᱱᱟᱜ ᱵᱷᱤᱰᱤᱭᱳ ᱡᱮᱭᱥᱮ ᱠᱤ ᱟᱯᱞᱳᱰ ᱟᱵᱚᱱ, ᱛᱚ ᱡᱟᱦᱟᱸᱭ ᱵᱚᱱ ᱢᱮᱱᱟ ᱵᱚᱞᱮ ᱱᱤᱭᱟᱹ ᱵᱷᱤᱰᱤᱭᱳ ᱫᱚ ᱤᱧᱤᱧ ᱟᱯᱞᱳᱰ ᱞᱮᱠᱷᱟᱡ ᱥᱮ ᱱᱚᱝᱠᱟ, ᱢᱚᱛᱞᱚᱵ ᱠᱤ ᱵᱷᱟᱭᱨᱟᱞᱚᱜ ᱛᱤᱧᱟᱹ ᱯᱟᱥᱮᱡ ᱤᱧ, ᱛᱚ ᱚᱱᱟ ᱡᱤᱱᱤᱥ ᱫᱚ ᱵᱟᱭ ᱢᱮᱱᱟ ᱵᱚᱞᱮ ᱪᱚᱞᱚ ᱟᱪᱪᱷᱟ, ᱢᱚᱛᱞᱚᱵ ᱠᱤ ᱤᱧᱤᱧ ᱟᱯᱞᱳᱰ ᱞᱮᱠᱷᱟᱡ ᱤᱯᱷᱮᱠᱴ ᱯᱟᱲᱟᱜᱼᱟ ᱱᱤᱭᱟᱹ ᱥᱳᱥᱟᱞ ᱢᱤᱰᱤᱭᱟ ᱨᱮ, ᱟᱭᱢᱟ ᱦᱚᱲ ᱠᱚ ᱧᱮᱞᱟ ᱚᱱᱟ ᱵᱷᱤᱰᱤᱭᱳ ᱛᱷᱨᱩ ᱛᱮ, ᱵᱷᱟᱭᱨᱟᱞ ᱪᱟᱞᱟᱜᱼᱟ ᱥᱮ ᱵᱟᱹᱲᱤᱡ ᱥᱳᱥᱟᱞ ᱢᱤᱰᱤᱭᱟ ᱨᱮ ᱮᱱᱛᱮᱫ ᱯᱷᱟᱭᱞᱟᱜᱼᱟ, ᱚᱱᱟ ᱡᱤᱱᱤᱥ ᱵᱟᱠᱚ ᱦᱩᱫᱤᱥᱟ᱾ ᱦᱮᱸ ᱥᱮ? ᱛᱚ ᱟᱢ ᱠᱩᱞᱤ ᱠᱟᱱᱟ ᱚᱠᱟ ᱨᱮ ᱛᱟᱢ ᱚᱲᱟᱜ? ᱛᱚ ᱦᱟᱸᱜ ᱤᱧᱟᱹᱜ ᱫᱚ ᱦᱩᱭᱩᱜ ᱠᱟᱱᱟ ᱫᱩᱢᱠᱟ ᱡᱮᱞᱟ, ᱢᱟᱥᱞᱤᱭᱟ ᱯᱨᱚᱠᱷᱚᱸᱰ ᱨᱮ᱾ ᱛᱚ ᱵᱟᱲᱟᱭ ᱠᱟᱜ ᱠᱷᱟᱡ ᱫᱚᱢ, ᱢᱟᱥᱞᱤᱭᱟ ᱫᱩᱢᱠᱟ ᱫᱚᱢ ᱵᱟᱲᱟᱭ ᱠᱟᱜ ᱜᱮᱭᱟ, ᱪᱮᱫᱟᱜ ᱥᱮ ᱡᱷᱟᱲᱠᱷᱚᱸᱰ ᱨᱮ ᱢᱮᱱᱟᱜ ᱟᱠᱟᱫᱼᱟ ᱦᱟᱸᱜ᱾ ᱛᱚ ᱟᱢ ᱠᱩᱞᱤ ᱠᱤᱫᱤᱧᱟ, ᱟᱹᱰᱤ ᱟᱹᱰᱤ ᱥᱟᱨᱦᱟᱣ ᱤᱧ ᱥᱮᱫ ᱠᱷᱚᱡ, ᱪᱮᱫᱟᱜ ᱥᱮ ᱟᱢ ᱵᱟᱢ ᱵᱟᱲᱟᱭᱟ ᱟᱨ ᱛᱮᱦᱮᱧ ᱟᱢᱮᱢ ᱵᱟᱰᱟᱭᱮᱫ ᱠᱟᱱᱟ᱾ ᱛᱚ ᱤᱧ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱨ ᱵᱟᱲᱟᱭ ᱫᱚ ᱱᱚᱝᱠᱟ ᱟᱹᱰᱤ ᱡᱟᱹᱨᱩᱨᱤ ᱠᱟᱱ ᱜᱮᱭᱟ, ᱚᱠᱟ ᱥᱳᱥᱟᱞ ᱢᱤᱰᱤᱭᱟ ᱨᱮᱢ ᱠᱟᱹᱢᱤᱭᱟ᱾ ᱛᱚ ᱟᱢ ᱵᱟᱰᱟᱭ ᱥᱟᱱᱟᱭᱮᱫ ᱢᱮᱭᱟ ᱢᱤᱫᱴᱮᱡ DSLR ᱠᱤᱨᱤᱧ ᱨᱮᱭᱟᱜ᱾ ᱛᱚ DSLR ᱢᱚᱛᱞᱚᱵ ᱠᱤ ᱟᱢ ᱚᱠᱟᱴᱟᱜ ᱨᱮᱧᱡᱽ ᱨᱮᱢ ᱠᱤᱨᱤᱧᱮᱢ ᱢᱮᱱᱫᱟ, ᱪᱮᱫ ᱵᱮᱱᱟᱣᱮᱢ ᱢᱮᱱᱫᱟ? ᱡᱮᱭᱥᱮ ᱟᱭᱢᱟ ᱞᱮᱠᱟᱱ ᱵᱷᱤᱰᱤᱭᱳ ᱵᱚᱱ ᱵᱮᱱᱟᱣ ᱮᱫᱟ ᱱᱤᱛᱚᱜ ᱫᱚ, ᱨᱤᱞᱥ ᱵᱚᱱ ᱵᱮᱱᱟᱣᱟ ᱥᱮ ᱢᱤᱭᱩᱡᱤᱠ ᱵᱷᱤᱰᱤᱭᱳ ᱵᱚᱱ ᱵᱮᱱᱟᱣᱟ, ᱥᱮ ᱮᱞᱵᱟᱢ ᱵᱷᱤᱰᱤᱭᱳ᱾ ᱛᱚ ᱟᱭᱢᱟ ᱞᱮᱠᱟᱱᱟᱜ ᱵᱷᱤᱰᱤᱭᱳ ᱵᱚᱱ ᱵᱮᱱᱟᱣᱟ ᱛᱚ ᱤᱭᱩᱴᱩᱵᱽ ᱠᱚᱨᱮ ᱥᱮ᱾ ᱛᱚ ᱪᱮᱫ ᱞᱮᱠᱟᱱᱟᱜ ᱪᱮᱫ ᱨᱮᱧᱡᱽ ᱨᱮ ᱡᱟᱹᱨᱩᱲᱟᱢ ᱠᱟᱱᱟ ᱟᱢ ᱦᱟᱸᱜ ᱚᱱᱠᱟ, ᱢᱚᱛᱞᱚᱵ ᱠᱤ ᱟᱢ ᱡᱮᱭᱥᱮ ᱠᱤ ᱯᱨᱚᱯᱷᱮᱥᱚᱱᱟᱞ ᱴᱟᱭᱤᱯ ᱵᱮᱱᱟᱣ ᱥᱟᱱᱟᱭᱮᱫ ᱢᱮᱭᱟ, ᱛᱚᱵᱮ ᱫᱚ ᱛᱷᱚᱲᱟ ᱮᱱᱛᱮ ᱦᱟᱭ ᱨᱮᱧᱡᱽ ᱨᱮᱭᱟᱜ ᱜᱮ ᱠᱮᱢᱮᱨᱟ ᱡᱟᱹᱨᱩᱲᱟ, DSLR ᱡᱟᱹᱨᱩᱲᱟ᱾ ᱵᱟᱠᱷᱟᱡ ᱫᱚ ᱮᱭᱥᱮ ᱯᱷᱳᱴᱳ ᱠᱞᱤᱠ ᱞᱟᱹᱜᱤᱫ ᱫᱚ ᱱᱮᱛᱟᱨ ᱫᱚ ᱡᱟᱹᱨᱩᱨᱤ ᱫᱚ ᱵᱟᱹᱱᱩᱜᱼᱟ ᱟᱢ DSLR ᱠᱤᱨᱤᱧ ᱫᱚ᱾ ᱪᱮᱫᱟᱜ ᱥᱮ ᱯᱷᱳᱴᱳ ᱥᱩᱴ ᱞᱟᱹᱜᱤᱫ ᱫᱚ ᱦᱟᱸᱜ ᱱᱮᱛᱟᱨ ᱫᱚ ᱢᱳᱵᱟᱭᱤᱞ ᱯᱷᱳᱱ ᱜᱮ ᱵᱮᱱᱟᱣ ᱮᱱᱟ᱾ ᱟᱨ ᱢᱳᱵᱟᱭᱤᱞ ᱯᱷᱳᱱ ᱛᱮᱜᱮ ᱯᱷᱳᱴᱳ ᱥᱩᱴ ᱫᱚ ᱦᱩᱭᱩᱜ ᱠᱟᱱᱟ᱾ ᱟᱨ ᱡᱟᱦᱟᱸ DSLR ᱱᱤᱛᱚᱜ ᱵᱚᱱ ᱠᱤᱨᱤᱧ ᱮᱫᱟ ᱥᱮ DSLR ᱨᱮ ᱡᱟᱦᱟᱱᱟᱜ ᱡᱤᱱᱤᱥ ᱵᱚᱱ ᱧᱟᱢᱟ, ᱛᱚ ᱚᱱᱟ ᱫᱚ ᱟᱭᱯᱷᱳᱱ ᱥᱮ ᱢᱳᱵᱟᱭᱤᱞ ᱯᱷᱳᱱ ᱠᱚᱨᱮ ᱫᱚ ᱦᱟᱸᱜ ᱵᱟᱵᱚᱱ ᱧᱟᱢᱟ᱾ ᱪᱮᱫᱟᱜ ᱮᱱᱛᱮᱫ ᱟᱭᱯᱷᱳᱱ ᱨᱮ ᱱᱤᱛᱚᱜ ᱡᱟᱦᱟᱱᱟᱜ ᱡᱤᱱᱤᱥ ᱵᱚᱱ ᱠᱷᱚᱡᱚᱜᱼᱟ, ᱚᱱᱟ ᱡᱤᱱᱤᱥ ᱫᱚ DSLR ᱨᱮ ᱢᱮᱱᱟᱜ, ᱚᱱᱟ ᱡᱤᱱᱤᱥ ᱫᱚ ᱵᱟᱝ ᱜᱮᱵᱚᱱ ᱧᱟᱢ ᱫᱟᱲᱮᱭᱟᱜᱼᱟ᱾ ᱡᱟᱦᱟᱸ ᱞᱮᱠᱟ ᱵᱟᱞᱟᱨ ᱵᱚᱱ ᱠᱷᱚᱡᱚᱜ ᱠᱟᱱᱟ, ᱛᱚ ᱚᱱᱟ ᱡᱤᱱᱤᱥ ᱫᱚ ᱟᱭᱯᱷᱳᱱ ᱥᱮ ᱡᱟᱦᱟᱸ ᱛᱤᱱᱟᱹᱜ ᱢᱮᱦᱮᱝᱜᱟ ᱯᱷᱳᱱ ᱦᱮᱡ ᱦᱚᱪᱚᱱᱟᱜ ᱜᱮ, ᱮᱱᱦᱚᱸ ᱩᱱᱤ ᱫᱚ DSLR ᱥᱟᱶ ᱫᱚ ᱵᱟᱭ ᱠᱚᱢᱯᱮᱭᱟᱨ ᱫᱟᱲᱮᱭᱟᱜᱼᱟ᱾ DSLR ᱫᱚ DSLR ᱠᱟᱱᱟ, DSLR special ᱠᱚ ᱵᱮᱱᱟᱣ ᱠᱟᱫᱮᱭᱟ, ᱢᱚᱛᱞᱚᱵ ᱠᱤ ᱩᱱᱤ ᱵᱟᱞᱟᱨ ᱥᱯᱮᱥᱟᱞ ᱞᱟᱹᱜᱤᱫ ᱥᱮ ᱠᱮᱢᱮᱨᱟ ᱥᱟᱹᱦᱤ ᱞᱟᱹᱜᱤᱫ ᱠᱚ ᱵᱮᱱᱟᱣ ᱠᱟᱫᱮᱭᱟ DSLR ᱫᱚ, ᱤᱧᱟᱹᱜ ᱢᱮᱱ ᱟᱫᱷᱟᱨ ᱛᱮᱫᱚ᱾ ᱛᱚ ᱟᱫᱚ ᱚᱱᱟ ᱤᱭᱟᱹᱛᱮ ᱯᱷᱳᱱ ᱫᱚ ᱵᱷᱟᱞᱮ ᱵᱮᱱᱟᱣ ᱠᱟᱫᱟ ᱠᱚ, ᱢᱚᱛᱞᱚᱵ ᱠᱤ ᱪᱷᱳᱴᱟ ᱢᱳᱴᱟ ᱤᱭᱩᱡᱽ ᱞᱟᱹᱜᱤᱫ, ᱡᱮᱭᱥᱮ ᱵᱞᱚᱜ ᱣᱟᱜᱮᱨᱟ ᱵᱮᱱᱟᱣ ᱞᱟᱹᱜᱤᱫ᱾ ᱛᱚ ᱥᱯᱮᱥᱟᱞ ᱡᱟᱦᱟᱸ ᱟᱢ ᱨᱤᱞᱥ ᱵᱷᱤᱰᱤᱭᱳ ᱵᱮᱱᱟᱣ ᱞᱟᱹᱜᱤᱫ ᱮᱢ ᱢᱮᱱᱫᱟ, ᱵᱚᱞᱮ ᱵᱚᱦᱩᱛ ᱦᱮᱵᱤ ᱴᱟᱭᱤᱯ ᱮᱢ ᱛᱮᱭᱟᱨᱮᱢ ᱢᱮᱱᱫᱟ, ᱛᱚ ᱚᱱᱟ ᱞᱟᱹᱜᱤᱫ ᱫᱚ ᱯᱷᱳᱱ ᱫᱚ ᱠᱟᱯᱷᱤ ᱵᱟᱝ ᱥᱟᱹᱦᱤᱭᱟ, ᱚᱱᱟ ᱞᱟᱹᱜᱤᱫ ᱫᱚ DSLR ᱜᱮ ᱢᱚᱡᱟ᱾ ᱛᱚ ᱥᱚᱱᱤ ᱨᱮᱭᱟᱜ ᱠᱮᱢᱮᱨᱟ ᱟᱢ ᱠᱤᱨᱤᱧ ᱥᱟᱱᱟᱭᱮᱫ ᱢᱮ ᱠᱷᱟᱡ ᱫᱚ, ᱦᱟᱭ ᱨᱮᱧᱡᱽ ᱨᱮᱭᱟᱜ ᱠᱤᱨᱤᱧ ᱥᱟᱱᱟᱭᱮᱫ ᱢᱮᱭᱟ ᱥᱮ ᱛᱤᱱᱟᱹᱜ 1 ᱞᱟᱠᱷ ᱵᱟᱡᱮᱴ ᱠᱷᱚᱡ ᱞᱟᱛᱟᱨ ᱨᱮᱢ ᱪᱟᱞᱟᱜᱼᱟ ᱥᱮ ᱪᱮᱛᱟᱱᱮᱢ ᱪᱟᱞᱟᱜᱼᱟ, ᱛᱚ 1 ᱞᱟᱠᱷ ᱠᱷᱚᱡ ᱪᱮᱛᱟᱱ ᱵᱟᱡᱮᱴ ᱮᱢ ᱪᱟᱞᱟᱜ ᱠᱷᱟᱡ ᱫᱚ ᱢᱮᱨᱮ ᱦᱤᱥᱟᱵ ᱥᱮ ᱤᱧᱟᱹᱜ ᱟᱱᱫᱟᱨ ᱵᱚᱞᱮ ᱞᱟᱜᱽᱵᱷᱟᱜᱽ ᱟᱢ ᱢᱚᱛᱞᱚᱵ ᱠᱤ 1,20,000 30,000 ᱦᱟᱹᱵᱤᱡ ᱮᱢ ᱪᱟᱞᱟᱣ ᱫᱟᱲᱮᱭᱟᱜᱼᱟ᱾ ᱛᱚ ᱠᱟᱯᱷᱤ ᱢᱚᱡᱽ ᱮᱢ ᱧᱟᱢᱟ, ᱪᱮᱫᱟᱜ ᱥᱮ ᱯᱷᱩᱞ ᱯᱷᱨᱮᱢ ᱠᱮᱢᱮᱨᱟᱢ ᱧᱟᱢᱟ ᱟᱨ ᱠᱳᱣᱟᱞᱤᱴᱤ ᱦᱚᱸ ᱵᱚᱦᱩᱛ ᱵᱮᱦᱛᱚᱨᱮᱢ ᱧᱟᱢ ᱫᱟᱲᱮᱭᱟᱜᱼᱟ᱾ ᱛᱚ ᱥᱚᱱᱤ ᱨᱮᱭᱟᱜ ᱟᱭᱢᱟ ᱚᱱᱠᱟ ᱢᱮᱱᱟᱜᱼᱟ, ᱥᱚᱱᱤ ᱟᱞᱯᱷᱟ 7, ᱡᱮᱭᱥᱮ ᱠᱤ 2, 3, ᱪᱮᱫ ᱞᱮᱠᱟ ᱟᱢᱟᱜ ᱦᱤᱥᱟᱹᱵ ᱛᱮ ᱪᱮᱫ ᱞᱮᱠᱟᱢ ᱠᱤᱨᱤᱧᱟ, ᱟᱢᱟᱜ ᱯᱚᱭᱥᱟ ᱪᱮᱫ ᱞᱮᱠᱟ ᱦᱤᱥᱟᱹᱵ ᱢᱮᱱᱟᱜᱼᱟ, ᱯᱞᱟᱥ ᱨᱮ ᱟᱨᱦᱚᱸ ᱚᱱᱟ ᱨᱮᱦᱚᱸ ᱢᱮᱱᱟᱜ ᱟᱠᱟᱫ ᱛᱟᱢᱟ ᱟᱢᱟᱜ ᱠᱮᱢᱮᱨᱟ ᱢᱟᱢ ᱠᱤᱨᱤᱧ ᱜᱮ, ᱯᱞᱟᱥ ᱯᱚᱭᱮᱱᱴ ᱨᱮ ᱢᱮᱱᱟᱜ ᱟᱠᱟᱫᱟ ᱪᱮᱫ ᱢᱮᱱᱟᱜ ᱛᱟᱢᱟ, ᱟᱢ ᱥᱤᱨᱯ ᱠᱮᱢᱮᱨᱟ ᱠᱤᱨᱤᱧ ᱠᱟᱛᱮᱫ ᱫᱚ ᱵᱟᱝ ᱦᱩᱭᱩᱜ ᱛᱟᱢᱟ, ᱟᱢ ᱨᱤᱞᱥ ᱣᱟᱜᱮᱨᱟᱢ ᱵᱮᱱᱟᱣ ᱠᱷᱟᱡ ᱫᱚ ᱜᱤᱢᱵᱟᱞ ᱠᱤᱨᱤᱧ ᱦᱩᱭᱩᱜ ᱛᱟᱢᱟ ᱛᱚ᱾ ᱛᱚ ᱜᱤᱢᱵᱟᱞ ᱞᱟᱜᱽᱵᱷᱟᱜᱽ ᱵᱟᱢ ᱤᱭᱩᱡᱽ ᱠᱷᱟᱡ ᱦᱮᱵᱤ ᱜᱤᱢᱵᱟᱞ, ᱛᱚ ᱢᱚᱛᱞᱚᱵ ᱠᱤ ᱟᱢ ᱢᱚᱴᱟᱢᱩᱴᱤ 20,000 ᱨᱮᱭᱟᱜ ᱜᱤᱢᱵᱟᱞ ᱠᱤᱨᱤᱧ ᱦᱩᱭᱩᱜ ᱛᱟᱢᱟ, DJI ᱨᱚᱱᱤᱱ ᱨᱮᱭᱟᱜ᱾ ᱛᱚ ᱚᱱᱟ ᱚᱱᱛᱮ 20,000 ᱠᱷᱚᱨᱪᱟᱜ ᱛᱟᱢᱟ, ᱟᱨ ᱯᱞᱟᱥ ᱨᱮ ᱢᱤᱫᱴᱮᱡ ᱞᱮᱱᱥ ᱦᱚᱸ ᱠᱤᱨᱤᱧ ᱦᱩᱭᱩᱜ ᱛᱟᱢᱟ, ᱪᱮᱫᱟᱜ ᱥᱮ ᱥᱯᱮᱥᱟᱞ ᱵᱞᱟᱨ ᱞᱟᱹᱜᱤᱫ ᱫᱚ ᱟᱹᱰᱤ ᱡᱟᱹᱨᱩᱨᱤ ᱜᱮᱭᱟ᱾ ᱟᱨ ᱱᱤᱛᱚᱜ ᱫᱚ ᱦᱟᱨ ᱦᱚᱲ ᱠᱚ ᱠᱩᱥᱤᱭᱟᱜ ᱠᱟᱱᱟ ᱵᱞᱟᱨ, ᱟᱨ ᱵᱞᱟᱨ ᱵᱟᱝ ᱛᱟᱦᱮᱱ ᱠᱟᱱᱟ ᱥᱮ, ᱛᱚ ᱤᱱᱟᱹᱜ ᱢᱚᱡᱽ ᱵᱷᱤᱰᱤᱭᱳ ᱵᱟᱝ ᱵᱮᱱᱟᱜᱼᱟ ᱦᱟᱸᱜ᱾ ᱵᱚᱦᱩᱛ ᱠᱩᱪ ᱵᱚᱱ ᱧᱮᱞᱟ, ᱡᱮᱭᱥᱮ ᱠᱤ ᱵᱷᱤᱰᱤᱭᱳ ᱨᱮᱭᱟᱜ ᱞᱩᱠ ᱛᱷᱚᱲᱟ ᱢᱚᱡᱟ ᱵᱟᱝ ᱟᱹᱭᱠᱟᱹᱜᱼᱟ ᱥᱮ ᱧᱮᱞ ᱠᱚᱨᱮ᱾ ᱛᱚ ᱤᱧᱟᱹᱜ ᱢᱮᱱ ᱟᱫᱷᱟᱨ ᱛᱮᱫᱚ ᱞᱟᱜᱽᱵᱷᱟᱜᱽ ᱞᱟᱜᱽᱵᱷᱟᱜᱽ ᱟᱢ ᱵᱟᱡᱮᱴ ᱮᱢ ᱞᱟᱜᱟᱣ ᱠᱷᱟᱡ, ᱡᱩᱫᱤ ᱢᱤᱫᱴᱮᱡ ᱯᱨᱚᱯᱷᱮᱥᱚᱱᱟᱞ ᱵᱷᱤᱰᱤᱭᱳᱜᱨᱟᱯᱷᱟᱨ ᱮᱢ ᱵᱮᱱᱟᱜ ᱠᱷᱟᱡ, ᱛᱚ ᱭᱟᱨ ᱚᱱᱟᱨᱮ 2 ᱞᱟᱠᱷ ᱨᱩᱯᱤᱭᱟ ᱫᱚ ᱠᱷᱚᱨᱪᱟᱭ ᱦᱩᱭᱩᱜ ᱛᱟᱢ ᱜᱮᱭᱟ᱾ ᱛᱚ ᱢᱮᱠᱤᱝ ᱵᱷᱤᱰᱤᱭᱳ, ᱦᱮᱸ, ᱢᱚᱛᱞᱚᱵ ᱠᱤ 2 ᱞᱟᱠᱷ ᱨᱩᱯᱤᱭᱟ ᱫᱚ ᱟᱢ ᱞᱟᱜᱟᱢ ᱠᱟᱱ ᱜᱮᱭᱟ᱾ ᱟᱨ 2 ᱞᱟᱠᱷ ᱨᱩᱯᱤᱭᱟ ᱡᱩᱫᱤᱢ ᱠᱷᱚᱨᱪᱮᱫ ᱠᱟᱱ ᱠᱷᱟᱡ, ᱛᱚ ᱟᱹᱰᱤ ᱯᱨᱚᱯᱷᱮᱥᱚᱱᱟᱞ ᱴᱟᱭᱤᱯ ᱨᱮᱭᱟᱜ ᱵᱷᱤᱰᱤᱭᱳᱢ ᱵᱮᱱᱟᱣ ᱫᱟᱲᱮᱭᱟᱜᱼᱟ᱾ ᱟᱢ ᱯᱷᱤᱞᱢᱤ ᱴᱟᱭᱤᱯ ᱯᱷᱤᱞᱢ ᱦᱚᱸ ᱵᱮᱱᱟᱣ ᱢᱮᱱᱮᱫ ᱠᱟᱱ ᱠᱷᱟᱡ, ᱛᱚ ᱚᱱᱟ ᱦᱚᱸᱢ ᱵᱮᱱᱟᱣ ᱫᱟᱲᱮᱭᱟᱜᱼᱟ᱾ ᱪᱮᱫᱟᱜ ᱥᱮ ᱯᱷᱩᱞ ᱯᱷᱨᱮᱢ ᱠᱮᱢᱮᱨᱟᱢ ᱧᱟᱢ ᱮᱫᱟ, ᱟᱢ 4K 6K ᱦᱟᱹᱵᱤᱡ ᱮᱢ ᱤᱭᱩᱡᱽ ᱫᱟᱲᱮᱭᱟᱜᱼᱟ᱾ ᱛᱚ ᱟᱹᱰᱤ ᱢᱚᱡᱽ ᱠᱟᱛᱷᱟᱢ ᱠᱩᱞᱤ ᱠᱤᱫᱤᱧᱟ᱾ ᱟᱨ ᱠᱚᱢ ᱵᱟᱡᱮᱴ ᱨᱮᱭᱟᱜ ᱮᱢ ᱠᱮᱢᱮᱨᱟ ᱡᱩᱫᱤ ᱡᱟᱹᱨᱩᱲᱟᱢ ᱠᱟᱱ ᱠᱷᱟᱡ, ᱛᱚ ᱠᱚᱢ ᱵᱟᱡᱮᱴ ᱫᱚ ᱞᱟᱜᱽᱵᱷᱟᱜᱽ ᱞᱟᱜᱽᱵᱷᱟᱜᱽ ᱟᱢᱮᱢ ᱧᱟᱢ ᱫᱟᱲᱮᱭᱟᱜᱼᱟ ᱥᱚᱱᱤ ᱨᱮᱭᱟᱜ, ᱢᱚᱛᱞᱚᱵ ᱠᱤ ᱥᱯᱮᱥᱟᱞ ᱠᱚ ᱵᱮᱱᱟᱣ ᱠᱟᱫᱟ ᱮᱭᱥᱮ ᱫᱚ ZV-E10 ᱥᱚᱱᱤ ᱨᱮᱭᱟᱜ᱾ ᱛᱚ ZV-E10 ᱦᱚᱸᱢ ᱠᱤᱨᱤᱧ ᱫᱟᱲᱮᱭᱟᱜᱼᱟ, ᱯᱨᱚᱯᱷᱮᱥᱚᱱᱟᱞ, ᱚᱱᱟ ᱫᱚ ᱵᱞᱚᱜ ᱞᱟᱹᱜᱤᱫ ᱠᱟᱱᱟ᱾ ᱛᱚ ᱯᱷᱤᱨ ᱵᱷᱤ ᱚᱱᱟ ᱫᱚ ᱠᱟᱹᱢᱤ ᱪᱟᱞᱟᱣ ᱞᱮᱠᱟ ᱫᱚ ᱟᱨ ᱨᱤᱞᱥ ᱵᱟᱜᱮᱨᱟᱢ ᱵᱮᱱᱟᱣ ᱫᱟᱲᱮᱭᱟᱜ ᱜᱮᱭᱟ, ᱚᱱᱟ ᱦᱚᱸ ᱢᱚᱡᱽ ᱜᱮᱭᱟ, ᱟᱹᱰᱤ ᱠᱟᱯᱷᱤ ᱵᱮᱦᱛᱚᱨ ᱜᱮᱭᱟ᱾ ᱛᱚ 1 ᱞᱟᱠᱷ ᱵᱟᱡᱮᱴ ᱨᱮ ᱡᱩᱫᱤ ᱢᱮᱱᱟᱢ ᱠᱷᱟᱡ ᱢᱮᱠᱷᱟᱡ, ᱛᱚ ZV-E10 ᱮᱢ ᱠᱤᱨᱤᱧ ᱫᱟᱲᱮᱭᱟᱜᱼᱟ ᱥᱚᱱᱤ ᱨᱮᱭᱟᱜ᱾ 1 ᱞᱟᱠᱷ 20 ᱛᱮ ᱟᱢ ᱢᱚᱛᱞᱚᱵ ᱠᱤ ᱜᱤᱢᱵᱟᱞ ᱥᱮ ᱞᱮᱠᱟᱨ, ᱞᱮᱱᱥ ᱥᱮ ᱞᱮᱠᱟᱨ 1 ᱞᱟᱠᱷ 20 ᱛᱮ ᱥᱟᱱᱟᱢᱮᱢ ᱧᱟᱢ ᱪᱟᱵᱟᱭᱟ᱾ ᱟᱨ ᱵᱮᱦᱛᱟᱨ 4K ᱵᱷᱤᱰᱤᱭᱳᱢ ᱵᱮᱱᱟᱣ ᱫᱟᱲᱮᱭᱟᱜᱼᱟ, ᱯᱩᱨᱟᱹ ᱢᱚᱡᱽ ᱵᱷᱤᱰᱤᱭᱳ ᱵᱮᱱᱟᱜ ᱛᱟᱢᱟ ᱟᱨ ᱠᱟᱯᱷᱤ ᱢᱚᱡᱽ ᱜᱮᱭᱟ ᱵᱚᱞᱮ᱾ ᱪᱮᱫᱟᱜ ᱥᱮ ᱡᱚᱛᱚ ᱡᱤᱱᱤᱥ ᱚᱸᱰᱮ ᱠᱟᱯᱷᱤ ᱢᱚᱡᱽ ᱜᱮᱭᱟ, ᱥᱴᱮᱵᱤᱞᱟᱭᱤᱡᱽ ᱠᱚᱦᱚᱸ ᱥᱟᱹᱦᱤ ᱫᱚ ᱥᱟᱹᱦᱤ ᱜᱮ ᱪᱟᱞᱟᱜ ᱠᱟᱱᱟ ᱢᱤᱫ ᱦᱤᱥᱟᱹᱵ ᱛᱮ᱾ ᱟᱨ ᱠᱚ ᱞᱳ ᱵᱟᱡᱮᱴ ᱨᱮᱫᱚ ᱚᱱᱟᱜᱮ ᱢᱮᱱᱟᱜ ᱠᱟᱫᱟ ᱱᱤᱛᱚᱜ ᱫᱚ ᱦᱟᱸᱜ ᱥᱚᱱᱤ ᱨᱮᱭᱟᱜ ᱫᱚ᱾ ᱟᱨ ᱮᱴᱟᱜ ᱠᱮᱢᱮᱨᱟ ᱟᱢ ᱡᱟᱹᱨᱩᱲᱟᱢ ᱠᱟᱱ ᱠᱷᱟᱡ ᱫᱚ ᱟᱢ ᱦᱟᱛᱟᱣ ᱫᱟᱲᱮᱭᱟᱜᱼᱟ ᱠᱮᱱᱚᱱ ᱨᱮᱭᱟᱜ᱾ ᱠᱮᱱᱚᱱ ᱨᱮᱭᱟᱜ ᱦᱚᱸ ᱴᱷᱤᱠ ᱜᱮᱭᱟ, ᱢᱚᱴᱟᱢᱩᱴᱤ ᱱᱤᱭᱩ ᱠᱮᱢᱮᱨᱟ ᱩᱰᱩᱝ ᱠᱟᱱᱟ᱾ ᱛᱚ ᱚᱱᱟ ᱦᱚᱸ ᱠᱟᱯᱷᱤ ᱢᱚᱡᱽ ᱫᱚ ᱢᱚᱡᱽ ᱜᱮᱭᱟ, ᱞᱮᱠᱤᱱ 4K support ᱵᱟᱹᱱᱩᱜᱼᱟ ᱚᱱᱠᱟ ᱠᱮᱱᱚᱱ ᱨᱮᱫᱚ᱾ ᱵᱟᱲᱟᱭ ᱜᱮᱭᱟᱵᱚᱱ ᱡᱮᱭᱥᱮ ᱠᱮᱱᱚᱱ ᱠᱮᱢᱮᱨᱟ ᱟᱭᱢᱟ ᱜᱮ ᱢᱮᱱᱟᱜ ᱠᱟᱫᱟ, ᱢᱟᱨᱠ 2 ᱦᱩᱭᱱᱟ, 10D mark 2, ᱚᱱᱠᱟ ᱡᱟᱦᱟᱱ ᱟᱭᱢᱟ ᱠᱮᱢᱮᱨᱟ ᱢᱮᱱᱟᱜ ᱠᱟᱫᱟ᱾ ᱛᱚ ᱚᱱᱟ ᱠᱚᱫᱚ ᱦᱟᱸᱜ ᱤᱱᱟᱹᱜ 4K ᱮᱵᱮᱞᱮᱵᱮᱞ ᱜᱮᱭᱟ, ᱯᱟᱨ 4K ᱫᱚ ᱤᱱᱟᱹᱜ ᱢᱚᱡᱽ ᱛᱮ ᱥᱟᱯᱳᱨᱴ ᱵᱟᱹᱱᱩᱜ ᱠᱟᱫᱟ ᱦᱟᱸᱜ, ᱵᱚᱞᱮ ᱥᱟᱹᱦᱤ ᱯᱷᱩᱴᱮᱡᱽ ᱵᱟᱭ ᱟᱹᱜᱩᱭᱟ᱾ ᱟᱫᱚ ᱚᱱᱟ ᱤᱭᱟᱹᱛᱮ ᱵᱷᱤᱰᱤᱭᱳ ᱫᱚ ᱵᱮᱱᱟᱜ ᱜᱮᱭᱟ 4K ᱫᱚ, ᱮᱥᱟ ᱵᱟᱛ ᱵᱟᱝ ᱠᱟᱱᱟ, ᱞᱮᱠᱤᱱ ᱛᱷᱚᱲᱟ ᱛᱷᱚᱲᱟ ᱵᱷᱤᱰᱤᱭᱳ ᱫᱚ ᱟᱹᱰᱤ ᱢᱚᱡᱽ ᱜᱮᱭᱟ᱾ ᱟᱨ ᱡᱮᱭᱥᱮ ᱠᱤ ᱵᱚᱦᱩᱛ ᱞᱟᱢᱵᱟᱢ ᱤᱭᱩᱡᱽ ᱠᱷᱟᱡ 4K, ᱛᱚ 4K ᱫᱚ ᱟᱹᱰᱤ ᱞᱟᱢᱵᱟ ᱞᱟᱹᱜᱤᱫ ᱫᱚ ᱵᱟᱝ ᱪᱟᱞᱟᱜᱼᱟ᱾ ᱛᱚ ᱯᱷᱩᱞ HD ᱨᱮ ᱯᱩᱨᱟᱹᱢ ᱥᱩᱴ ᱫᱟᱲᱮᱭᱟᱜᱼᱟ, ᱯᱩᱨᱟᱹ ᱢᱚᱡᱽ ᱛᱟᱹᱨᱤᱠᱟ ᱛᱮ ᱪᱟᱞᱟᱜᱼᱟ ᱢᱟᱨᱠ 2 ᱦᱚᱸ᱾ ᱛᱚ ᱤᱧᱟᱹᱜ ᱥᱟᱡᱮᱥᱴ ᱟᱫᱷᱟᱨ ᱛᱮᱫᱚ ᱥᱳᱱᱤ ᱨᱮᱭᱟᱜ ᱜᱮ ᱠᱤᱨᱤᱧ ᱦᱩᱭᱩᱜ ᱡᱟᱹᱨᱩᱲ ᱠᱟᱱᱟ᱾ ᱵᱟᱡᱮᱴ ᱥᱮᱢ ᱜᱮ ᱦᱩᱭᱩᱜᱼᱟ, ᱢᱚᱛᱞᱚᱵ ᱠᱤ ᱡᱟᱦᱟᱸ ᱟᱢ ᱡᱟᱹᱨᱩᱲᱟᱢ ᱠᱟᱱᱟ ᱥᱳᱱᱤ ᱨᱮᱭᱟᱜ, ᱛᱚ ᱥᱳᱱᱤ ᱟᱨ ᱢᱚᱛᱞᱚᱵ ᱠᱤ ᱠᱮᱱᱚᱱ ZV-E10 ᱟᱨ 10D mark 2 ᱫᱚ ᱥᱮᱢ ᱥᱮᱢ ᱴᱟᱭᱤᱯ ᱜᱮ, ᱢᱚᱛᱞᱚᱵ ᱠᱤ ᱞᱟᱜᱽᱵᱷᱟᱜᱽ ᱞᱟᱜᱽᱵᱷᱟᱜᱽ ᱤᱱᱠᱟ ᱜᱮ ᱫᱟᱢ ᱯᱟᱲᱟᱜᱼᱟ ᱵᱟᱱᱟᱨ ᱨᱮᱭᱟᱜ᱾ ᱛᱚ ᱟᱢ ᱡᱟᱹᱱᱤᱡ ᱵᱩᱡᱷᱟᱹᱣ ᱠᱮᱫ ᱛᱟᱵᱚᱱᱟᱢ ᱤᱱᱟᱹᱜ ᱛᱮᱜᱮ᱾ ᱛᱚ ᱟᱢ ᱵᱷᱤᱰᱤᱭᱳ ᱥᱮᱴᱟᱯ ᱯᱩᱨᱟᱹ ᱟᱢ ᱡᱟᱹᱨᱩᱲᱟᱢ ᱠᱟᱱ ᱠᱷᱟᱡ PC ᱠᱚ ᱞᱮᱠᱟᱨ, ᱛᱚ ᱭᱟᱨ ᱟᱢ 3 ᱞᱟᱠᱷ ᱫᱚ ᱯᱟᱠᱠᱟ ᱞᱟᱜᱟᱣ ᱟᱢᱟ᱾ ᱟᱨ 3 ᱞᱟᱠᱷ ᱛᱮᱫᱚ ᱟᱢ ᱫᱚ ᱯᱨᱚᱯᱷᱮᱥᱚᱱᱟᱞ ᱩᱛᱟᱹᱨ ᱵᱮᱱᱟᱜ ᱛᱟᱢᱟ, ᱪᱮᱫᱟᱜ ᱥᱮ ᱵᱷᱤᱰᱤᱭᱳ ᱥᱮᱴᱟᱯ ᱛᱤᱱᱟᱹᱜ ᱢᱮᱱᱟᱜ ᱛᱟᱢᱟ, ᱮᱰᱤᱴᱤᱝ, ᱛᱚ ᱥᱟᱱᱟᱢ ᱡᱤᱱᱤᱥ ᱟᱢᱮᱢ ᱪᱮᱠᱟ ᱫᱟᱲᱮᱭᱟᱜᱼᱟ᱾ ᱪᱮᱫᱟᱜ ᱥᱮ ᱱᱮᱛᱟᱨ ᱫᱚ ᱯᱨᱚᱯᱷᱮᱥᱚᱱᱟᱞ ᱮᱰᱤᱴ, ᱟᱢ 4Kᱢ ᱮᱰᱤᱴ ᱠᱷᱟᱡ ᱫᱚ ᱢᱚᱛᱞᱚᱵ ᱠᱤ ᱪᱷᱳᱴᱟ ᱢᱳᱴᱟ PC ᱫᱚ ᱵᱟᱝ ᱪᱟᱞᱟᱜ ᱛᱟᱢᱟ ᱛᱷᱚᱨ᱾ ᱛᱚ ᱤᱥᱠᱮ ᱞᱤᱭᱮ ᱮᱯᱟᱞ ᱨᱮᱭᱟᱜ ᱢᱮᱠ ᱦᱟᱛᱟᱣ ᱦᱩᱭᱩᱜ ᱛᱟᱢᱟ, ᱡᱟᱦᱟᱸ ᱫᱚ ᱢᱤᱱᱤ PC᱾ ᱛᱚ ᱚᱱᱟᱛᱮ ᱟᱹᱰᱤ ᱵᱮᱦᱛᱚᱨ ᱮᱰᱤᱴᱤᱝ ᱦᱚᱸ ᱪᱟᱞᱟᱜᱼᱟ, ᱟᱹᱰᱤ ᱵᱮᱦᱛᱚᱨ ᱜᱮ ᱪᱟᱞᱟᱜᱼᱟ ᱡᱚᱛᱚ ᱡᱤᱱᱤᱥ᱾ ᱡᱚᱛᱚ ᱦᱚᱲ ᱠᱚ ᱤᱭᱩᱡᱽ ᱫᱟ, ᱥᱴᱩᱰᱤᱭᱳ ᱴᱟᱭᱤᱯ ᱦᱚᱸᱢ ᱠᱷᱩᱞᱟᱹᱣ ᱫᱟᱲᱮᱭᱟᱜᱼᱟ᱾ ᱛᱚ ᱢᱤᱱᱤ ᱢᱮᱠ PC ᱞᱟᱜᱽᱵᱷᱟᱜᱽ 60-70 ᱦᱟᱡᱟᱨ, ᱟᱨ ᱦᱟᱱᱛᱮ ᱰᱮᱥᱠᱴᱚᱯ ᱛᱚ ᱢᱚᱛᱞᱚᱵ ᱠᱤ 3 ᱞᱟᱠᱷ ᱫᱚ ᱠᱚᱢᱯᱞᱤᱴ ᱯᱩᱨᱟᱹ ᱯᱷᱩᱞ ᱥᱮᱴᱟᱯ ᱮᱢ ᱧᱟᱢ ᱪᱟᱵᱟᱭᱟ ᱥᱴᱩᱰᱤᱭᱳ ᱠᱚ ᱞᱮᱠᱟᱨ᱾ ᱛᱚ ᱥᱴᱩᱰᱤᱭᱳ ᱦᱚᱸ ᱟᱢᱟᱜ ᱦᱩᱭᱩᱜ ᱛᱟᱢᱟ, ᱟᱨ ᱢᱚᱛᱞᱚᱵ ᱠᱤ ᱵᱷᱤᱰᱤᱭᱳ ᱮᱞᱵᱟᱢ ᱡᱮᱭᱥᱮ ᱛᱮᱭᱟᱨᱮᱢ ᱢᱮᱱᱫᱟ ᱦᱚᱲᱟᱜ ᱠᱚ, ᱛᱚ ᱚᱱᱟ ᱠᱚᱦᱚᱸ ᱵᱮᱱᱟᱣ ᱫᱟᱲᱮᱭᱟᱜᱼᱟ᱾ ᱵᱟᱯᱞᱟ ᱵᱤᱦᱟᱹ ᱱᱤᱛᱚᱜ ᱛᱤᱭᱳᱜ ᱠᱟᱱᱟ, ᱛᱚ ᱵᱟᱯᱞᱟ ᱨᱮᱭᱟᱜ ᱠᱚᱱᱴᱮᱱᱴ ᱦᱚᱸᱢ ᱦᱟᱛᱟᱣ ᱫᱟᱲᱮᱭᱟᱜᱼᱟ᱾ ᱱᱤᱛᱚᱜ ᱟᱵᱚ ᱵᱟᱯᱞᱟ ᱠᱚᱨᱮ ᱵᱚᱱ ᱧᱮᱞᱮᱫ ᱠᱟᱱ ᱜᱮᱭᱟ, ᱛᱚ 4-5 ᱦᱟᱡᱟᱨ ᱵᱚᱱ ᱦᱟᱛᱟᱣᱟ ᱵᱟᱯᱞᱟ ᱵᱷᱤᱰᱤᱭᱳ ᱟᱵᱚ ᱡᱟᱦᱟᱸ ᱠᱚᱨᱮ ᱵᱚᱱ, ᱢᱚᱛᱞᱚᱵ ᱵᱚᱱ ᱥᱩᱴᱟ ᱥᱮ ᱚᱱᱠᱟ ᱪᱟᱞᱟᱜ ᱵᱚᱱ, ᱛᱚ 5000, 4-5000 ᱵᱚᱱ ᱦᱟᱛᱟᱣ ᱮᱫᱟ᱾ ᱛᱚ ᱟᱨᱟᱢ ᱛᱮ ᱟᱢ 3 ᱞᱟᱠᱷ ᱨᱮᱭᱟᱜ ᱥᱮᱴᱟᱯ ᱞᱮᱠᱮᱢ ᱛᱟᱦᱮᱱ ᱠᱷᱟᱡ, ᱛᱚ ᱟᱨᱟᱢ ᱛᱮ ᱤᱱᱠᱟᱢ ᱫᱟᱲᱮᱭᱟᱜ ᱟᱢ, ᱟᱨᱟᱢ ᱛᱮ ᱯᱚᱭᱥᱟᱢ ᱠᱟᱢᱟᱣ ᱫᱟᱲᱮᱭᱟᱜᱼᱟ᱾ ᱛᱚ ᱟᱢ ᱚᱠᱟᱴᱟᱜ ᱯᱟᱨᱯᱟᱥ ᱞᱟᱹᱜᱤᱫ ᱮᱢ ᱦᱟᱛᱟᱣ ᱮᱫᱟ ᱦᱟᱸᱜ, ᱟᱢ ᱞᱟᱹᱭ ᱛᱟᱞᱟᱝ ᱢᱮ᱾ ᱛᱚ ᱟᱹᱰᱤ ᱢᱚᱡᱽ ᱠᱩᱞᱤ ᱠᱤᱫᱤᱧᱟᱢ ᱟᱨ ᱵᱟᱰᱟᱭ ᱠᱮᱫᱟᱢ ᱡᱟᱹᱱᱤᱡ ᱯᱟᱥᱮᱡ ᱤᱧ ᱛᱷᱨᱩ ᱥᱮᱫ ᱠᱷᱚᱡ᱾ ᱛᱚ ᱟᱨᱦᱚᱸ ᱡᱟᱦᱟᱸᱭ ᱠᱚ ᱚᱱᱠᱟ ᱢᱮᱱᱟᱜ ᱠᱟᱜ ᱯᱮ ᱠᱷᱟᱡ ᱫᱚ ᱞᱟᱹᱭ ᱛᱟᱵᱚᱱ ᱯᱮ ᱡᱟᱦᱟᱱᱟᱜ ᱠᱚ ᱵᱟᱨᱮ ᱛᱮ᱾ ᱛᱚ ᱤᱧ ᱦᱟᱸᱜ ᱛᱤᱱᱟᱹᱜ ᱦᱟᱹᱵᱤᱡ ᱤᱧ ᱵᱟᱲᱟᱭ ᱠᱟᱜ ᱛᱟᱵᱚᱱᱟ, ᱤᱱᱟᱹᱜ ᱦᱟᱹᱵᱤᱡ ᱫᱚ ᱤᱧ ᱞᱟᱹᱭ ᱛᱟᱵᱚᱱ ᱜᱮᱭᱟ᱾ ᱛᱚ ᱱᱚᱝᱠᱟ ᱜᱮ ᱦᱟᱸᱜ ᱤᱧ ᱞᱟᱭᱤᱵᱷ ᱨᱮ ᱦᱟᱸᱜ ᱰᱮᱞᱤ ᱦᱤᱞᱳᱜ ᱜᱤᱧ ᱦᱤᱡᱩᱜ ᱠᱟᱱᱟ᱾ ᱛᱚ 1 ᱜᱷᱚᱱᱴᱟ ᱤᱧ ᱰᱮᱞᱤ ᱨᱤᱧ ᱞᱟᱭᱤᱵᱷ ᱨᱤᱧ ᱛᱟᱦᱮᱱᱟ, ᱤᱱᱟᱹᱜ ᱠᱷᱚᱡ ᱡᱟᱹᱥᱛᱤ ᱫᱚ ᱦᱟᱸᱜ ᱵᱟᱝ᱾ ᱪᱮᱫᱟᱜ ᱥᱮ ᱟᱨ ᱵᱷᱤ ᱢᱚᱛᱞᱚᱵ ᱠᱤ ᱮᱴᱟᱜ ᱠᱟᱹᱢᱤ ᱠᱚ ᱦᱩᱭᱩᱜᱼᱟ ᱥᱮ, ᱛᱚ ᱚᱱᱟ ᱤᱭᱟᱹᱛᱮ 1 ᱜᱷᱚᱱᱴᱟ ᱜᱤᱧ ᱞᱟᱭᱤᱵᱷ ᱨᱤᱧ ᱛᱟᱦᱮᱱᱟ, ᱡᱟᱹᱥᱛᱤ ᱫᱚ ᱵᱟᱝ᱾ ᱛᱚ ᱫᱤᱱᱟᱹᱢ ᱫᱤᱱ ᱦᱟᱸᱜ ᱴᱟᱭᱤᱢ ᱫᱚ ᱯᱷᱤᱠᱥ ᱵᱟᱹᱧ ᱯᱷᱤᱠᱥ ᱠᱟᱫᱟ ᱦᱟᱸᱜ, ᱛᱤᱱ ᱛᱤᱱ ᱠᱚᱨᱮᱧ ᱛᱟᱦᱮᱱᱟ ᱞᱟᱭᱤᱵᱷ ᱨᱮ᱾ ᱛᱚ ᱡᱟᱦᱟᱸ ᱢᱚᱛᱞᱚᱵ ᱠᱤ ᱚᱱᱟ ᱢᱤᱫᱴᱮᱡ ᱤᱧ ᱴᱟᱭᱤᱢ ᱵᱟᱹᱧ ᱯᱷᱤᱠᱥ ᱫᱟᱲᱮ ᱠᱟᱫᱟ, ᱵᱚᱞᱮ ᱤᱧ ᱞᱟᱭᱤᱵᱷ ᱨᱮ ᱦᱟᱸᱜ ᱱᱤᱱᱟᱹᱜ ᱵᱟᱡᱮ ᱜᱤᱧ ᱦᱤᱡᱩᱜᱼᱟ ᱥᱮ ᱤᱱᱟᱹᱜ ᱵᱟᱡᱮ ᱜᱤᱧ ᱦᱤᱡᱩᱜᱼᱟ ᱢᱮᱱᱛᱮ ᱫᱚ᱾ ᱟᱨ ᱢᱚᱛᱞᱚᱵ ᱠᱤ ᱯᱩᱨᱟᱹ ᱫᱤᱱ ᱨᱮ ᱤᱧ ᱦᱤᱡᱩᱜ ᱛᱟᱵᱚᱱ ᱜᱮᱭᱟ ᱫᱤᱱᱟᱹᱢ ᱦᱤᱞᱳᱜ ᱜᱮ ᱞᱟᱭᱤᱵᱷ 1 ᱜᱷᱚᱱᱴᱟ ᱫᱚ᱾ ᱛᱚ ᱭᱟᱨ ᱥᱩᱫᱟᱢ ᱵᱮᱥᱨᱟ, ᱤᱧ ᱥᱮᱫ ᱠᱷᱚᱱ ᱟᱹᱰᱤ ᱟᱹᱰᱤ ᱥᱟᱨᱦᱟᱣ, ᱟᱢ ᱠᱩᱞᱤ ᱠᱤᱫᱤᱧᱟ ᱟᱨ ᱱᱚᱝᱠᱟ ᱞᱟᱭᱤᱵᱷ ᱨᱮᱢ ᱡᱚᱲᱟᱣᱮᱱ ᱛᱟᱵᱚᱱᱟ, ᱤᱧ ᱦᱚᱸ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱪᱮᱫ ᱤᱧ ᱢᱮᱱᱟ, ᱯᱩᱨᱟᱹ ᱫᱤᱞ ᱚᱱᱛᱚᱨ ᱵᱷᱤᱛᱨᱤ ᱠᱷᱚᱱ ᱤᱧ ᱥᱮᱫ ᱠᱷᱚᱱ ᱟᱹᱰᱤ ᱟᱹᱰᱤ ᱥᱟᱨᱦᱟᱣ, thank you so much. ᱟᱨ ᱱᱚᱝᱠᱟ ᱜᱮ ᱦᱤᱡᱩᱜ ᱛᱟᱵᱚᱱ ᱯᱮ, ᱠᱩᱞᱤᱧ ᱛᱟᱵᱚᱱ ᱯᱮ, ᱧᱟᱯᱟᱢ ᱛᱟᱵᱚᱱ ᱯᱮ, ᱨᱚᱯᱚᱲ ᱟᱵᱚᱱ ᱠᱤᱪᱷᱩ ᱠᱤᱪᱷᱩ ᱠᱟᱛᱷᱟ᱾ ᱛᱚ ᱤᱧ ᱦᱚᱸ ᱛᱷᱚᱲᱟ ᱴᱷᱤᱠ ᱤᱧ ᱵᱩᱡᱷᱟᱹᱣᱟ, ᱟᱯᱮ ᱠᱚᱦᱚᱸ, ᱟᱯᱮ ᱠᱚ ᱥᱟᱶ ᱧᱟᱯᱟᱢ ᱦᱩᱭᱩᱜᱼᱟ, ᱜᱟᱞᱢᱟᱨᱟᱣ ᱦᱩᱭᱩᱜᱼᱟ, ᱢᱚᱡᱽ ᱵᱩᱡᱷᱟᱹᱜᱼᱟ᱾ ᱟᱨ ᱪᱮᱫ, ᱟᱨ ᱢᱚᱛᱞᱚᱵ ᱠᱤ ᱵᱷᱤᱰᱤᱭᱳ ᱵᱟᱹᱧ ᱟᱹᱜᱩᱭᱮᱫᱟ ᱥᱮ ᱫᱚᱠᱟᱱ ᱨᱮ ᱞᱟᱭᱤᱵᱷ ᱨᱮ ᱵᱟᱹᱧ ᱦᱤᱡᱩᱜ ᱠᱟᱱ ᱛᱟᱦᱮᱱᱟ᱾ ᱛᱚ ᱦᱟᱸᱜ ᱱᱚᱝᱠᱟ ᱞᱟᱭᱤᱵᱷ ᱨᱮ ᱤᱧ ᱦᱤᱡᱩᱜ, ᱢᱚᱛᱞᱚᱵ ᱠᱤ ᱤᱧ ᱛᱮᱜᱮ ᱵᱟᱹᱧ ᱦᱤᱡᱩᱜ ᱠᱟᱱ ᱛᱟᱦᱮᱱᱟ, ᱵᱟᱭ ᱪᱮᱫ ᱮᱢ ᱢᱮᱱᱟ, ᱮᱭᱥᱮ ᱫᱚ ᱤᱧ ᱴᱷᱮᱱ ᱯᱷᱳᱱ ᱟᱭᱢᱟ ᱫᱤᱱ ᱨᱮᱜᱮᱧ ᱦᱟᱛᱟᱣ ᱟᱠᱟᱫ ᱛᱟᱦᱮᱱᱟ, ᱮᱭᱥᱮ ᱯᱷᱳᱱ ᱵᱟᱝ ᱛᱟᱦᱮᱸ ᱠᱟᱱᱟ, ᱚᱱᱟ ᱫᱚ ᱵᱟᱝ᱾ ᱯᱷᱳᱱ ᱫᱚ ᱛᱟᱦᱮᱸ ᱠᱟᱱ ᱜᱮᱭᱟ ᱟᱭᱢᱟ ᱫᱤᱱ ᱠᱷᱚᱱ ᱜᱮ, ᱞᱟᱜᱽ ᱵᱷᱟᱜᱽ 1 ᱥᱟᱞ ᱦᱩᱭᱱᱟ᱾ ᱛᱚ 1 ᱥᱟᱞ ᱨᱮ ᱱᱤᱭᱟᱹ ᱯᱷᱳᱱ ᱮᱴᱟᱜ ᱤᱧ ᱠᱤᱨᱤᱧ ᱞᱮᱫᱟ, ᱳᱣᱟᱱ ᱯᱞᱟᱥ ᱨᱮᱭᱟᱜ᱾ ᱛᱚ ᱱᱚᱜᱼᱚᱭ ᱱᱤᱛ ᱵᱚᱱ ᱡᱟᱦᱟᱸ ᱵᱚᱱ ᱞᱟᱭᱤᱵᱷ ᱫᱟ ᱦᱟᱸᱜ, ᱱᱚᱣᱟ ᱛᱮ ᱴᱷᱤᱠ ᱜᱮ ᱢᱚᱡᱽ ᱜᱮ ᱧᱮᱞᱚᱜ ᱠᱟᱱᱟ᱾ ᱛᱚ ᱚᱱᱟ ᱠᱷᱚᱱ ᱞᱟᱦᱟ ᱨᱮᱫᱚ ᱦᱟᱸᱜ ᱞᱟᱭᱤᱵᱷ ᱱᱚᱝᱠᱟ ᱵᱟᱹᱧ ᱟᱹᱜᱩ ᱫᱟᱲᱮᱭᱟᱜ ᱛᱟᱦᱮᱱᱟ, ᱪᱮᱫᱟᱜ ᱮᱱᱛᱮᱫ ᱞᱟᱭᱤᱵᱷ ᱟᱹᱜᱩᱭ ᱞᱟᱹᱜᱤᱫ ᱫᱚ ᱛᱷᱚᱲᱟ ᱢᱚᱡᱽ ᱢᱟᱪᱷᱟ ᱯᱷᱳᱱ ᱦᱚᱸ ᱡᱟᱹᱨᱩᱲᱟ, ᱟᱨ ᱦᱟᱭ ᱥᱯᱤᱰ 5G ᱡᱟᱹᱨᱩᱲᱟ, ᱵᱟᱠᱷᱟᱡ ᱫᱚ ᱞᱟᱭᱤᱵᱷ ᱵᱟᱢ ᱠᱚᱨᱟᱣ ᱫᱟᱲᱮᱭᱟᱜᱼᱟ᱾ ᱡᱟᱦᱟᱸ ᱠᱚᱨᱮ ᱫᱚ ᱱᱮᱴᱣᱟᱨᱠ ᱥᱟᱹᱦᱤ ᱵᱟᱝ ᱛᱟᱦᱮᱱ ᱠᱷᱟᱡ ᱫᱚ ᱪᱤᱠᱟᱢ ᱞᱟᱭᱤᱵᱷᱟ? ᱵᱟᱢ ᱞᱟᱭᱤᱵᱷ ᱫᱟᱲᱮᱭᱟᱜᱼᱟ ᱛᱚ᱾ ᱟᱨ ᱚᱱᱟ ᱤᱭᱟᱹ ᱛᱮᱜᱮ ᱤᱧ ᱦᱟᱸᱜ ᱟᱹᱰᱤ ᱫᱤᱱ ᱫᱚ ᱞᱟᱦᱟ ᱛᱮᱫᱚ ᱵᱟᱹᱧ ᱞᱟᱭᱤᱵᱷ ᱫᱟᱲᱮᱭᱟᱜ ᱠᱟᱱ ᱛᱟᱦᱮᱱᱟ᱾ ᱛᱚ 5G phone ᱞᱟᱦᱟ ᱛᱮ ᱵᱟᱝ ᱛᱟᱦᱮᱸ ᱞᱮᱱᱟ ᱟᱹᱰᱤ ᱫᱤᱱ ᱞᱟᱦᱟ ᱫᱚ᱾ ᱛᱚ ᱱᱚᱜᱼᱚᱭ 1 ᱥᱟᱞ ᱠᱷᱚᱱ ᱫᱚ ᱦᱟᱸᱜ ᱤᱧ ᱴᱷᱮᱱ 5G ᱜᱮ ᱢᱮᱱᱟᱜ ᱠᱟᱫᱟ᱾ ᱟᱨ ᱢᱚᱛᱞᱚᱵ ᱠᱤ ᱟᱹᱰᱤ ᱟᱭᱢᱟ ᱫᱤᱱ ᱞᱟᱦᱟ ᱨᱮᱫᱚ ᱵᱟᱹᱧ ᱤᱭᱩᱡᱮᱫ ᱠᱟᱱ ᱛᱟᱦᱮᱱᱟ ᱥᱮ, 4K ᱜᱮ, ᱢᱚᱛᱞᱚᱵ 4G camera ᱜᱤᱧ ᱱᱚᱝᱠᱟ ᱜᱤᱧ 4G, ᱪᱮᱫ ᱠᱚ ᱢᱮᱱᱟ, ᱯᱷᱳᱱ ᱜᱤᱧ ᱤᱭᱩᱡᱽ ᱵᱟᱲᱟᱭᱮᱫ ᱠᱟᱱ ᱛᱟᱦᱮᱱᱟ, ᱛᱚ 5G ᱵᱟᱝ ᱛᱟᱦᱮᱸ ᱞᱮᱱᱟ᱾ ᱟᱫᱚ ᱚᱱᱟ ᱤᱭᱟᱹᱛᱮ ᱱᱤᱛᱚᱜ ᱫᱚ ᱟᱵᱚ ᱵᱚᱱ ᱤᱭᱩᱡᱽ ᱫᱟᱲᱮᱭᱟᱜ ᱠᱟᱱᱟ, ᱟᱨ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱞᱟᱭᱤᱵᱷ ᱤᱧ ᱦᱤᱡᱩᱜ ᱠᱟᱱ ᱛᱟᱵᱚᱱᱟ᱾ ᱛᱚ ᱟᱨ ᱪᱮᱫ ᱵᱚᱱ ᱜᱟᱞᱢᱟᱨᱟᱣᱟ ᱡᱟᱦᱟᱱᱟᱜ ᱫᱚ? ᱛᱚ ᱡᱤᱱᱫᱮᱜᱤ ᱨᱮᱢᱟ ᱵᱟᱲᱟᱭ ᱜᱮᱭᱟᱵᱚᱱ ᱟᱹᱰᱤ ᱟᱭᱢᱟ ᱫᱩᱠ ᱠᱚᱥᱴᱚ ᱦᱤᱡᱩᱜᱼᱟ ᱵᱷᱟᱭ᱾ ᱛᱚ ᱚᱱᱟ ᱠᱚ ᱧᱮᱞ ᱯᱟᱨᱚᱢ ᱠᱟᱛᱮ ᱜᱮ ᱱᱚᱝᱠᱟ ᱡᱤᱱᱫᱮᱜᱤ ᱨᱮ ᱛᱮ ᱡᱤᱵᱚᱱ ᱨᱮ ᱱᱚᱝᱠᱟ ᱞᱟᱦᱟᱜ ᱦᱩᱭᱩᱜᱼᱟ ᱵᱟᱹᱭ ᱵᱟᱹᱭ ᱛᱮ᱾ ᱫᱩᱠ ᱠᱚᱥᱴᱚ ᱢᱟ ᱦᱤᱡᱩᱜ ᱛᱮᱜᱮ ᱛᱟᱦᱮᱱᱟ, ᱥᱤᱪᱩᱭᱮᱥᱚᱱ ᱠᱷᱟᱨᱟᱯᱚᱜ ᱜᱮᱭᱟ ᱡᱚᱛᱚ ᱦᱚᱲᱟᱜ ᱜᱮ᱾ ᱚᱱᱠᱟ ᱫᱚ ᱵᱟᱝ ᱠᱟᱱᱟ ᱠᱤ ᱚᱠᱚᱭᱟᱜ ᱦᱚᱸ ᱥᱤᱪᱩᱭᱮᱥᱚᱱ ᱵᱟᱝ ᱠᱷᱟᱨᱟᱯᱚᱜᱼᱟ᱾ ᱛᱚ ᱥᱤᱪᱩᱭᱮᱥᱚᱱ ᱫᱚ ᱡᱚᱛᱚ ᱦᱚᱲᱟᱜ ᱜᱮ ᱠᱷᱟᱨᱟᱯᱚᱜ ᱜᱮᱭᱟ, ᱯᱷᱤᱨ ᱵᱷᱤ ᱚᱱᱟ ᱠᱚ ᱥᱟᱢᱱᱟ ᱠᱟᱛᱮ ᱯᱟᱨᱚᱢ ᱦᱩᱭᱩᱜᱼᱟ, ᱞᱟᱦᱟᱜ ᱦᱩᱭᱩᱜᱼᱟ, ᱪᱟᱞᱟᱜ ᱦᱩᱭᱩᱜᱼᱟ᱾ ᱛᱚ ᱱᱚᱜᱼᱚ ᱱᱚᱝᱠᱟ ᱥᱤᱪᱩᱭᱮᱥᱚᱱ ᱠᱷᱟᱨᱟᱯ ᱞᱮᱱ ᱛᱟᱦᱮᱱ ᱛᱮ ᱵᱷᱤᱰᱤᱭᱳ ᱠᱚᱦᱚᱸ ᱚᱱᱠᱟ ᱵᱟᱹᱧ ᱟᱹᱜᱩᱭᱮᱫ ᱛᱟᱵᱚᱱ ᱛᱟᱦᱮᱱᱟ᱾ ᱟᱨ ᱪᱮᱫ ᱮᱢ ᱢᱮᱱᱟ, ᱱᱤᱛᱚᱝ ᱫᱚ ᱢᱮᱱ ᱟᱵᱚᱱ ᱦᱟᱸᱜ, ᱢᱮᱱ ᱫᱟᱵᱚᱱ, ᱟᱹᱜᱩᱭᱟᱵᱚᱱ ᱦᱟᱸᱜ᱾ ᱟᱹᱜᱩ ᱨᱮᱭᱟᱜ ᱤᱧ ᱠᱩᱨᱩᱢᱩᱴᱩᱭ ᱛᱟᱵᱚᱱᱟ᱾ ᱛᱚ ᱭᱟᱨ, ᱵᱚᱦᱩᱛ ᱠᱚᱢ ᱦᱚᱲ ᱵᱚᱱ ᱡᱚᱲᱟᱜ ᱠᱟᱱᱟ, ᱟᱹᱰᱤ ᱠᱚᱢ ᱜᱮ, ᱟᱹᱰᱤ ᱫᱩᱠ ᱜᱮ ᱵᱩᱡᱷᱟᱹᱜ ᱠᱟᱱᱟ᱾ ᱪᱤᱠᱟᱹᱭᱟᱢ, ᱯᱷᱤᱨ ᱵᱷᱤ ᱦᱤᱡᱩᱜ ᱫᱚ ᱡᱟᱹᱨᱩᱲ ᱜᱮᱭᱟ, ᱪᱮᱫᱟᱜ ᱥᱮ ᱢᱚᱛᱞᱚᱵ ᱢᱤᱫᱴᱮᱡ ᱱᱤᱨᱟᱥ ᱦᱩᱭ ᱠᱟᱛᱮ ᱦᱚᱸ ᱛᱚ ᱵᱟᱝ ᱦᱩᱭᱩᱜᱼᱟ᱾ ᱛᱚ ᱟᱵᱚ ᱱᱤᱛᱚᱜ ᱡᱮᱥᱮ ᱵᱟᱨ ᱯᱮ ᱦᱚᱲ ᱵᱚᱱ ᱡᱚᱲᱟᱜ ᱠᱟᱱᱟ, ᱛᱚ ᱤᱧᱤᱧ ᱢᱮᱱᱟ ᱟᱨ ᱵᱟᱠᱚ ᱡᱚᱲᱟᱜ ᱠᱟᱱᱟ, ᱱᱚᱝᱠᱟ ᱞᱟᱭᱤᱵᱷ ᱨᱮ ᱵᱟᱹᱧ ᱦᱤᱡᱩᱜᱼᱟ, ᱛᱚ ᱱᱚᱣᱟ ᱢᱟ ᱟᱨᱦᱚᱸ ᱵᱟᱝ ᱴᱷᱤᱠ ᱜᱮ ᱦᱩᱭᱩᱜᱼᱟ᱾ ᱪᱮᱫᱟᱜ ᱥᱮ ᱤᱧ ᱡᱩᱫᱤ ᱱᱚᱝᱠᱟ ᱞᱟᱭᱤᱵᱷ ᱨᱤᱧ ᱦᱤᱡᱩᱜᱼᱟ ᱟᱨ ᱢᱤᱫ ᱵᱟᱨ ᱦᱚᱲ ᱵᱚᱱ ᱡᱚᱲᱟᱜᱼᱟ ᱟᱨ ᱤᱧ ᱫᱚ ᱱᱚᱣᱟᱧ ᱦᱩᱫᱤᱥᱟ, ᱵᱚᱞᱮ ᱢᱮᱱᱟᱹᱧ ᱛᱚ ᱦᱚᱲ ᱵᱟᱠᱚ ᱡᱚᱲᱟᱜ ᱠᱟᱱᱟ, ᱛᱚ ᱤᱧ ᱞᱟᱭᱤᱵᱷ ᱨᱮ ᱵᱟᱹᱧ ᱦᱤᱡᱩᱜᱼᱟ, ᱛᱚ ᱱᱚᱣᱟ ᱫᱚ ᱦᱟᱸᱜ ᱤᱧ ᱞᱟᱹᱜᱤᱫ ᱜᱮ ᱵᱟᱝ ᱴᱷᱤᱠ ᱦᱩᱭᱩᱜᱼᱟ᱾ ᱪᱮᱫᱟᱜ ᱥᱮ ᱛᱷᱚᱲᱟ ᱛᱷᱚᱲᱟ ᱠᱟᱛᱮ ᱜᱮ ᱡᱟᱦᱟᱱᱟᱜ ᱛᱚ ᱡᱟᱦᱟᱱᱟᱜ ᱡᱤᱱᱤᱥ ᱦᱩᱭᱩᱜᱼᱟ᱾ ᱛᱚ ᱱᱚᱝᱠᱟ ᱜᱮ ᱞᱟᱭᱤᱵᱷ ᱨᱮ ᱡᱟᱦᱟᱸᱭ ᱠᱚ ᱦᱟᱸᱜ ᱟᱹᱰᱤ ᱟᱭᱢᱟ ᱦᱚᱲ ᱫᱚ ᱵᱟᱠᱚ ᱵᱟᱰᱟᱭ ᱠᱟᱫᱟ, ᱡᱟᱦᱟᱸᱭ ᱫᱚ ᱤᱧ ᱦᱟᱸᱜ ᱞᱟᱭᱤᱵᱷ ᱨᱮ ᱱᱚᱝᱠᱟᱧ ᱦᱤᱡᱩᱜ ᱠᱟᱱ ᱛᱟᱵᱚᱱᱟ᱾ ᱛᱚ ᱵᱟᱹᱭ ᱵᱟᱹᱭ ᱛᱮᱜᱮ ᱱᱟᱦᱟᱜ ᱱᱚᱝᱠᱟ ᱞᱟᱭᱤᱵᱷ ᱨᱤᱧ ᱦᱤᱡᱩᱜ ᱠᱷᱟᱡ ᱫᱚ ᱫᱤᱱᱟᱹᱢ ᱫᱤᱱ ᱱᱚᱝᱠᱟ ᱟᱵᱚ ᱢᱚᱛᱞᱚᱵ ᱠᱤ ᱞᱟᱭᱤᱵᱷ ᱨᱮ ᱵᱚᱱ ᱦᱤᱡᱩᱜᱼᱟ᱾ ᱛᱚ ᱭᱟᱨ, ᱤᱧ ᱢᱟᱧ ᱞᱟᱹᱭ ᱠᱮᱫ ᱥᱮ, ᱛᱚ ᱡᱟᱹᱱᱤᱡ ᱮᱢ ᱵᱩᱡᱷᱟᱹᱣ ᱠᱮᱫᱟ ᱵᱚᱞᱮ DSLR ᱢᱚᱛᱞᱚᱵ ᱠᱤ ᱛᱤᱱᱟᱹᱜ ᱛᱮ ᱦᱩᱭᱩᱜᱼᱟ᱾ ᱛᱚ ᱤᱧ ᱦᱚᱧ ᱞᱟᱹᱭᱟᱫ ᱢᱮ ᱛᱟᱞᱟᱝᱟ, ᱛᱚ ᱪᱮᱫ ᱞᱮᱠᱟᱱᱟᱜ, ᱪᱮᱫ ᱞᱟᱹᱜᱤᱫ ᱮᱢ ᱤᱭᱩᱡᱟ ᱥᱮ ᱚᱠᱟ ᱞᱮᱠᱟᱱᱟᱜ ᱪᱮᱫ ᱯᱟᱨᱯᱟᱥ ᱛᱮ᱾ ᱛᱚ ᱤᱧ ᱚᱱᱮ ᱨᱮᱧᱡᱽ ᱦᱤᱥᱟᱹᱵ ᱤᱧ ᱞᱟᱹᱭ ᱠᱮᱫᱟ, ᱛᱚ 1 ᱞᱟᱠᱷ ᱠᱷᱚᱡ ᱞᱟᱛᱟᱨᱮᱢ ᱪᱟᱞᱟᱜᱼᱟ ᱥᱮ 1 ᱞᱟᱠᱷ ᱠᱷᱚᱡ ᱪᱮᱛᱟᱱᱮᱢ ᱪᱟᱞᱟᱜᱼᱟ, ᱛᱚ ᱟᱢᱮᱢ ᱵᱟᱲᱟᱭ ᱠᱮᱫ ᱛᱟᱞᱟᱝᱟ ᱡᱟᱹᱱᱤᱡ᱾ ᱢᱚᱛᱞᱚᱵ ᱠᱤ ᱚᱠᱟᱴᱟᱜ ᱵᱟᱡᱮᱴ ᱟᱢ ᱴᱷᱮᱱ ᱢᱮᱱᱟᱜᱼᱟ, ᱛᱤᱱᱟᱹᱜ ᱜᱟᱱ, ᱛᱚ ᱚᱱᱟ ᱦᱤᱥᱟᱹᱵ ᱛᱮ ᱤᱧ ᱢᱚᱡᱽ ᱛᱤᱧ ᱵᱩᱡᱷᱟᱹᱣᱮᱫ ᱢᱮᱭᱟ, ᱵᱚᱞᱮ ᱠᱤ ᱡᱩᱫᱤ ᱞᱳ ᱵᱟᱡᱮᱴ ᱨᱮ ᱢᱮᱱᱟᱜ ᱠᱟᱜ ᱢᱮ ᱠᱷᱟᱡ ᱫᱚ ZV-E10, Sony ᱨᱮᱭᱟᱜ ZV-E10, ᱢᱚᱛᱞᱚᱵ ᱠᱤ ᱚᱱᱟ ᱠᱟᱯᱷᱤ ᱢᱚᱡᱽ ᱜᱮᱭᱟ, ᱦᱮᱸ, ᱥᱳᱱᱤ ᱨᱮᱭᱟᱜ, ᱤᱧᱟᱹᱜ ᱚᱱᱩᱢᱟᱱ ᱛᱮᱫᱚ᱾ ᱪᱮᱫᱟᱜ ᱥᱮ ᱵᱞᱚᱜᱤᱝ ᱴᱟᱭᱤᱯ ᱦᱚᱸᱢ ᱵᱮᱱᱟᱣ ᱫᱟᱲᱮᱭᱟᱜᱼᱟ, ᱯᱞᱟᱥ ᱯᱚᱭᱮᱱᱴ 4K ᱦᱚᱸ ᱢᱮᱱᱟᱜ ᱠᱟᱜ ᱜᱮᱭᱟ, ᱟᱨ ᱡᱚᱛᱚ ᱞᱟᱹᱜᱤᱫ ᱜᱮᱢ ᱤᱭᱩᱡᱽ ᱫᱟᱲᱮᱭᱟᱜᱼᱟ᱾ ZV-E10 ᱞᱟᱜᱽᱵᱷᱟᱜᱽ 60-61 ᱦᱟᱡᱟᱨ ᱛᱮᱢ ᱧᱟᱢᱟ᱾ ᱟᱨ ᱢᱤᱫᱴᱮᱡ ᱛᱷᱚᱲᱟ ᱞᱮᱱᱥ ᱦᱚᱸ ᱛᱟᱜᱽᱲᱟ ᱢᱟᱪᱷᱟ, ᱮᱭᱥᱮ ᱜᱮ ᱠᱟᱹᱴᱤᱡ ᱞᱮᱱᱥ ᱠᱚ ᱮᱢᱟᱢᱟ, ᱛᱚ ᱠᱤᱴ ᱞᱮᱱᱥ᱾ ᱯᱷᱟᱥᱴ ᱴᱟᱭᱤᱢ ᱫᱚ ᱡᱟᱵᱮᱢ ᱠᱤᱨᱤᱧᱟ ᱛᱚ ᱩᱱ ᱥᱚᱢᱚᱭ ᱠᱤᱴ ᱞᱮᱱᱥ ᱠᱚ ᱮᱢᱟᱢᱟ, ᱦᱮᱸ᱾ ᱛᱚ ᱟᱞᱟᱜᱽ ᱛᱮ ᱟᱨᱦᱚᱸ ᱞᱮᱱᱥ ᱢᱤᱫᱴᱮᱡ ᱠᱤᱨᱤᱧ ᱦᱩᱭᱩᱜ ᱛᱟᱢ ᱜᱮᱭᱟ ᱛᱚ᱾ ᱛᱚ ᱚᱱᱟ ᱞᱟᱹᱜᱤᱫ ᱠᱩᱪ ᱯᱚᱭᱥᱟ ᱞᱟᱜᱟᱢ ᱜᱮᱭᱟ ᱦᱟᱸᱜ, 30-35 ᱦᱟᱡᱟᱨ᱾ ᱛᱚ ᱚᱱᱟ ᱦᱤᱥᱟᱹᱵ ᱛᱮ ᱵᱚᱞᱮ 1 ᱞᱟᱠᱷ ᱛᱮ ᱟᱨᱟᱢ ᱛᱮ ᱦᱩᱭᱩᱜ ᱛᱟᱢᱟ᱾ ᱛᱚ ᱤᱧ ᱞᱟᱹᱭᱟᱫ ᱢᱮ ᱛᱟᱞᱟᱝᱟ, ᱡᱟᱹᱱᱤᱡ ᱯᱟᱥᱮᱡ ᱮᱢ ᱵᱩᱡᱷᱟᱹᱣ ᱠᱮᱫᱟ᱾ ᱛᱚ ᱟᱨ ᱢᱚᱛᱞᱚᱵ ᱠᱤ ᱢᱟᱦᱜᱟ ᱨᱮᱢ ᱪᱟᱞᱟᱜ ᱠᱷᱟᱡ, ᱛᱚ ᱯᱚᱭᱥᱟ ᱟᱢ ᱴᱷᱮᱡ ᱵᱟᱡᱮᱴ ᱢᱮᱱᱟᱜ ᱠᱷᱟᱡ, ᱛᱚ ᱟᱫᱚ ᱚᱱᱛᱮ ᱥᱳᱱᱤ ᱟᱞᱯᱷᱟ A7 III ᱠᱤᱨᱤᱧ ᱢᱮ, ᱚᱱᱟ ᱟᱹᱰᱤ ᱢᱚᱡᱽ ᱜᱮᱭᱟ, ᱟᱹᱰᱤ ᱵᱮᱦᱛᱟᱨ ᱜᱮᱭᱟ᱾ ᱪᱮᱫᱟᱜ ᱥᱮ ᱛᱤᱱᱟᱹᱜ ᱱᱚᱣᱟ ᱪᱮᱱᱮᱞ ᱨᱮ, ᱱᱚᱣᱟ ᱢᱟᱛᱠᱚᱢ ᱨᱟᱥᱟ ᱪᱮᱱᱮᱞ ᱨᱮ ᱵᱷᱤᱰᱤᱭᱳ ᱵᱮᱱᱟᱣ ᱠᱟᱱᱟ ᱦᱟᱸᱜ᱾ ᱛᱚ ᱚᱱᱟ ᱥᱳᱱᱤ ᱟᱞᱯᱷᱟ A7 III ᱛᱮᱜᱮ ᱵᱮᱱᱟᱣ ᱠᱟᱱ ᱛᱟᱦᱮᱱᱟ, ᱡᱟᱦᱟᱸ ᱫᱚ 1,30,000 ᱠᱮᱢᱮᱨᱟ ᱨᱮᱭᱟᱜ ᱫᱟᱢ ᱠᱟᱱᱟ᱾ ᱛᱚ ᱟᱢ ᱚᱱᱟ ᱦᱤᱥᱟᱹᱵ ᱛᱮᱢ ᱪᱟᱞᱟᱜ ᱠᱟᱱ ᱠᱷᱟᱡ ᱫᱚ ᱛᱷᱚᱲᱟ ᱯᱚᱭᱥᱟ ᱞᱟᱜᱟᱣ ᱟᱢᱟ ᱮᱱᱛᱮᱫ, ᱤᱧᱟᱹᱜ ᱢᱮᱱ ᱫᱚ᱾ ᱟᱫᱚ ᱟᱢ ᱴᱷᱮᱡ ᱠᱚᱢ ᱵᱟᱡᱮᱴ ᱢᱮᱱᱟᱜ ᱠᱷᱟᱡ ᱫᱚ ᱤᱧᱟᱹᱜ ᱢᱮᱱ ᱛᱮᱫᱚ ᱚᱱᱟ ᱥᱳᱱᱤ ᱨᱮᱭᱟᱜ ZV-E10 ᱜᱮ ᱠᱤᱨᱤᱧ ᱢᱮ᱾ ᱟᱨ ᱛᱮ ᱦᱟᱭ ᱯᱨᱚᱯᱷᱮᱥᱚᱱᱟᱞ ᱮᱢ ᱠᱷᱚᱡᱚᱜ ᱠᱟᱱ ᱠᱷᱟᱡ, ᱡᱮᱭᱥᱮ ᱟᱢ ᱱᱚᱣᱟ ᱪᱮᱱᱮᱞ ᱨᱮ ᱛᱤᱱᱟᱹᱜ ᱵᱷᱤᱰᱤᱭᱳ ᱵᱮᱱᱟᱣ ᱠᱟᱱᱟ, ᱡᱮᱭᱥᱮ ᱮᱢ ᱟᱠᱚ ᱦᱩᱭᱱᱟ, ᱟᱨ ᱠᱩᱸᱣᱟᱨᱟ ᱢᱚᱱ ᱥᱮ ᱛᱤᱱᱟᱹᱜ ᱵᱷᱤᱰᱤᱭᱳ ᱵᱮᱱᱟᱣ ᱠᱟᱱᱟ, ᱛᱚ ᱚᱱᱟ ᱫᱚ ᱥᱳᱱᱤ ᱟᱞᱯᱷᱟ A7 ᱟᱨ III ᱛᱮᱜᱮ ᱵᱮᱱᱟᱣ ᱠᱟᱱᱟ, ᱪᱮᱫᱟᱜ ᱥᱮ ᱚᱱᱟ ᱨᱮᱭᱟᱜ ᱠᱳᱣᱟᱞᱤᱴᱤᱢ ᱧᱮᱞᱮᱫ ᱠᱟᱱ ᱜᱮᱭᱟ ᱪᱮᱫ ᱞᱮᱠᱟ ᱢᱮᱱᱟᱜ ᱠᱟᱫᱟ᱾ ᱟᱨ ᱛᱷᱚᱲᱟ ᱵᱟᱡᱮᱴ ᱫᱚ ᱰᱷᱮᱨ ᱜᱮᱭᱟ ᱵᱷᱟᱭ, ᱚᱱᱟᱛᱤᱧ ᱢᱮᱱᱟ ᱩᱱᱟᱹᱜ ᱵᱟᱡᱮᱴ ᱨᱮ ᱵᱟᱹᱱᱩᱜ ᱠᱟᱜ ᱢᱮᱠᱷᱟᱡ ᱫᱚ ᱚᱱᱟ ᱫᱚ ᱢᱚᱛᱞᱚᱵ ᱠᱤ ᱮᱞᱵᱟᱢ ᱵᱷᱤᱰᱤᱭᱳ ᱞᱟᱹᱜᱤᱫ ᱫᱚ ᱠᱟᱯᱷᱤ ᱢᱚᱡᱽ ᱜᱮᱭᱟ ᱚᱱᱟ ᱦᱚᱸ᱾ ᱟᱨ ᱭᱟ ᱛᱚ ᱯᱷᱤᱨ ᱢᱤᱫ ᱛᱟᱹᱨᱤᱠᱟ ᱛᱮ ᱟᱢᱮᱢ ᱧᱮᱞ ᱞᱮᱠᱷᱟᱡ ᱫᱚ 6400 ᱦᱚᱸ ᱠᱟᱯᱷᱤ ᱢᱚᱡᱽ ᱜᱮᱭᱟ, ᱥᱳᱱᱤ ᱨᱮᱭᱟᱜ 6400᱾ ᱛᱚ ᱚᱱᱟ ᱠᱚᱢ ᱵᱟᱡᱮᱴ ᱛᱮᱢ ᱧᱟᱢᱟ, 80,000 ᱛᱮᱢ ᱧᱟᱢᱟ᱾ ᱪᱮᱫᱟᱜ ᱥᱮ ᱚᱱᱟ 6400 ᱛᱮ ᱚᱠᱟ ᱠᱚ ᱵᱷᱤᱰᱤᱭᱳ ᱵᱮᱱᱟᱣ ᱠᱟᱱᱟ, ᱚᱱᱟ ᱫᱚ ᱦᱟᱸᱜ ᱤᱧ ᱜᱤᱧ ᱵᱟᱲᱟᱭᱟ, ᱛᱚᱧ ᱞᱟᱹᱭᱟᱢ ᱠᱟᱱᱟ᱾ ᱛᱚ ᱚᱱᱟ 6400 ᱛᱮ ᱡᱟᱦᱟᱸ ᱵᱷᱤᱰᱤᱭᱳ ᱵᱮᱱᱟᱣ ᱠᱟᱱᱟ, ᱛᱤᱱᱟᱹᱜ, ᱡᱟᱦᱟᱸ ᱫᱚ ᱥᱴᱮᱯᱷᱟᱱ ᱫᱟ ᱴᱷᱮᱡ ᱠᱷᱚᱡ ᱵᱷᱤᱰᱤᱭᱳ ᱵᱮᱱᱟᱜ ᱠᱟᱱ, ᱡᱟᱦᱟᱸ ᱫᱚ ᱫᱤᱜᱮᱱᱮ ᱥᱩᱴᱤᱝ ᱵᱟᱲᱟᱭᱮᱫ ᱠᱟᱱ, ᱫᱤᱜᱮᱱ ᱠᱮᱢᱮᱨᱟᱢᱮᱱ ᱵᱟᱰᱟᱭ ᱠᱟᱫᱮ ᱠᱷᱟᱡ ᱫᱚ, ᱛᱚ ᱩᱱᱤᱭᱟᱜ ᱛᱤᱱᱟᱹᱜ ᱵᱷᱤᱰᱤᱭᱳ ᱵᱮᱱᱟᱣ ᱠᱟᱱᱟ ᱦᱟᱸᱜ, ᱛᱚ ᱩᱱᱤ ᱥᱳᱱᱤ ᱨᱮᱭᱟᱜ ᱠᱮᱢᱮᱨᱟ ᱡᱟᱦᱟᱸ 6400 ᱛᱮᱜᱮ ᱵᱮᱱᱟᱣ ᱫᱟᱭ᱾ ᱛᱚ ᱟᱢ ᱚᱱᱟ ᱨᱮᱭᱟᱜ ᱯᱷᱩᱴᱮᱡᱽ ᱮᱢ ᱧᱮᱞ ᱫᱟᱲᱮᱭᱟᱜᱼᱟ, ᱵᱚᱦᱩᱛ ᱵᱷᱤᱰᱤᱭᱳ᱾ ᱛᱚ ᱥᱴᱮᱯᱷᱟᱱ ᱫᱟᱣᱟᱜ ᱪᱮᱱᱮᱞ ᱨᱮ ᱟᱢ ᱵᱷᱤᱡᱤᱴ ᱢᱮ ᱟᱨ ᱧᱮᱞ ᱢᱮ ᱪᱮᱫ ᱞᱮᱠᱟ ᱦᱮᱡ ᱠᱟᱱᱟ᱾ ᱛᱚ 80,000 ᱟᱨ ᱞᱮᱱᱥ ᱛᱷᱚᱲᱟ ᱢᱤᱫᱴᱮᱡ ᱠᱤᱨᱤᱧ ᱦᱩᱭᱩᱜ ᱛᱟᱢᱟ ᱢᱚᱡᱽ ᱢᱚᱡᱽ᱾ ᱛᱚ ᱢᱚᱴᱟᱢᱩᱴᱤ ᱟᱢ ᱜᱤᱢᱵᱟᱞ ᱠᱚ ᱞᱮᱠᱮ 1 ᱞᱟᱠᱷ 20-30 ᱫᱚ ᱪᱟᱞᱟᱜ ᱛᱟᱢ ᱜᱮᱭᱟ, ᱤᱱᱟᱹᱜ ᱵᱟᱡᱮᱴ ᱨᱮᱢ ᱪᱟᱞᱟᱜ ᱜᱮᱭᱟ᱾ ᱛᱚ ᱯᱨᱚᱯᱷᱮᱥᱚᱱᱟᱞ ᱦᱩᱭᱩᱜᱼᱟ, ᱢᱚᱡᱽ ᱜᱮ ᱦᱩᱭᱩᱜᱼᱟ, ᱵᱟᱲᱤᱭᱟ ᱜᱮ ᱦᱩᱭᱩᱜᱼᱟ ᱤᱧᱟᱹᱜ ᱢᱮᱱ ᱟᱫᱷᱟᱨ ᱛᱮᱫᱚ᱾ ᱪᱮᱫᱟᱜ ᱥᱮ ᱚᱱᱮ ᱫᱤᱜᱟᱱ ᱱᱤᱛᱚᱜ ᱛᱤᱱᱟᱹᱜ ᱵᱷᱤᱰᱤᱭᱳᱭ ᱵᱮᱱᱟᱣ ᱮᱫᱟ, ᱥᱮ ᱡᱟᱦᱟᱸ ᱛᱤᱱᱟᱹᱜ ᱜᱮ ᱚᱱᱟ ᱥᱴᱮᱯᱷᱟᱱ ᱫᱟ ᱪᱮᱱᱮᱞ ᱠᱚᱨᱮ ᱥᱮ ᱟᱨ ᱵᱷᱤ ᱡᱟᱦᱟᱱᱟᱜ, ᱡᱟᱦᱟᱸ ᱠᱚᱨᱮ, ᱡᱟᱦᱟᱸ ᱢᱮᱱᱛᱮ ᱮᱴᱟᱜ ᱮᱴᱟᱜ ᱪᱮᱱᱮᱞ ᱨᱮ ᱠᱟᱹᱢᱤ ᱠᱟᱜᱼᱟ, ᱛᱚ ᱚᱱᱟ ᱠᱚᱨᱮ ᱦᱚᱸᱢ ᱧᱮᱞ ᱫᱟᱲᱮᱭᱟᱜᱼᱟ᱾ ᱟᱨ ᱚᱱᱟ ᱠᱚ ᱵᱷᱤᱰᱤᱭᱳ ᱧᱮᱞ ᱠᱟᱛᱮ ᱮᱢ ᱵᱩᱡᱷᱟᱹᱣ ᱫᱟᱲᱮᱭᱟᱜᱼᱟ ᱵᱚᱞᱮ ᱛᱤᱱᱟᱹᱜ ᱢᱚᱡᱽ ᱨᱟᱠᱟᱵ ᱠᱟᱱᱟ ᱚᱱᱟ ᱠᱮᱢᱮᱨᱟ ᱨᱮᱭᱟᱜ᱾ ᱛᱚ ᱱᱤᱭᱟᱹ ᱪᱮᱱᱮᱞ, ᱤᱧᱟᱹᱜ ᱪᱮᱱᱮᱞ ᱨᱮᱦᱚᱸ ᱚᱱᱟ ᱵᱷᱤᱰᱤᱭᱳ ᱚᱱᱟ ᱠᱮᱢᱮᱨᱟ ᱛᱮ ᱥᱩᱴᱤᱝ ᱠᱟᱱᱟ, ᱡᱟᱦᱟᱸ ᱫᱚ ᱟᱢ ᱧᱮᱞ ᱫᱟᱲᱮᱭᱟᱜ ᱟᱢ ᱫᱩᱞᱟᱹᱲ ᱨᱟᱥᱟ᱾ ᱫᱩᱞᱟᱹᱲ ᱨᱟᱥᱟ ᱱᱤᱭᱟᱹ ᱢᱟᱛᱠᱚᱢ ᱨᱟᱥᱟ ᱪᱮᱱᱮᱞ ᱨᱮᱢ ᱧᱮᱞ ᱫᱟᱲᱮᱭᱟᱜᱼᱟ, ᱚᱱᱟ 6400 ᱛᱮ ᱥᱩᱴᱤᱝ ᱠᱟᱱᱟ᱾ ᱛᱚ ᱚᱱᱟ ᱠᱚᱢ ᱵᱟᱡᱮᱴ ᱨᱮᱭᱟᱜ ᱠᱟᱱ ᱜᱮᱭᱟ, 80,000 ᱛᱮᱢ ᱧᱟᱢᱟ ᱟᱢ ᱯᱟᱠᱠᱟ, ᱟᱢ ᱠᱤᱨᱤᱧ ᱫᱟᱲᱮᱭᱟᱜᱼᱟᱢ᱾ ᱟᱨ ᱮᱢ ᱟᱠᱚᱢ ᱧᱮᱞ ᱠᱷᱟᱡ ᱫᱚ ᱚᱱᱟ ᱫᱚ ᱟᱞᱯᱷᱟ 7 III ᱛᱮ ᱪᱟᱞᱟᱜ ᱦᱩᱭᱩᱜ ᱛᱟᱢᱟ, ᱪᱮᱫᱟᱜ ᱥᱮ ᱚᱱᱟ ᱫᱚ 1,30,000 ᱠᱷᱚᱡ ᱱᱮᱛᱟᱨ ᱫᱚ ᱵᱟᱢ ᱧᱟᱢᱟ, ᱥᱤᱨᱯ ᱵᱚᱰᱤᱢ ᱧᱟᱢᱟ 1,30,000 ᱛᱮᱫᱚ ᱦᱟᱸᱜ᱾ ᱟᱨ ᱯᱞᱟᱥ ᱨᱮ ᱟᱢ ᱞᱮᱱᱥ ᱮᱢ ᱠᱤᱨᱤᱧᱟ, ᱛᱚ ᱞᱮᱱᱥ ᱦᱟᱸᱜ ᱟᱞᱟᱜᱽ ᱛᱮ ᱠᱤᱨᱤᱧ ᱦᱩᱭᱩᱜ ᱛᱟᱢᱟ᱾ ᱛᱚ ᱚᱱᱟ ᱞᱟᱹᱜᱤᱫ ᱫᱚ ᱟᱢ ᱯᱷᱩᱞ ᱯᱷᱨᱮᱢ ᱠᱮᱢᱮᱨᱟ ᱠᱟᱱᱟ, ᱚᱱᱟ ᱫᱚ ᱠᱟᱯᱷᱤ ᱢᱚᱡᱽ ᱜᱮᱭᱟ᱾ ᱚᱱᱟ ᱫᱚ ᱯᱷᱤᱞᱢ ᱠᱚᱢ ᱥᱩᱴᱤᱝ ᱫᱟᱲᱮᱭᱟᱜᱼᱟ, ᱟᱹᱰᱤ ᱢᱚᱡᱽ ᱠᱞᱤᱭᱟᱨ ᱛᱟᱹᱨᱤᱠᱟ ᱛᱮ ᱨᱟᱠᱟᱵᱚᱜᱼᱟ, ᱪᱮᱫᱟᱜ ᱥᱮ ᱚᱱᱟ ᱫᱚ ᱵᱚᱦᱩᱛ ᱢᱚᱡᱽ ᱜᱮᱭᱟ᱾ ᱱᱚᱣᱟ ᱫᱚ ᱢᱚᱛᱞᱚᱵ ᱠᱤ 60 FPS ᱥᱮ 120 FPS ᱠᱚᱨᱮ ᱦᱚᱸ ᱚᱱᱟ ᱫᱚᱢ ᱥᱩᱴ ᱫᱟᱲᱮᱭᱟᱜᱼᱟ ᱚᱱᱟᱴᱟᱜ ᱫᱚ, ᱪᱮᱫᱟᱜ ᱥᱮ ᱯᱷᱩᱞ ᱯᱷᱨᱮᱢ ᱠᱮᱢᱮᱨᱟ ᱠᱟᱱᱟ ᱛᱚ᱾ ᱟᱨ ᱱᱚᱣᱟ ᱫᱚ ᱡᱮᱥᱮ 6400 ᱫᱚ ᱦᱟᱸᱜ ᱯᱷᱩᱞ ᱯᱷᱨᱮᱢ ᱠᱮᱢᱮᱨᱟ ᱫᱚ ᱵᱟᱝ ᱠᱟᱱᱟ, ᱥᱤᱨᱯ ᱢᱤᱨᱟᱨᱞᱮᱥ ᱮᱢ ᱧᱟᱢᱟ᱾ ᱢᱤᱨᱟᱨᱞᱮᱥ ᱫᱚ ᱦᱟᱞᱟᱝᱠᱤ ᱵᱟᱱᱟᱨ ᱨᱮᱜᱮ ᱢᱮᱱᱟᱜᱼᱟ, ᱛᱚ ᱯᱷᱩᱞ ᱯᱷᱨᱮᱢ ᱫᱚ ᱮᱱᱛᱮ ᱦᱟᱭ ᱯᱨᱚᱯᱷᱮᱥᱚᱱᱟᱞ ᱴᱟᱭᱤᱯ ᱵᱮᱱᱟᱣ, ᱚᱱᱟ ᱫᱚ ᱚᱱᱟ ᱨᱮᱭᱟᱜ ᱵᱷᱤᱰᱤᱭᱳ ᱯᱷᱩᱴᱮᱡᱽ ᱫᱚ ᱠᱩᱪ ᱟᱞᱟᱜᱽ ᱜᱮ ᱨᱟᱠᱟᱵᱚᱜᱼᱟ᱾ ᱛᱚ ᱟᱢ ᱧᱮᱞ ᱢᱮ ᱚᱠᱟᱴᱟᱜ ᱡᱟᱹᱨᱩᱲᱟᱢᱟ, ᱚᱠᱟᱴᱟᱜ ᱛᱤᱱᱟᱹᱜ ᱵᱟᱡᱮᱴ ᱢᱮᱱᱟᱜᱼᱟ ᱟᱢ ᱴᱷᱮᱡ᱾ ᱚᱱᱟ ᱫᱚ ᱦᱟᱸᱜ ᱟᱨ ᱠᱮᱢᱮᱨᱟ ᱫᱚ ᱦᱟᱸᱜ ᱵᱟᱲᱟᱭ ᱜᱮᱭᱟᱵᱚᱱ ᱪᱟᱞᱟᱣ ᱪᱟᱞᱟᱣ ᱨᱮ ᱠᱟᱱᱟ᱾ ᱠᱮᱢᱮᱨᱟ ᱨᱮᱱᱟᱜ ᱠᱳᱣᱟᱞᱤᱴᱤ ᱥᱮ ᱮᱰᱤᱴᱤᱝ ᱠᱚᱨᱮᱱᱟᱜ, ᱮᱰᱤᱴᱤᱝ ᱨᱮᱭᱟᱜ ᱯᱨᱚᱯᱷᱮᱥᱚᱱᱟᱞ, ᱡᱮᱭᱥᱮ ᱮᱰᱤᱴᱤᱝ ᱦᱚᱸ ᱠᱟᱯᱷᱤ ᱢᱚᱡᱽ ᱛᱟᱹᱨᱤᱠᱟ ᱛᱮᱢ ᱠᱚᱨᱟᱣ ᱞᱮᱠᱷᱟᱡ ᱫᱚ ZV-E10 ᱠᱷᱚᱡ ᱦᱚᱸ ᱯᱷᱩᱴᱮᱡᱽ ᱮᱢ ᱧᱟᱢ ᱜᱮᱭᱟ᱾ ᱛᱚ ᱢᱚᱛᱞᱚᱵ ᱠᱤ ᱛᱷᱚᱲᱟ ᱜᱟᱱ ᱠᱚᱢ ᱮᱢ ᱧᱟᱢᱟ, ᱪᱮᱫᱟᱜ ᱥᱮ ᱡᱮᱭᱥᱮ ᱟᱢᱮᱢ ᱵᱷᱤᱰᱤᱭᱳᱭᱟ ᱛᱚ ᱩᱱᱟᱹᱜ ᱥᱟᱹᱦᱤ ᱵᱷᱤᱰᱤᱭᱳ ᱛᱷᱚᱲᱟ ᱵᱟᱢ ᱧᱟᱢᱟ᱾ ᱚᱱᱟ ᱨᱮᱫᱚ ᱛᱷᱚᱲᱟ ᱜᱟᱱ ᱢᱚᱛᱞᱚᱵ ᱠᱤ ᱡᱮᱭᱥᱮ ᱥᱮᱨᱢᱟ ᱠᱚ ᱱᱚᱝᱠᱟ ᱵᱷᱤᱰᱤᱭᱳᱭᱟᱢ ᱛᱚ ᱢᱤᱫᱴᱮᱡ ᱵᱮᱠᱜᱨᱟᱣᱩᱱᱰ ᱨᱮ ᱢᱟᱱ ᱠᱮ ᱪᱚᱞᱚ ᱡᱟᱦᱟᱸᱭ ᱢᱮᱱᱟᱭ ᱠᱟᱫᱮᱭᱟ, ᱥᱩᱴ ᱫᱮᱭᱟᱢ, ᱛᱚ ᱟᱨ ᱵᱮᱠᱜᱨᱟᱣᱩᱱᱰ ᱮᱢ ᱧᱮᱞ ᱮᱫᱟ, ᱛᱚ ᱛᱷᱚᱲᱟ ᱜᱟᱱ ᱦᱳᱣᱟᱭᱤᱴ ᱦᱳᱣᱟᱭᱤᱴ ᱨᱟᱠᱟᱵᱚᱜᱼᱟ᱾ ᱟᱨ 64 ᱥᱚᱴ ᱫᱚ ᱩᱱᱤ ᱦᱳᱣᱟᱭᱤᱴ ᱫᱚ ᱵᱟᱭ ᱨᱟᱠᱟᱵᱚᱜᱼᱟ, ᱪᱮᱫ ᱞᱮᱠᱟ ᱥᱮᱨᱢᱟ ᱢᱮᱱᱟᱜ ᱠᱟᱫᱮᱭᱟ ᱦᱟᱸᱜ ᱚᱱᱠᱟ ᱜᱮ ᱧᱮᱞᱚᱜᱼᱟ᱾ ᱛᱤᱱᱟᱹᱜ ᱜᱟᱱ ᱛᱮᱢ ᱪᱟᱞᱟᱜ ᱠᱟᱱᱟ? 5 ᱞᱟᱠᱷ ᱵᱟᱡᱮᱴ᱾ ᱛᱚ 5 ᱞᱟᱠᱷ ᱵᱟᱡᱮᱴ ᱫᱚ ᱛᱚ ᱥᱳᱱᱤ ᱨᱮᱭᱟᱜ ᱮᱢ ᱠᱤᱨᱤᱧ ᱫᱟᱲᱮᱭᱟᱜᱼᱟ, ᱵᱟᱲᱤᱭᱟ ᱵᱟᱲᱤᱭᱟ ᱢᱮᱱᱟᱜᱼᱟ 5 ᱞᱟᱠᱷ ᱵᱟᱡᱮᱴ ᱛᱮ᱾ ᱯᱷᱩᱞ ᱯᱷᱨᱮᱢ ᱠᱮᱢᱮᱨᱟ ᱟᱹᱰᱤ ᱵᱮᱦᱛᱟᱨ ᱵᱮᱦᱛᱟᱨ ᱩᱰᱩᱝ ᱠᱟᱱᱟ ᱱᱤᱛᱚᱜ ᱦᱟᱸᱜ᱾ ᱟᱨ ᱱᱟᱭᱟ ᱱᱟᱭᱟ ᱠᱮᱢᱮᱨᱟ ᱩᱰᱩᱝ ᱠᱟᱱᱟ, ᱟᱨ ᱱᱟᱭᱟ ᱯᱷᱤᱪᱟᱨ ᱮᱢ ᱧᱟᱢᱟ᱾ ᱱᱤᱭᱩ ᱞᱚᱧᱪ ᱠᱟᱱ ᱡᱟᱦᱟᱸᱴᱟᱜ, ᱚᱱᱟ ᱫᱚ ᱵᱚᱦᱩᱛ ᱦᱤ ᱡᱟᱫᱟ ᱯᱷᱤᱪᱟᱨ ᱮᱢ ᱧᱟᱢᱟ᱾ ᱛᱚ ᱱᱤᱛᱚᱜ ᱦᱟᱸᱜ ᱱᱤᱭᱩ ᱯᱷᱤᱨ ᱱᱤᱭᱟᱹ 2026 ᱨᱮ ᱡᱟᱦᱟᱸᱴᱟᱜ ᱞᱚᱧᱪᱚᱜᱼᱟ, ᱱᱤᱛᱚᱜ ᱠᱤᱨᱤᱧ ᱮᱢ ᱢᱮᱱᱮᱫ ᱠᱟᱱ ᱠᱷᱟᱡ, ᱛᱚ ᱚᱱᱟᱜᱮ ᱠᱤᱨᱤᱧ ᱛᱟᱵᱚᱱ ᱢᱮ᱾ ᱪᱮᱫᱟᱜ ᱥᱮ ᱢᱟᱨᱮ ᱟᱭᱢᱟ ᱫᱤᱱ ᱨᱮᱭᱟᱜ ᱦᱟᱱᱟ 7III ᱫᱚ ᱦᱟᱸᱜ ᱟᱹᱰᱤ ᱟᱭᱢᱟ ᱫᱤᱱ ᱨᱮᱭᱟᱜ ᱠᱟᱱᱟ᱾ ᱪᱮᱫᱟᱜ ᱥᱮ ᱚᱱᱟ 2023-24 ᱢᱚᱰᱮᱞ ᱠᱟᱱᱟ᱾ ᱱᱮᱛᱟᱨ ᱫᱚ, ᱱᱮᱛᱟᱨᱟᱜ ᱫᱚ ᱵᱟᱝ ᱩᱰᱩᱝ ᱠᱟᱱᱟ ᱚᱱᱟ ᱫᱚ᱾ ᱛᱚ ᱱᱤᱛᱚᱜ ᱡᱟᱦᱟᱸ ᱩᱰᱩᱝᱚᱜ ᱠᱟᱱᱟ ᱦᱟᱸᱜ, ᱚᱱᱟ ᱫᱚ ᱟᱨ ᱯᱨᱚᱯᱷᱮᱥᱚᱱᱟᱞ ᱴᱟᱭᱤᱯ ᱜᱮ ᱛᱟᱦᱮᱱ ᱠᱟᱱᱟ ᱛᱚ, ᱟᱨ ᱢᱚᱡᱽ ᱜᱮ ᱱᱤᱭᱩ ᱛᱷᱚᱲᱟ ᱥᱟᱨᱪ ᱢᱟᱪᱷᱟ ᱧᱚᱜ ᱠᱟᱛᱮ, ᱡᱮᱭᱥᱮ ᱱᱟᱭᱟ ᱵᱟᱨᱮ ᱛᱮᱫᱚ ᱦᱟᱸᱜ ᱤᱧ ᱫᱚ ᱵᱟᱹᱧ ᱵᱟᱲᱟᱭ ᱠᱟᱫᱟ, ᱡᱟᱦᱟᱱᱟᱜ ᱢᱟᱨᱮᱭᱟᱜ ᱠᱚᱧ ᱤᱭᱩᱡᱽ ᱠᱟᱫᱟ, ᱚᱱᱟ ᱠᱚ ᱵᱟᱨᱮ ᱛᱮᱜᱮᱧ ᱵᱟᱲᱟᱭ ᱠᱟᱫᱟ᱾ ᱱᱤᱭᱩ ᱵᱟᱨᱮ ᱛᱮᱫᱚ ᱦᱟᱸᱜ ᱩᱱᱟᱹᱜ ᱡᱟᱱᱠᱟᱨᱤ ᱫᱚ ᱵᱟᱹᱱᱩᱜ ᱠᱟᱜ ᱛᱤᱧᱟᱹ, ᱪᱮᱫ ᱪᱮᱫ ᱠᱚ ᱧᱟᱢᱚᱜᱼᱟ᱾ ᱟᱨ ᱱᱤᱭᱩ ᱨᱮᱫᱚ ᱵᱚᱱ ᱵᱟᱲᱟᱭ ᱜᱮᱭᱟ ᱠᱟᱯᱷᱤ ᱢᱚᱡᱽ ᱜᱮ ᱧᱟᱢᱚᱜᱼᱟ᱾ ᱡᱮᱭᱥᱮ ᱱᱤᱛᱚᱜ ᱢᱳᱵᱟᱭᱤᱞ ᱠᱚ ᱡᱮᱭᱥᱮ ᱠᱤ ᱰᱮᱵᱷᱞᱚᱯ ᱪᱟᱞᱟᱜ ᱠᱟᱱᱟ, ᱛᱚ ᱛᱮᱭᱥᱮ ᱜᱮ ᱚᱱᱟ ᱨᱮᱭᱟᱜ ᱦᱚᱸ ᱯᱷᱤᱪᱟᱨ ᱡᱮᱭᱥᱮ ᱵᱚᱦᱩᱛ ᱵᱮᱦᱛᱟᱨ ᱛᱟᱹᱨᱤᱠᱟ ᱛᱮᱠᱚ ᱟᱹᱜᱩᱭᱮᱫᱟ, ᱮᱰᱵᱷᱟᱱᱥ ᱴᱟᱭᱤᱯ ᱯᱷᱤᱪᱟᱨ ᱧᱟᱢᱚᱜ ᱠᱟᱱᱟ ᱥᱮ ᱱᱤᱭᱩ ᱨᱮᱫᱚ᱾ ᱛᱚ ᱱᱤᱭᱩ ᱫᱚ ᱠᱟᱯᱷᱤ ᱢᱚᱡᱽ ᱜᱮᱭᱟ ᱢᱤᱫ ᱦᱤᱥᱟᱹᱵ ᱛᱮᱫᱚ, ᱱᱤᱭᱩ ᱵᱚᱱ ᱠᱤᱨᱤᱧ ᱞᱮᱠᱷᱟᱡ ᱫᱚ᱾ ᱟᱨ ᱤᱧᱟᱹᱜ ᱥᱟᱡᱮᱥᱴ ᱫᱚ ᱠᱟᱱᱟ, ᱱᱤᱭᱩᱢ ᱠᱤᱨᱤᱧ ᱠᱷᱟᱡ ᱫᱚ ᱢᱚᱛᱞᱚᱵ ᱠᱤ ᱛᱷᱚᱲᱟ ᱜᱟᱱ ᱢᱚᱛᱞᱚᱵ ᱚᱱᱟ ᱨᱮᱭᱟᱜ ᱵᱟᱰᱟᱭ ᱡᱟᱹᱨᱩᱲ ᱠᱟᱱ ᱛᱟᱢᱟ ᱟᱢ, ᱡᱟᱦᱟᱸ ᱠᱚᱨᱮ ᱡᱟᱦᱟᱸᱭ ᱠᱚ ᱠᱩᱞᱤ ᱵᱟᱰᱟᱭ ᱠᱚ ᱵᱚᱞᱮ ᱱᱚᱣᱟ ᱠᱮᱢᱮᱨᱟ ᱵᱟᱨᱮᱛᱮ, ᱪᱮᱫᱟᱜ ᱥᱮ ᱚᱱᱟ ᱵᱟᱨᱮ ᱛᱮᱫᱚ ᱦᱟᱸᱜ ᱤᱧ ᱵᱟᱹᱧ ᱵᱟᱲᱟᱭ ᱠᱟᱫᱟ ᱥᱮ ᱱᱟᱭᱟ ᱠᱮᱢᱮᱨᱟ ᱵᱟᱨᱮ ᱛᱮᱫᱚ᱾ ᱛᱚ ᱩᱱᱟᱹᱜ ᱡᱟᱱᱠᱟᱨᱤ ᱫᱚ ᱤᱧ ᱵᱟᱹᱱᱩᱜ ᱠᱟᱜ ᱛᱤᱧᱟᱹ᱾ ᱛᱚ ᱦᱟᱞᱟᱝᱠᱤ ᱱᱤᱭᱟᱹ ᱫᱚ ᱤᱧ ᱢᱤᱫᱴᱮᱡ ᱤᱧ ᱢᱮᱱ ᱫᱟᱲᱮᱭᱟᱜ ᱜᱮᱭᱟ ᱵᱚᱞᱮ ᱱᱤᱭᱩᱢ ᱠᱤᱨᱤᱧ ᱠᱷᱟᱡ ᱛᱚ ᱱᱤᱭᱩ ᱨᱮᱫᱚ ᱵᱚᱦᱩᱛ ᱡᱟᱫᱟ ᱱᱤᱭᱩ ᱯᱷᱤᱪᱟᱨᱮᱢ ᱧᱟᱢᱟ ᱟᱨ ᱵᱮᱦᱛᱟᱨᱮᱢ ᱧᱟᱢᱟ ᱢᱟᱨᱮᱭᱟᱜ ᱠᱷᱚᱡ᱾ ᱛᱚ ᱟᱢ ᱠᱩᱞᱤ ᱠᱤᱫᱤᱧᱟ, ᱟᱹᱰᱤ ᱢᱚᱡᱽ ᱨᱟᱹᱥᱠᱟᱹ, 5 ᱞᱟᱠᱷ ᱵᱟᱡᱮᱴ ᱮᱢ ᱞᱟᱜᱟᱣ ᱮᱫᱟ, ᱛᱚ ᱵᱚᱦᱩᱛ ᱢᱚᱡᱽ ᱜᱮ ᱦᱩᱭᱩᱜᱼᱟ ᱟᱢᱟᱜ ᱚᱞ, ᱢᱚᱛᱞᱚᱵ ᱠᱮᱢᱮᱨᱟ ᱥᱮ ᱞᱮᱠᱟᱨ ᱟᱢ ᱥᱟᱨᱟ ᱪᱤᱡᱽ ᱦᱩᱭᱩᱜ ᱛᱟᱢᱟ ᱥᱮᱴᱟᱯ ᱯᱩᱨᱟᱹ ᱢᱚᱡᱽ ᱟᱨ ᱵᱮᱦᱛᱟᱨ ᱛᱟᱹᱨᱤᱠᱟ ᱛᱮ᱾ ᱡᱟᱦᱟᱸ ᱛᱟᱠ ᱟᱢ ᱦᱩᱫᱤᱥ ᱠᱟᱜ, ᱚᱱᱟ ᱦᱤᱥᱟᱹᱵ ᱛᱮᱫᱚ ᱟᱢ ᱯᱨᱚᱯᱷᱮᱥᱚᱱᱟᱞ ᱛᱟᱹᱨᱤᱠᱟ ᱛᱮ ᱵᱷᱤᱰᱤᱭᱳ ᱮᱞᱵᱟᱢ ᱵᱮᱱᱟᱣ ᱫᱟᱲᱮᱭᱟᱜᱼᱟ᱾ ᱟᱨ ᱢᱚᱛᱞᱚᱵ ᱠᱤ ᱟᱢ ᱤᱭᱩᱡᱽ ᱮᱢ ᱢᱮᱱᱮᱫ ᱠᱟᱱ ᱠᱷᱟᱡ ᱥᱮ ᱵᱟᱯᱞᱟ ᱥᱤᱡᱮᱱ ᱱᱤᱛᱚᱜ ᱥᱴᱟᱨᱴ ᱠᱟᱱᱟ, ᱛᱚ ᱵᱟᱯᱞᱟ ᱥᱤᱡᱮᱱ ᱨᱮᱦᱚᱸ ᱟᱹᱰᱤ ᱢᱚᱡᱽ ᱛᱟᱹᱨᱤᱠᱟ ᱛᱮᱢ ᱤᱱᱠᱟᱢ ᱫᱟᱲᱮᱭᱟᱜᱼᱟ᱾ ᱟᱫᱚ ᱚᱱᱟ ᱞᱟᱹᱜᱤᱫ ᱛᱷᱚᱲᱟ ᱟᱢ ᱢᱮᱦᱱᱚᱛ ᱦᱩᱭᱩᱜ ᱛᱟᱢᱟ, ᱧᱮᱞ ᱦᱩᱭᱩᱜ ᱛᱟᱢᱟ᱾ ᱡᱟᱦᱟᱸ ᱠᱚᱨᱮ ᱟᱢᱮᱢ ᱡᱮᱭᱥᱮᱢ ᱠᱤᱨᱤᱧ ᱠᱮᱫᱟ, ᱛᱷᱚᱲᱟ ᱢᱤᱫ ᱵᱟᱨ ᱠᱚ ᱚᱱᱠᱟ ᱠᱚᱱᱴᱮᱠᱴ ᱦᱩᱭᱩᱜ ᱛᱟᱢᱟ, ᱡᱟᱦᱟᱸ ᱡᱟᱦᱟᱸ ᱠᱚᱨᱮ ᱮᱱᱛᱮ ᱟᱢ ᱠᱚ ᱵᱟᱰᱟᱭ ᱢᱮ, ᱛᱟᱠᱤ ᱠᱚ ᱟᱢ ᱠᱚ ᱵᱟᱰᱟᱭ ᱢᱮ ᱟᱨ ᱟᱢᱟᱜ ᱠᱮᱢᱮᱨᱟ ᱠᱚ ᱤᱫᱤ ᱛᱟᱢ᱾ ᱟᱨ ᱛᱷᱚᱲᱟ ᱮᱰᱤᱴᱤᱝ, ᱡᱟᱦᱟᱸᱭ ᱫᱚ ᱛᱷᱚᱲᱟᱭ ᱵᱟᱰᱟᱭ ᱧᱚᱜ ᱠᱟᱜ ᱠᱷᱟᱡ, ᱟᱢᱮᱢ ᱵᱟᱰᱟᱭ ᱠᱷᱟᱡ ᱠᱟᱯᱷᱤ ᱢᱚᱡᱽ ᱜᱮ, ᱟᱨ ᱵᱟᱢ ᱵᱟᱰᱟᱭ ᱠᱟᱜ ᱠᱷᱟᱡ ᱫᱚ ᱛᱷᱚᱲᱟ ᱜᱟᱱ ᱯᱨᱚᱯᱷᱮᱥᱚᱱᱟᱞ ᱴᱟᱭᱤᱯ ᱮᱰᱤᱴᱤᱝ ᱣᱟᱞᱟ ᱟᱹᱜᱩ ᱠᱚᱢ, ᱟᱨ ᱠᱮᱢᱮᱨᱟ ᱪᱟᱞᱟᱣᱮᱢ ᱵᱟᱰᱟᱭ ᱠᱷᱟᱡ ᱢᱟ ᱠᱟᱯᱷᱤ ᱢᱚᱡᱽ ᱜᱮᱭᱟ, ᱟᱢ ᱛᱮᱜᱮᱢ ᱮᱰᱤᱴ ᱫᱟᱲᱮᱭᱟᱜᱼᱟ᱾ ᱪᱮᱫᱟᱜ ᱥᱮ ᱠᱮᱢᱮᱨᱟᱢ ᱡᱟᱦᱟᱸᱭ ᱪᱟᱞᱟᱣᱟ ᱩᱱᱤᱜᱮ ᱮᱰᱤᱴᱤᱝ ᱫᱚ ᱦᱟᱸᱜ ᱯᱩᱨᱟᱹ ᱢᱚᱡᱽ ᱛᱟᱹᱨᱤᱠᱟ ᱫᱚᱭ ᱠᱟᱹᱢᱤ ᱫᱟᱲᱮᱭᱟᱜᱼᱟ᱾ ᱪᱮᱫᱟᱜ ᱥᱮ ᱩᱱᱤ ᱚᱠᱟ ᱮᱝᱜᱮᱞ ᱠᱷᱚᱡ ᱠᱮᱢᱮᱨᱟᱭᱟ, ᱚᱠᱟ ᱠᱚᱨᱮ ᱡᱚᱲᱟᱣᱟ, ᱩᱱᱤᱜᱮ ᱵᱟᱰᱟᱭ ᱫᱟᱲᱮᱭᱟᱜᱼᱟ᱾ ᱛᱚ ᱡᱩᱫᱤ ᱟᱢ ᱵᱟᱰᱟᱭ ᱠᱷᱟᱡ ᱫᱚ ᱯᱩᱨᱟᱹ ᱢᱚᱡᱽ ᱛᱟᱹᱨᱤᱠᱟ ᱛᱮ, ᱛᱚ ᱟᱢᱜᱮᱢ ᱮᱰᱤᱴ ᱫᱟᱲᱮᱭᱟᱜᱼᱟ ᱟᱨ ᱵᱮᱦᱛᱟᱨ ᱛᱟᱹᱨᱤᱠᱟ ᱛᱮᱢ ᱵᱮᱱᱟᱣ ᱫᱟᱲᱮᱭᱟᱜᱼᱟ᱾ ᱛᱚ ᱵᱟᱯᱞᱟ ᱢᱟ ᱱᱮᱛᱟᱨ ᱫᱚ ᱟᱹᱰᱤ ᱯᱨᱚᱯᱷᱮᱥᱚᱱᱟᱞ ᱵᱚᱱ ᱵᱟᱯᱞᱟᱜ ᱠᱟᱱᱟ, ᱡᱚᱛᱚ ᱦᱚᱲ ᱜᱮ ᱠᱮᱢᱮᱨᱟ ᱵᱚᱱ ᱤᱭᱩᱡᱽ ᱮᱫᱟ᱾ ᱟᱨ ᱢᱚᱛᱞᱚᱵ ᱠᱤ ᱤᱫᱤ ᱜᱮᱭᱟ ᱵᱚᱱ ᱦᱟᱸᱜ ᱦᱟᱨ ᱦᱟᱢᱮᱥᱟ ᱦᱟᱨ ᱦᱚᱲ ᱯᱟᱥᱮᱡ᱾ ᱛᱚ ᱟᱢ ᱮᱞᱵᱟᱢ ᱦᱚᱸ ᱟᱯᱱᱮ ᱞᱤᱭᱮ ᱦᱚᱸᱢ ᱠᱟᱹᱢᱤ ᱫᱟᱲᱮᱭᱟᱜᱼᱟ, ᱟᱨ ᱟᱯᱱᱮ ᱯᱚᱭᱥᱟ ᱠᱟᱢᱟᱣ ᱞᱟᱹᱜᱤᱫ ᱦᱚᱸᱢ ᱠᱟᱢᱟᱣ ᱫᱟᱲᱮᱭᱟᱜᱼᱟ ᱠᱤᱨᱤᱧ ᱞᱮᱠᱷᱟᱡ ᱫᱚ᱾ 5 ᱞᱟᱠᱷ ᱵᱟᱡᱮᱴ ᱛᱮᱢ ᱟᱹᱰᱤ ᱢᱚᱡᱮᱢ ᱦᱩᱫᱤᱥ ᱫᱟ ᱥᱮᱢ ᱠᱤᱨᱤᱧᱮᱢ ᱢᱮᱱᱫᱟ, ᱛᱚ ᱤᱱᱠᱟᱢ ᱫᱟᱲᱮᱭᱟᱜ ᱛᱟᱵᱚᱱᱟᱢ ᱵᱚᱦᱩᱛ ᱵᱮᱦᱛᱟᱨ ᱛᱟᱹᱨᱤᱠᱟ ᱛᱮ᱾ ᱱᱤᱭᱟᱹ ᱥᱤᱡᱮᱱ ᱨᱮ ᱟᱢ ᱠᱚᱱᱴᱤᱱᱤᱭᱩᱢ ᱧᱟᱢ ᱞᱮᱠᱷᱟᱡ, 5-10ᱴᱤ ᱜᱟᱱ ᱦᱚᱸᱢ ᱧᱟᱢ ᱞᱮᱠᱷᱟᱡ 5-5 ᱦᱟᱡᱟᱨ ᱠᱟᱛᱮ, ᱛᱚ ᱟᱨᱟᱢ ᱛᱮ ᱯᱚᱭᱥᱟᱢ ᱠᱟᱢᱟᱣ ᱫᱟᱲᱮᱭᱟᱜᱼᱟ᱾ 2-3 ᱢᱟᱹᱦᱱᱟᱹ ᱢᱟ ᱵᱟᱯᱞᱟ ᱪᱟᱞᱟᱜᱼᱟ, 1.5-2 ᱞᱟᱠᱷ ᱫᱚ ᱟᱨᱟᱢ ᱛᱮᱢ ᱠᱟᱢᱟᱣ ᱫᱟᱲᱮᱭᱟᱜᱼᱟ᱾ ᱟᱨ ᱮᱞᱵᱟᱢ ᱵᱷᱤᱰᱤᱭᱳ ᱦᱚᱸ ᱢᱮᱱᱟᱜ ᱟᱠᱟᱫ ᱛᱟᱢᱟ, ᱟᱢᱟᱜ ᱢᱮᱱᱟᱜ ᱟᱠᱟᱫ ᱛᱟᱢ ᱠᱷᱟᱱ ᱢᱟ ᱠᱟᱯᱷᱤ ᱢᱚᱡᱽ ᱜᱮ ᱠᱚᱢᱮᱰᱤ ᱣᱟᱜᱮᱨᱟ ᱠᱚᱢ ᱵᱮᱱᱟᱣ ᱫᱟᱲᱮᱭᱟᱜᱼᱟ, ᱮᱞᱵᱟᱢ ᱠᱚᱢ ᱵᱮᱱᱟᱣ ᱫᱟᱲᱮᱭᱟᱜᱼᱟ, ᱥᱚᱨᱴ ᱢᱩᱵᱷᱤ ᱠᱚᱢ ᱵᱮᱱᱟᱣ ᱫᱟᱲᱮᱭᱟᱜᱼᱟ, ᱟᱨ ᱵᱚᱦᱩᱛ ᱥᱟᱨᱟ ᱠᱩᱪ ᱮᱢ ᱵᱮᱱᱟᱣ ᱫᱟᱲᱮᱭᱟᱜᱼᱟ᱾ ᱮᱭᱥᱮ ᱪᱷᱳᱴᱟ ᱢᱳᱴᱟ ᱵᱷᱟᱲᱟ ᱦᱚᱸᱢ ᱮᱢ ᱫᱟᱲᱮᱭᱟᱠᱚᱣᱟ, ᱡᱟᱦᱟᱸ ᱫᱚ 500, 1000 ᱴᱟᱠᱟ ᱛᱮ ᱠᱚ ᱤᱫᱤ ᱫᱟᱲᱮᱭᱟᱛᱟᱢᱟ ᱯᱷᱳᱴᱳ ᱥᱩᱴ ᱣᱟᱜᱮᱨᱟ᱾ ᱛᱚ ᱰᱮᱞᱤ ᱦᱤᱞᱳᱜ ᱤᱱᱠᱟᱢ ᱪᱟᱞᱟᱜ ᱛᱟᱢᱟ ᱠᱤᱨᱤᱧ ᱞᱮᱠᱷᱟᱡ ᱫᱚ᱾ ᱟᱨ ᱟᱢ ᱞᱟᱹᱜᱤᱫ ᱯᱨᱚᱯᱷᱮᱥᱚᱱᱟᱞ ᱮᱢ ᱤᱭᱩᱡᱽ ᱠᱷᱟᱡ ᱫᱚ ᱚᱱᱟ ᱞᱟᱹᱜᱤᱫ ᱦᱚᱸ ᱴᱷᱤᱠ ᱜᱮᱭᱟ᱾ ᱛᱚ ᱥᱟᱭᱟᱫ ᱯᱟᱥᱮᱡ ᱮᱢ ᱵᱩᱡᱷᱟᱹᱣ ᱠᱮᱫᱟ ᱟᱢ ᱤᱧᱟᱹᱜ ᱞᱟᱹᱭᱛᱮ᱾ ᱟᱨ ᱵᱚᱦᱩᱛ ᱠᱚᱢ ᱦᱚᱲ ᱜᱮᱵᱚᱱ ᱡᱚᱲᱟᱜ ᱠᱟᱱᱟ ᱦᱟᱸᱜ, ᱱᱚᱝᱠᱟ ᱫᱤᱱ ᱫᱤᱱ ᱛᱮᱵᱚᱱ ᱡᱚᱲᱟᱜᱼᱟ ᱦᱟᱸᱜ ᱵᱟᱹᱭ ᱵᱟᱹᱭ ᱛᱮ᱾ ᱟᱨ ᱱᱮᱛᱟᱨ ᱢᱟ ᱡᱚᱛᱚ ᱞᱟᱹᱜᱤᱫ, ᱡᱚᱛᱚ ᱯᱞᱮᱴᱯᱷᱚᱨᱢ ᱨᱮᱜᱮ, ᱯᱷᱮᱥᱵᱩᱠ, ᱤᱭᱩᱴᱩᱵᱽ, ᱤᱱᱥᱴᱟᱜᱨᱟᱢ ᱠᱚᱨᱮ ᱫᱚ ᱵᱚᱦᱩᱛ ᱡᱚᱨᱩᱨᱤ ᱜᱮᱭᱟ ᱠᱮᱢᱮᱨᱟ ᱫᱚ᱾ ᱟᱨ ᱢᱳᱵᱟᱭᱤᱞ ᱛᱮ ᱵᱮᱱᱟᱣ ᱫᱚ ᱤᱱᱟᱹᱜ ᱯᱨᱚᱯᱷᱮᱥᱚᱱᱟᱞ ᱫᱚ ᱵᱟᱝ ᱦᱩᱭᱩᱜᱼᱟ, ᱡᱮᱭᱥᱮ ᱠᱮᱢᱮᱨᱟ ᱛᱮᱵᱚᱱ ᱵᱮᱱᱟᱣ ᱚᱱᱟ ᱴᱟᱭᱤᱯ ᱫᱚ᱾ ᱡᱟᱦᱟᱸ ᱛᱤᱱᱟᱹᱜ ᱵᱚᱱ ᱠᱳᱥᱤᱥ ᱟᱨ ᱡᱟᱦᱟᱸ ᱛᱤᱱᱟᱹᱜ ᱟᱵᱚ ᱱᱤᱛᱚᱝ ᱟᱭᱯᱷᱳᱱ ᱵᱚᱱ ᱠᱤᱨᱤᱧ, ᱯᱷᱤᱨ ᱵᱷᱤ ᱠᱮᱢᱮᱨᱟ ᱫᱚ, ᱠᱮᱢᱮᱨᱟ ᱥᱟᱶ ᱫᱚ ᱠᱚᱢᱯᱮᱭᱟᱨ ᱵᱟᱹᱱᱩᱭᱟ ᱯᱷᱳᱱ ᱫᱚ᱾ ᱵᱷᱟᱞᱮ ᱦᱤ ᱯᱷᱳᱱ ᱫᱚ ᱢᱤᱫᱴᱮᱡ ᱢᱚᱡᱽ ᱤᱭᱟᱹ ᱠᱟᱱ ᱜᱮᱭᱟ, ᱥᱟᱡᱮᱥᱴ ᱠᱟᱱ ᱜᱮᱭᱟ᱾ ᱯᱷᱳᱱ ᱛᱮᱫᱚ ᱢᱚᱛᱞᱚᱵ ᱠᱤ ᱵᱚᱦᱩᱛ ᱠᱤᱪᱷᱩ ᱠᱚᱢ ᱫᱟᱢᱟ, ᱡᱮᱭᱥᱮ ᱠᱤ ᱢᱚᱛᱞᱚᱵ ᱠᱤ ᱮᱰᱤᱴᱤᱝ ᱞᱟᱹᱜᱤᱫ ᱫᱚ ᱯᱤᱥᱤ ᱡᱟᱹᱨᱩᱲᱟ᱾ ᱟᱨ ᱯᱷᱳᱱ ᱛᱮ ᱡᱩᱫᱤ ᱟᱢᱮᱢ ᱥᱩᱴ ᱠᱷᱟᱡ ᱫᱚ ᱯᱷᱳᱱ ᱨᱮᱜᱮᱢ ᱮᱰᱤᱴᱟ᱾ ᱤᱱᱟᱹ ᱦᱚᱸ ᱢᱤᱫᱴᱮᱡ ᱡᱟᱦᱟᱸᱭ ᱡᱟᱦᱟᱸᱭ ᱦᱚᱲᱟᱜ ᱫᱚ ᱦᱩᱫᱤᱥ ᱠᱟᱱᱟ, ᱡᱩᱫᱤ ᱤᱧ ᱠᱮᱢᱮᱨᱟᱧ ᱠᱤᱨᱤᱧᱟ ᱛᱚ ᱭᱟᱨ ᱮᱰᱤᱴᱤᱝ ᱚᱠᱟᱨᱮᱧ ᱪᱤᱠᱟᱹᱭᱟ, ᱚᱱᱟ ᱞᱟᱹᱜᱤᱫ ᱯᱚᱭᱥᱟ ᱵᱟᱹᱱᱩᱜ ᱟᱠᱟᱫ ᱛᱤᱧᱟᱹ, ᱥᱮ ᱮᱰᱤᱴᱤᱝ ᱪᱮᱫ ᱛᱤᱧ ᱮᱰᱤᱴᱤᱝᱟ, ᱢᱚᱛᱞᱚᱵ ᱠᱤ ᱵᱮᱦᱛᱟᱨ ᱯᱤᱥᱤ ᱡᱟᱹᱨᱩᱲᱟ ᱥᱮ ᱮᱰᱤᱴ ᱞᱟᱹᱜᱤᱫ ᱫᱚ᱾ ᱟᱢ ᱡᱩᱫᱤ ᱱᱤᱛᱚᱜ 4K ᱨᱮᱢ ᱠᱮᱢᱮᱨᱟᱭᱟ ᱟᱨ ᱪᱷᱳᱴᱟ ᱢᱳᱴᱟ ᱯᱤᱥᱤᱢ ᱞᱟᱜᱟᱣᱟ ᱛᱚ ᱵᱟᱹᱲᱤᱡ ᱩᱛᱟᱹᱨᱚᱜ ᱛᱟᱢᱟ, ᱚᱱᱟ ᱮᱰᱤᱴᱤᱝ ᱦᱚᱸ ᱵᱟᱝ ᱦᱩᱭᱩᱜ ᱛᱟᱢᱟ᱾ ᱪᱮᱫᱟᱜ ᱥᱮ ᱚᱱᱟ ᱨᱮᱭᱟᱜ ᱯᱨᱚᱥᱮᱥᱚᱨ, ᱨᱮᱢ ᱣᱟᱜᱮᱨᱟ ᱯᱩᱨᱟᱹ ᱦᱮᱵᱤ ᱡᱟᱹᱨᱩᱲᱟ᱾ i7, ᱛᱚᱵᱮ ᱛᱚ ᱨᱮᱢ ᱠᱚᱦᱚᱸ 16 GB ᱡᱟᱹᱨᱩᱲᱟ, ᱛᱚᱵ ᱡᱟᱠᱮ ᱜᱮ ᱚᱱᱟ ᱨᱮᱭᱟᱜ ᱮᱰᱤᱴᱤᱝ ᱵᱮᱦᱛᱚᱨ ᱛᱟᱹᱨᱤᱠᱟ ᱛᱮᱢ ᱠᱚᱨᱟᱣ ᱫᱟᱲᱮᱭᱟᱜᱼᱟ ᱟᱨ ᱵᱮᱦᱛᱚᱨ ᱠᱟᱞᱟᱨ ᱜᱨᱮᱰᱤᱝ ᱣᱟᱜᱮᱨᱟ ᱥᱟᱹᱦᱤ ᱛᱟᱹᱨᱤᱠᱟ ᱛᱮᱢ ᱰᱟᱞᱟᱣ ᱫᱟᱲᱮᱭᱟᱜᱼᱟ᱾ ᱟᱨ ᱚᱱᱟ ᱤᱭᱟᱹ ᱛᱮᱜᱮ ᱠᱚᱢ ᱦᱚᱲ ᱫᱚ, ᱰᱷᱮᱨ ᱦᱚᱲ ᱫᱚ ᱤᱱᱟᱹᱜ ᱯᱨᱚᱯᱷᱮᱥᱚᱱᱟᱞ ᱵᱟᱠᱚ ᱵᱮᱱᱟᱣ ᱮᱫᱟ, ᱯᱷᱤᱨ ᱵᱷᱤ ᱴᱷᱤᱠ ᱜᱮ ᱵᱮᱱᱟᱜ ᱠᱟᱱᱟ ᱧᱮᱞ ᱞᱟᱭᱚᱠ ᱫᱚ᱾ ᱟᱫᱚ ᱢᱚᱛᱞᱚᱵ ᱠᱤ ᱟᱭᱯᱷᱳᱱ ᱠᱚ ᱠᱤᱨᱤᱧ ᱮᱫᱟ, ᱟᱭᱯᱷᱳᱱ ᱫᱚ ᱟᱯᱱᱮ ᱟᱯ ᱦᱚᱸᱢ ᱮᱰᱤᱴ ᱫᱟᱲᱮᱭᱟᱜᱼᱟ ᱟᱨ ᱠᱤᱪᱷᱩ ᱠᱤᱪᱷᱩ ᱛᱷᱚᱲᱟ ᱛᱷᱚᱲᱟ ᱵᱷᱤᱰᱤᱭᱳᱢ ᱵᱮᱱᱟᱣ ᱫᱟᱲᱮᱭᱟᱜᱼᱟ᱾ ᱟᱨ ᱤᱱᱟᱹᱜ ᱥᱯᱮᱥᱟᱞ ᱫᱚ ᱚᱱᱟ ᱞᱟᱹᱜᱤᱫ ᱫᱚ ᱵᱟᱝ ᱠᱟᱱᱟ ᱵᱚᱞᱮ ᱟᱢ ᱢᱚᱡᱽ ᱢᱚᱡᱽ ᱡᱤᱱᱤᱥᱮᱢ ᱵᱮᱱᱟᱣ ᱫᱟᱲᱮᱭᱟᱜᱼᱟ᱾ ᱥᱯᱮᱥᱟᱞ ᱫᱚ ᱯᱷᱳᱱ ᱫᱚ ᱵᱟᱭ ᱠᱟᱹᱢᱤᱭᱟ᱾ ᱯᱷᱳᱱ ᱫᱚ ᱥᱤᱨᱯ ᱠᱮᱢᱮᱨᱟ ᱜᱮ ᱠᱤᱨᱤᱧ ᱦᱩᱭᱩᱜ ᱛᱟᱢᱟ, ᱭᱟ ᱛᱚ ᱯᱷᱤᱨ ᱟᱢ ᱱᱚᱝᱠᱟ ᱵᱞᱚᱜᱤᱝ ᱞᱟᱹᱜᱤᱫ ᱠᱮᱢᱮᱨᱟᱢ ᱠᱤᱨᱤᱧ, ᱭᱟ ᱛᱚ ᱯᱷᱤᱨ ᱯᱨᱚᱯᱷᱮᱥᱚᱱᱟᱞ ᱵᱷᱤᱰᱤᱭᱳ ᱮᱞᱵᱟᱢ ᱞᱟᱹᱜᱤᱫ ᱮᱢ ᱠᱤᱨᱤᱧ, ᱯᱟᱨ ᱠᱮᱢᱮᱨᱟ ᱫᱚ ᱠᱤᱨᱤᱧ ᱦᱩᱭᱩᱜ ᱛᱟᱢ ᱜᱮᱭᱟ᱾ ᱯᱷᱳᱱ ᱨᱮᱫᱚ ᱵᱟᱝ ᱜᱮ ᱦᱩᱭᱩᱜᱼᱟ᱾ ᱯᱷᱳᱱ ᱛᱮᱫᱚ ᱯᱞᱟᱥ ᱨᱮᱢ ᱮᱰᱤᱴ ᱫᱟᱲᱮᱭᱟᱜ ᱜᱮᱭᱟ, ᱮᱭᱥᱮ ᱢᱚᱛᱞᱚᱵ ᱠᱤ HD quality ᱨᱮᱭᱟᱜ ᱵᱷᱤᱰᱤᱭᱳ ᱠᱚᱫᱚ᱾ ᱟᱨ ᱟᱢ 4K video ᱥᱩᱴ ᱮᱢ ᱢᱮᱱᱮᱫ ᱠᱟᱱ ᱠᱷᱟᱡ ᱛᱚ ᱯᱷᱳᱱ ᱨᱮᱦᱚᱸ ᱛᱷᱚᱲᱟ ᱯᱨᱚᱵᱞᱮᱢ ᱫᱚ ᱦᱩᱭᱩᱜ ᱜᱮᱭᱟ, ᱪᱮᱫᱟᱜ ᱥᱮ ᱚᱱᱟ ᱨᱮᱦᱚᱸ ᱨᱟᱢ ᱨᱮᱢ ᱵᱚᱦᱩᱛ ᱡᱟᱫᱟ ᱡᱟᱹᱨᱩᱲᱟ᱾ ᱛᱚᱵ ᱡᱟᱠᱮ ᱜᱮ ᱥᱯᱮᱥ ᱵᱟᱝ ᱛᱟᱦᱮᱱᱟ, ᱚᱠᱟᱨᱮ ᱪᱮᱫ ᱵᱟᱝ ᱛᱟᱦᱮᱱᱟ, ᱛᱚ ᱚᱱᱟ ᱤᱭᱟᱹᱛᱮ ᱯᱨᱚᱵᱞᱮᱢ ᱦᱩᱭ ᱫᱟᱲᱮᱭᱟᱜᱼᱟ᱾ ᱛᱚ ᱱᱤᱛᱚᱜ ᱫᱚ ᱠᱮᱢᱮᱨᱟ ᱫᱚ ᱵᱚᱦᱩᱛ ᱥᱟᱨᱟ ᱦᱚᱲ ᱵᱚᱱ ᱦᱟᱛᱟᱣᱮᱫ ᱠᱟᱱ ᱜᱮᱭᱟ ᱱᱚᱝᱠᱟ, ᱢᱚᱛᱞᱚᱵ ᱠᱤ ᱯᱷᱳᱴᱳ ᱥᱩᱴ ᱵᱟᱜᱮᱨᱟ ᱞᱟᱹᱜᱤᱫ᱾ ᱛᱚ ᱯᱷᱳᱴᱳ ᱥᱩᱴ ᱫᱚ ᱥᱯᱮᱥᱟᱞ ᱱᱮᱛᱟᱨ ᱫᱚ ᱡᱟᱹᱨᱩᱨᱤ ᱫᱚ ᱵᱟᱝ ᱠᱟᱱᱟ ᱠᱮᱢᱮᱨᱟ ᱠᱤᱨᱤᱧ ᱫᱚ, ᱤᱧᱟᱹᱜ ᱢᱮᱱ ᱟᱫᱷᱟᱨ ᱫᱚ᱾ ᱪᱮᱫᱟᱜ ᱥᱮ ᱯᱷᱳᱴᱳ ᱥᱩᱴ ᱫᱚ ᱮᱭᱥᱮ ᱢᱳᱵᱟᱭᱤᱞ ᱦᱚᱸ ᱱᱮᱛᱟᱨ ᱫᱚ ᱢᱳᱵᱟᱭᱤᱞ ᱜᱮ ᱠᱟᱯᱷᱤ ᱠᱟᱱᱟ᱾ ᱟᱨ ᱢᱳᱵᱟᱭᱤᱞ ᱫᱚ ᱦᱟᱨ ᱡᱟᱭᱜᱟᱢ ᱤᱫᱤ ᱫᱟᱲᱮᱭᱟᱜᱼᱟ, ᱯᱚᱠᱮᱴ ᱨᱮ ᱵᱷᱚᱨᱟᱣ ᱠᱟᱛᱮᱢ ᱤᱫᱤ ᱫᱟᱲᱮᱭᱟᱜᱼᱟ᱾ ᱠᱮᱢᱮᱨᱟ ᱫᱚ ᱦᱟᱨ ᱡᱟᱭᱜᱟ ᱫᱚ ᱵᱟᱢ ᱤᱫᱤ ᱫᱟᱲᱮᱭᱟᱜᱼᱟ ᱥᱮ᱾ ᱟᱨ ᱮᱭᱥᱮ ᱦᱚᱸ ᱠᱮᱢᱮᱨᱟ ᱢᱚᱛᱞᱚᱵ ᱪᱮᱫ ᱠᱮᱢᱮᱨᱟᱢ ᱤᱫᱤᱭᱟ ᱯᱷᱳᱴᱳ ᱥᱩᱴ ᱞᱟᱹᱜᱤᱫ ᱫᱚ? ᱠᱚᱢ ᱢᱚᱛᱞᱚᱵ ᱠᱤ ᱚᱠᱟᱴᱟᱜ ᱠᱮᱢᱮᱨᱟᱢ ᱤᱭᱩᱡᱟ? 30-40 ᱦᱟᱡᱟᱨ ᱨᱮᱭᱟᱜ ᱮᱢ ᱤᱭᱩᱡᱟ, ᱩᱱᱟᱹᱜ ᱯᱨᱚᱯᱷᱮᱥᱚᱱᱟᱞ ᱴᱟᱭᱤᱯ ᱫᱚ ᱵᱟᱝ ᱦᱩᱭᱩᱜ ᱛᱟᱢᱟ, ᱵᱷᱤᱰᱤᱭᱳ ᱦᱚᱸ ᱵᱟᱭ ᱠᱟᱹᱢᱤ ᱛᱟᱢᱟ, ᱩᱱᱟᱹᱜ ᱵᱷᱤᱰᱤᱭᱳ ᱦᱚᱸ ᱩᱱᱟᱹᱜ ᱢᱚᱡᱽ ᱛᱮ ᱵᱟᱝ ᱵᱮᱱᱟᱜᱼᱟ, ᱵᱟᱜᱮᱨᱟ ᱵᱟᱜᱮᱨᱟ ᱡᱟᱦᱟᱱᱟᱜ ᱮᱢ ᱦᱩᱫᱤᱥᱟ ᱚᱱᱟ ᱡᱤᱱᱤᱥ ᱦᱚᱸ ᱵᱟᱝ ᱦᱩᱭᱩᱜ ᱛᱟᱢᱟ᱾ ᱛᱚ ᱤᱧᱟᱹᱜ ᱟᱫᱷᱟᱨ ᱛᱮᱫᱚ ᱢᱚᱛᱞᱚᱵ ᱠᱤ ᱪᱷᱳᱴᱟ ᱢᱳᱴᱟ ᱯᱷᱳᱴᱳ ᱥᱩᱴ ᱞᱟᱹᱜᱤᱫ ᱮᱢ ᱢᱮᱱᱮᱫ ᱠᱟᱱ ᱠᱷᱟᱡ ᱫᱚ ᱪᱷᱳᱴᱟ ᱢᱳᱴᱟ ᱢᱚᱛᱞᱚᱵ ᱠᱤ ᱢᱳᱵᱟᱭᱤᱞ ᱜᱮ ᱴᱷᱤᱠᱟ, ᱠᱟᱯᱷᱤ ᱢᱚᱡᱽ ᱜᱮᱭᱟ᱾ ᱟᱨ ᱟᱢ ᱢᱚᱡᱽ ᱛᱟᱹᱨᱤᱠᱟᱛᱮ ᱵᱷᱤᱰᱤᱭᱳ ᱵᱮᱱᱟᱣ, ᱮᱞᱵᱟᱢ ᱵᱟᱜᱮᱨᱟ ᱢᱮᱱᱮᱫ ᱠᱟᱱ ᱠᱷᱟᱡ, ᱢᱩᱵᱷᱤ ᱵᱟᱜᱮᱨᱟ, ᱥᱚᱨᱴ ᱯᱷᱤᱞᱢ ᱵᱟᱜᱮᱨᱟ, ᱛᱚ ᱚᱱᱟ ᱞᱟᱹᱜᱤᱫ ᱫᱚ ᱠᱮᱢᱮᱨᱟ ᱫᱚ ᱡᱟᱹᱨᱩᱨᱤ ᱜᱮᱭᱟ᱾ ᱛᱚ ᱭᱟᱨ, ᱟᱨ ᱞᱟᱹᱭ ᱛᱟᱵᱚᱱ ᱯᱮ᱾ ᱟᱹᱰᱤ ᱠᱚᱢ ᱦᱚᱲ ᱵᱚᱱ ᱡᱚᱲᱟᱜ ᱠᱟᱱᱟ᱾ ᱛᱚ ᱴᱷᱤᱠ ᱜᱮᱭᱟ, ᱱᱚᱝᱠᱟ ᱜᱮ ᱨᱟᱹᱭ ᱫᱤᱱ ᱵᱚᱱ ᱡᱚᱲᱟᱜ, ᱟᱨ ᱱᱚᱝᱠᱟ ᱜᱮ ᱨᱟᱹᱭ ᱫᱤᱱ ᱵᱚᱱ ᱦᱤᱡᱩᱜᱼᱟ ᱦᱟᱸᱜ ᱢᱤᱫ ᱜᱷᱟᱹᱲᱤ, 1 ᱜᱷᱚᱱᱴᱟ ᱠᱟᱛᱮ᱾ ᱛᱚ ᱥᱚᱢᱚᱭ ᱫᱚ ᱦᱟᱸᱜ ᱤᱧ ᱥᱟᱹᱦᱤ ᱥᱚᱢᱚᱭ ᱫᱚ ᱵᱟᱹᱧ ᱯᱷᱤᱠᱥ ᱮᱫ ᱛᱟᱵᱚᱱᱟ, ᱪᱮᱫᱟᱜ ᱥᱮ ᱤᱧᱟᱹᱜ ᱦᱚᱸ ᱥᱟᱹᱦᱤ ᱥᱚᱢᱚᱭ ᱯᱷᱤᱠᱥ ᱵᱟᱹᱱᱩᱜᱼᱟ, ᱵᱚᱞᱮ ᱱᱤᱭᱟᱹ ᱥᱚᱢᱚᱭ ᱜᱤᱧ ᱦᱤᱡᱩᱜᱼᱟ ᱢᱮᱱᱛᱮ᱾ ᱛᱚ ᱱᱚᱝᱠᱟ ᱜᱤᱧ ᱦᱤᱡᱩᱜ ᱛᱟᱵᱚᱱᱟ ᱦᱟᱸᱜ᱾ ᱟᱨ ᱠᱟᱵᱷᱤ ᱠᱟᱵᱷᱤ, ᱠᱟᱵᱷᱤ ᱠᱟᱵᱷᱤ ᱫᱚ ᱪᱮᱫ, ᱢᱚᱛᱞᱚᱵ ᱫᱤᱱ ᱨᱮ ᱢᱤᱫ ᱫᱷᱟᱣ ᱛᱚ ᱧᱟᱯᱟᱢᱚᱜ ᱵᱚᱱ, ᱨᱚᱯᱚᱲ ᱟᱵᱚᱱ, ᱜᱟᱞᱢᱟᱨᱟᱜ ᱵᱚᱱ ᱡᱟᱦᱟᱱᱟᱜ ᱵᱟᱨᱮᱛᱮ᱾ ᱛᱚ ᱥᱮᱨᱮᱧ ᱠᱚ ᱡᱟᱦᱟᱸᱭ ᱠᱚ ᱦᱟᱸᱜ ᱞᱤᱨᱤᱠᱥ ᱵᱟᱜᱮᱨᱟ ᱠᱚ ᱡᱟᱹᱨᱩᱲ ᱯᱮ ᱠᱟᱱ ᱠᱷᱟᱡ ᱞᱟᱹᱭ ᱯᱮ, ᱛᱚ ᱞᱤᱨᱤᱠᱥ ᱠᱚ ᱮᱢᱟ ᱯᱮᱭᱟᱹᱧ, ᱚᱱᱟ ᱠᱚᱦᱚᱸ ᱡᱟᱦᱟᱸᱭ ᱡᱟᱦᱟᱸᱭ ᱠᱚ ᱡᱟᱹᱨᱩᱲ ᱯᱮ ᱠᱟᱱ ᱠᱷᱟᱡ᱾ ᱪᱮᱫᱟᱜ ᱥᱮ ᱥᱮᱨᱮᱧ ᱞᱤᱨᱤᱠᱥ ᱚᱠᱚᱭ ᱠᱚ ᱡᱟᱹᱨᱩᱲ ᱯᱮ ᱠᱟᱱ ᱠᱷᱟᱡ ᱫᱚ ᱞᱟᱹᱭ ᱯᱮ ᱦᱟᱸᱜ᱾ ᱵᱷᱤᱰᱤᱭᱳ ᱮᱞᱵᱟᱢ ᱢᱟ ᱵᱚᱦᱩᱛ ᱦᱚᱲ ᱵᱚᱱ ᱵᱮᱱᱟᱣᱮᱫ ᱠᱟᱱ ᱜᱮᱭᱟ᱾ ᱛᱚ ᱯᱷᱟᱥᱴ ᱴᱟᱭᱤᱢ ᱫᱚ ᱤᱧᱤᱧ ᱢᱮᱱᱟ, ᱯᱷᱟᱥᱴ ᱴᱟᱭᱤᱢ ᱡᱟᱦᱟᱸᱭ ᱠᱚ ᱵᱷᱤᱰᱤᱭᱳ ᱵᱚᱱ ᱵᱮᱱᱟᱣ ᱮᱫᱟ ᱛᱚ ᱤᱱᱟᱹᱜ ᱵᱟᱨᱮᱛᱮ ᱤᱱᱟᱹᱜ ᱡᱟᱱᱠᱟᱨᱤ ᱵᱟᱝ ᱛᱟᱦᱮᱱ ᱛᱟᱵᱚᱱ ᱠᱟᱱᱟ᱾ ᱡᱮᱭᱥᱮ ᱠᱤ ᱟᱵᱚ ᱵᱷᱤᱰᱤᱭᱳ ᱵᱚᱱ ᱱᱚᱝᱠᱟ ᱵᱚᱱ ᱵᱮᱱᱟᱣ ᱮᱫᱟ, ᱛᱚ ᱡᱟᱦᱟᱸᱭ ᱡᱟᱦᱟᱸᱭ ᱤᱧᱟᱹᱜ ᱚᱱᱩᱵᱷᱚᱵ ᱜᱤᱧ ᱞᱟᱹᱭᱮᱫᱟ, ᱯᱷᱟᱥᱴ ᱴᱟᱭᱤᱢ ᱵᱷᱤᱰᱤᱭᱳ ᱤᱧ ᱛᱮᱭᱟᱨ ᱞᱮᱫᱟ, ᱛᱚ ᱵᱚᱦᱩᱛ ᱠᱤᱪᱷᱩ ᱤᱧ ᱦᱟᱸᱜ ᱵᱟᱹᱧ ᱵᱟᱲᱟᱭ ᱠᱟᱱ ᱛᱟᱦᱮᱱᱟ, ᱵᱚᱦᱩᱛ ᱥᱟᱨᱟ ᱚᱱᱠᱟ ᱡᱟᱱᱠᱟᱨᱤ ᱵᱟᱹᱧ ᱵᱟᱲᱟᱭ ᱠᱟᱱ ᱛᱟᱦᱮᱱᱟ ᱵᱷᱤᱰᱤᱭᱳ ᱮᱞᱵᱟᱢ ᱨᱮ᱾ ᱛᱚ ᱪᱮᱫ ᱪᱮᱫ ᱠᱚ ᱪᱮᱠᱟᱭ ᱦᱩᱭᱩᱜᱼᱟ, ᱥᱮ ᱚᱠᱟ ᱞᱮᱠᱟᱱᱟᱜ ᱥᱮᱨᱮᱧ ᱫᱚ ᱪᱟᱞᱟᱜᱼᱟ ᱦᱟᱸᱜ, ᱟᱨ ᱥᱮᱨᱮᱧ ᱨᱮ ᱪᱮᱫ ᱤᱧ ᱧᱮᱞ ᱧᱟᱢᱟ, ᱥᱮᱨᱮᱧ ᱫᱚ ᱪᱮᱫ ᱞᱮᱠᱟᱧ ᱵᱟᱪᱷᱟᱣᱟ, ᱟᱨ ᱢᱤᱣᱡᱤᱠ ᱵᱟᱜᱮᱨᱟ ᱠᱚ ᱠᱩᱥᱤᱭᱟᱛᱤᱧᱟ ᱥᱮ ᱵᱟᱝ᱾ ᱛᱚ ᱢᱤᱣᱡᱤᱠ ᱦᱚᱸ ᱚᱠᱟ ᱞᱮᱠᱟᱧ ᱮᱢ ᱦᱚᱪᱚᱭᱟ ᱛᱚ ᱵᱮᱦᱛᱟᱨ ᱢᱚᱡᱽ ᱟᱸᱡᱚᱢᱚᱜᱼᱟ᱾ ᱛᱚ ᱚᱱᱟ ᱠᱚ ᱵᱟᱨᱮ ᱛᱮ ᱦᱟᱸᱜ ᱤᱧ ᱵᱟᱹᱧ ᱵᱟᱲᱟᱭ ᱠᱟᱱ ᱛᱟᱦᱮᱱᱟ᱾ ᱛᱚ ᱱᱤᱛᱚᱜ ᱫᱚ ᱦᱟᱸᱜ ᱵᱚᱦᱩᱛ ᱡᱟᱫᱟ ᱜᱮ ᱮᱠᱥᱯᱤᱨᱤᱭᱮᱱᱥ ᱢᱮᱱᱟᱜ ᱟᱠᱟᱫ ᱛᱤᱧᱟᱹ ᱥᱮᱨᱮᱧ ᱠᱚᱨᱮᱱᱟᱜ, ᱥᱮ ᱢᱚᱛᱞᱚᱵ ᱠᱤ ᱪᱮᱫ ᱴᱟᱭᱤᱯ ᱨᱮ ᱦᱩᱭᱩᱜ ᱡᱟᱹᱨᱩᱲ ᱥᱮ ᱞᱤᱨᱤᱠᱥ ᱣᱟᱜᱮᱨᱟ ᱪᱮᱫ ᱞᱮᱠᱟ ᱦᱩᱭᱩᱜ ᱡᱟᱹᱨᱩᱲ᱾ ᱛᱚ ᱚᱱᱟ ᱵᱟᱨᱮ ᱛᱮ ᱦᱟᱸᱜ ᱰᱷᱮᱨ ᱜᱤᱧ ᱵᱩᱡᱷᱟᱹᱣ ᱟᱠᱟᱫ ᱜᱮᱭᱟ᱾ ᱟᱨ ᱞᱟᱦᱟ ᱛᱮᱫᱚ ᱵᱟᱝ ᱛᱟᱦᱮᱸ ᱠᱟᱱᱟ᱾ ᱟᱨ ᱱᱤᱭᱩ ᱦᱚᱲ ᱱᱚᱝᱠᱟ ᱵᱚᱱ ᱵᱮᱱᱟᱣ ᱵᱚᱱ ᱥᱴᱟᱨᱴᱟ ᱛᱚ ᱵᱚᱦᱩᱛ ᱯᱨᱚᱵᱞᱮᱢ ᱯᱷᱮᱥ ᱦᱩᱭᱩᱜ ᱛᱟᱵᱚᱱᱟ᱾ ᱪᱮᱫᱟᱜ ᱥᱮ ᱱᱤᱭᱩ ᱥᱮᱨᱮᱧ ᱮᱢ ᱵᱮᱱᱟᱣᱟ ᱟᱨ ᱚᱱᱟ ᱨᱮᱢᱟ ᱵᱟᱡᱮᱴ ᱢᱟᱢ ᱞᱟᱜᱟᱣ ᱜᱮ, ᱟᱨ ᱵᱟᱡᱮᱴ ᱮᱢ ᱞᱟᱜᱟᱣᱟ, ᱯᱚᱭᱥᱟ ᱠᱷᱚᱨᱪᱟᱜ ᱛᱟᱢᱟ, ᱟᱨ ᱥᱮᱨᱮᱧ ᱦᱟᱸᱜ ᱪᱮᱫ ᱞᱮᱠᱟ ᱢᱮᱱᱟᱜ ᱠᱟᱫᱟ, ᱟᱢ ᱢᱟ ᱟᱹᱰᱤ ᱢᱚᱡᱽ ᱜᱮᱢ ᱟᱹᱭᱠᱟᱹᱣᱟ, ᱟᱢ ᱥᱟᱹᱦᱤ ᱜᱮᱢ ᱵᱩᱡᱷᱟᱹᱣᱟ ᱵᱚᱞᱮ ᱤᱧᱟᱹᱜ ᱥᱮᱨᱮᱧ ᱱᱚᱣᱟ ᱪᱟᱞᱟᱜᱼᱟ᱾ ᱛᱚ ᱭᱟᱨ ᱡᱟᱦᱟᱸᱭ ᱡᱮᱭᱥᱮ ᱧᱮᱞ ᱵᱟᱲᱟᱭᱮᱫᱟ, ᱠᱚᱱᱴᱤᱱᱤᱭᱩ ᱦᱚᱲ ᱠᱚᱠᱚ ᱧᱮᱞ ᱮᱫᱟ, ᱛᱚ ᱩᱱᱠᱩ ᱪᱮᱫ ᱠᱚ ᱥᱟᱡᱮᱥᱴᱟ ᱵᱟᱠᱚ ᱥᱟᱡᱮᱥᱴᱟ, ᱚᱱᱟ ᱵᱟᱨᱮᱛᱮ ᱟᱢ ᱵᱟᱢ ᱦᱩᱫᱤᱥᱟ ᱛᱚ᱾ ᱛᱚ ᱤᱧᱤᱧ ᱢᱮᱱᱟ ᱵᱚᱞᱮ ᱚᱱᱟ ᱵᱟᱰᱟᱭ ᱞᱟᱹᱜᱤᱫ ᱫᱚ ᱛᱷᱚᱲᱟ ᱛᱮ ᱟᱯᱱᱮ ᱟᱯ ᱦᱚᱸ ᱛᱷᱚᱲᱟ ᱫᱤᱢᱟᱜᱽ ᱵᱟᱢ ᱞᱟᱜᱟᱣ ᱫᱟᱲᱮᱭᱟᱜᱼᱟ᱾ ᱚᱱᱟᱛᱮ ᱥᱟᱡᱮᱥᱴ ᱞᱟᱹᱜᱤᱫ ᱛᱷᱚᱲᱟ ᱠᱟᱛᱷᱟᱧ ᱞᱟᱹᱭ ᱫᱟᱲᱮᱭᱟᱯᱮᱭᱟ, ᱢᱤᱫ ᱵᱟᱨ ᱠᱟᱛᱷᱟ, ᱪᱮᱫ ᱴᱟᱭᱤᱯ ᱨᱮ ᱦᱩᱭᱩᱜ ᱡᱟᱹᱨᱩᱲ ᱟᱨ ᱪᱮᱫ ᱞᱮᱠᱟ ᱦᱩᱭᱩᱜ ᱡᱟᱹᱨᱩᱲ ᱥᱮᱨᱮᱧ ᱞᱤᱨᱤᱠᱥ, ᱪᱮᱫ ᱛᱟᱹᱨᱤᱠᱟ ᱛᱮᱢ ᱵᱮᱱᱟᱣ ᱞᱮᱠᱷᱟᱡ ᱟᱢᱟᱜ ᱵᱷᱤᱰᱤᱭᱳ ᱪᱟᱞᱟᱣ ᱫᱟᱲᱮᱭᱟᱜᱼᱟ᱾ ᱛᱚ ᱱᱤᱛᱚᱜ ᱵᱚᱦᱩᱛ ᱥᱟᱨᱟ ᱵᱷᱤᱰᱤᱭᱳ ᱜᱮ ᱵᱟᱝ ᱪᱟᱞᱟᱜ ᱠᱟᱱᱟ, ᱚᱱᱠᱟ ᱧᱮᱞ ᱫᱟᱵᱚᱱ 1 ᱞᱟᱠᱷ, 5 ᱞᱟᱠᱷ, 6 ᱞᱟᱠᱷ, 7 ᱞᱟᱠᱷ ᱪᱟᱞᱟᱜ ᱠᱟᱱᱟ, ᱟᱨ ᱤᱱᱟᱹᱜ ᱠᱷᱚᱡ ᱰᱷᱮᱨ ᱵᱟᱝ ᱪᱟᱞᱟᱜ ᱠᱟᱱᱟ, ᱡᱟᱫᱟ ᱥᱮ ᱡᱟᱫᱟ ᱢᱤᱞᱤᱭᱚᱱ ᱪᱟᱞᱟᱜ ᱠᱟᱱᱟ, ᱟᱨ ᱤᱱᱟᱹᱜ ᱠᱷᱚᱡ ᱰᱷᱮᱨ ᱵᱟᱝ ᱪᱟᱞᱟᱜ ᱠᱟᱱᱟ᱾ ᱛᱚ ᱱᱚᱝᱠᱟ ᱢᱚᱛᱞᱚᱵ ᱠᱤ ᱡᱟᱹᱥᱛᱤ ᱵᱷᱤᱭᱩ ᱧᱟᱢ ᱞᱟᱹᱜᱤᱫ ᱥᱮ ᱞᱤᱨᱤᱠᱥ ᱦᱚᱲ ᱠᱚ ᱠᱩᱥᱤᱭᱟᱜ ᱞᱟᱹᱜᱤᱫ ᱪᱮᱫ ᱞᱮᱠᱟ ᱡᱟᱹᱨᱩᱲᱟ, ᱢᱤᱭᱩᱡᱤᱠ ᱟᱨ ᱚᱱᱟ ᱨᱮᱭᱟᱜ ᱞᱤᱨᱤᱠᱥ ᱛᱷᱚᱲᱟ ᱠᱟᱯᱷᱤ ᱢᱚᱡᱽ ᱦᱩᱭᱩᱜ ᱡᱟᱹᱨᱩᱲ᱾ ᱛᱚ ᱚᱱᱠᱟᱱᱟᱜ ᱦᱩᱫᱤᱥ ᱵᱟᱵᱚᱱ ᱦᱩᱫᱤᱥ ᱫᱟᱲᱮᱭᱟᱜ ᱠᱟᱱᱟ ᱱᱤᱛᱚᱝ ᱫᱚ ᱦᱟᱸᱜ᱾ ᱡᱟᱦᱟᱸᱭ ᱱᱤᱭᱩ ᱱᱤᱭᱩ ᱠᱨᱤᱭᱮᱴᱟᱨ ᱵᱚᱱ ᱵᱮᱱᱟᱜ ᱠᱟᱱᱟ, ᱱᱤᱭᱩ ᱮᱞᱵᱟᱢ ᱠᱨᱤᱭᱮᱴᱟᱨ ᱵᱚᱱ ᱵᱮᱱᱟᱜ ᱠᱟᱱᱟ, ᱛᱚ ᱩᱱᱠᱩ ᱠᱚ ᱞᱟᱹᱜᱤᱫ ᱦᱟᱸᱜ ᱤᱧ ᱠᱟᱯᱷᱤ ᱢᱚᱡᱽ ᱛᱤᱧ ᱞᱟᱹᱭ ᱟᱵᱚᱱᱟ᱾ ᱡᱟᱦᱟᱸ ᱛᱤᱥ ᱦᱤᱞᱳᱜ ᱯᱮ ᱠᱩᱞᱤᱧ ᱠᱷᱟᱡ, ᱡᱟᱦᱟᱸᱭ ᱯᱮ ᱠᱚᱥᱪᱮᱱ ᱞᱤᱧ ᱠᱷᱟᱡ, ᱛᱚ ᱩᱱᱠᱩ ᱠᱚ ᱦᱟᱸᱜ ᱡᱚᱲᱟᱜ ᱛᱟᱵᱚᱱ ᱯᱮ ᱟᱨ ᱠᱟᱯᱷᱤ ᱢᱚᱡᱽ ᱛᱟᱹᱨᱤᱠᱟ ᱛᱤᱧ ᱞᱟᱹᱭ ᱟᱯᱮᱭᱟ ᱵᱚᱞᱮ ᱞᱤᱨᱤᱠᱥ ᱫᱚ ᱦᱟᱸᱜ ᱚᱠᱟ ᱞᱮᱠᱟᱱᱟᱜ ᱦᱩᱭᱩᱜ ᱡᱟᱹᱨᱩᱲ, ᱟᱨ ᱢᱚᱛᱞᱚᱵ ᱠᱤ ᱚᱠᱟᱴᱟᱜ ᱦᱚᱲ ᱠᱚ ᱥᱟᱡᱮᱥᱴᱟ ᱥᱮ ᱠᱚ ᱠᱩᱥᱤᱭᱟᱜᱼᱟ ᱟᱨ ᱢᱚᱡᱽ ᱠᱚ ᱟᱹᱭᱠᱟᱹᱣᱟ ᱟᱨ ᱵᱮᱦᱛᱟᱨ ᱛᱟᱹᱨᱤᱠᱟᱛᱮ ᱚᱱᱟ ᱥᱮᱨᱮᱧ ᱪᱟᱞᱟᱣ ᱫᱟᱲᱮᱭᱟᱜᱼᱟ᱾ ᱛᱚ ᱚᱱᱟᱜᱮ ᱤᱧ ᱦᱟᱸᱜ ᱱᱚᱝᱠᱟᱧ ᱞᱟᱹᱭ ᱟᱵᱚᱱᱟ, ᱡᱟᱦᱟᱸᱭ ᱠᱚ ᱠᱩᱞᱤᱭᱤᱧ ᱠᱷᱟᱡ᱾ ᱛᱚ ᱱᱤᱭᱩ ᱮᱞᱵᱟᱢ ᱠᱨᱤᱭᱮᱴᱟᱨ ᱠᱚ ᱞᱟᱹᱜᱤᱫ ᱵᱚᱞᱮᱧ ᱢᱮᱱᱫᱟ᱾ ᱟᱨ ᱡᱟᱦᱟᱸᱭ ᱠᱚ ᱦᱟᱸᱜ ᱯᱷᱮᱥᱵᱩᱠ ᱠᱚᱨᱮ ᱟᱯᱮ ᱯᱷᱮᱥᱵᱩᱠ ᱵᱟᱨᱮ ᱛᱮᱦᱚᱸ ᱯᱮ ᱠᱩᱞᱤᱭᱤᱧ ᱠᱷᱟᱡ ᱛᱚ ᱛᱷᱚᱲᱟ ᱵᱚᱦᱩᱛ ᱫᱩᱧ ᱵᱟᱲᱟᱭ ᱜᱮᱭᱟ ᱯᱷᱮᱥᱵᱩᱠ ᱵᱟᱨᱮ ᱛᱮᱦᱚᱸ᱾ ᱪᱮᱫᱟᱜ ᱥᱮ ᱯᱷᱮᱥᱵᱩᱠ ᱟᱨ ᱤᱱᱥᱴᱟᱜᱨᱟᱢ ᱫᱚ ᱵᱚᱦᱩᱛ ᱦᱤ ᱡᱟᱫᱟ ᱪᱟᱞᱟᱜ ᱠᱟᱱᱟ ᱟᱨ ᱵᱚᱦᱩᱛ ᱩᱥᱟᱹᱨᱟ ᱵᱷᱟᱭᱨᱟᱞᱚᱜᱼᱟ ᱵᱚᱞᱮ᱾ ᱟᱨ ᱤᱭᱩᱴᱩᱵᱽ ᱫᱚ ᱦᱟᱞᱟᱝᱠᱤ ᱵᱚᱦᱩᱛ ᱪᱟᱞᱟᱜ ᱜᱮᱭᱟ ᱤᱭᱩᱴᱩᱵᱽ ᱨᱮᱦᱚᱸ, ᱚᱱᱠᱟᱱ ᱵᱟᱛ ᱵᱟᱝ ᱠᱟᱱᱟ ᱤᱭᱩᱴᱩᱵᱽ ᱨᱮ ᱵᱟᱝ ᱪᱟᱞᱟᱜᱼᱟ, ᱯᱟᱨ ᱮᱠᱴᱤᱵᱷ ᱦᱚᱲ ᱠᱚᱢ ᱠᱚ ᱛᱟᱦᱮᱱ ᱠᱟᱱᱟ ᱛᱚ ᱤᱭᱩᱴᱩᱵᱽ ᱨᱮᱫᱚ᱾ ᱡᱚᱛᱚ ᱠᱷᱚᱱ ᱡᱟᱹᱥᱛᱤ ᱫᱚ ᱦᱟᱸᱜ ᱟᱵᱚ ᱵᱚᱱ ᱮᱠᱴᱤᱵᱷ ᱵᱚᱱ ᱛᱟᱦᱮᱱ ᱠᱟᱱᱟ ᱯᱷᱮᱥᱵᱩᱠ ᱨᱮ, ᱡᱚᱛᱚ ᱠᱷᱚᱱ ᱰᱷᱮᱨ, ᱡᱚᱛᱚ ᱠᱷᱚᱱ ᱮᱱᱤ ᱴᱟᱭᱤᱢ ᱵᱚᱱ ᱧᱟᱢ ᱠᱚᱣᱟ ᱯᱷᱮᱥᱵᱩᱠ ᱨᱮ᱾ ᱡᱟᱦᱟᱸᱭ ᱫᱚ ᱡᱟᱦᱟᱱᱟᱜ ᱜᱮ ᱧᱮᱞ ᱵᱟᱲᱟᱭᱮᱫᱟᱭ, ᱥᱠᱨᱚᱞ ᱵᱟᱲᱟᱭᱮᱫᱟᱭ, ᱵᱷᱤᱰᱤᱭᱳ ᱨᱤᱞᱥ ᱵᱟᱜᱮᱨᱟᱭ ᱧᱮᱞ ᱵᱟᱲᱟᱭᱮᱫᱟ᱾ ᱟᱨ ᱟᱵᱚ ᱫᱚ ᱱᱚᱣᱟ ᱯᱷᱮᱥᱵᱩᱠ ᱨᱮ, ᱢᱚᱛᱞᱚᱵ ᱠᱤ ᱤᱭᱩᱴᱩᱵᱽ ᱨᱮᱫᱚ ᱟᱹᱰᱤ ᱠᱚᱢ ᱵᱚᱱ ᱦᱤᱡᱩᱜ ᱠᱟᱱᱟ, ᱵᱚᱦᱩᱛ ᱦᱤ ᱠᱚᱢ, ᱵᱚᱦᱩᱛ ᱦᱤ ᱠᱚᱢ᱾ ᱟᱨ ᱠᱷᱟᱥ ᱠᱟᱨᱛᱮ ᱢᱟ ᱥᱟᱱᱛᱟᱞᱤ ᱵᱷᱤᱰᱤᱭᱳ ᱠᱚᱢᱟ ᱵᱟᱵᱚᱱ ᱧᱮᱞ ᱮᱫᱟ ᱦᱟᱸᱜ᱾ ᱪᱮᱫ ᱠᱚ ᱵᱚᱱ ᱧᱮᱞ ᱮᱫᱟ, ᱟᱹᱣᱲᱤ ᱜᱮ ᱡᱟᱦᱟᱱᱟᱜ ᱫᱚ ᱨᱤᱞᱥ ᱠᱚ, ᱡᱟᱦᱟᱸ ᱫᱚ ᱦᱟᱹᱥᱤ ᱢᱟᱡᱟᱠ ᱥᱴᱟᱭᱤᱞ ᱡᱟᱦᱟᱱᱟᱜ ᱚᱱᱠᱟ᱾ ᱛᱚ ᱱᱤᱛᱚᱜ ᱥᱮᱨᱮᱧ ᱫᱚ ᱦᱟᱸᱜ ᱴᱨᱮᱱᱰᱤᱝ ᱨᱮ ᱡᱟᱦᱟᱱᱟᱜ ᱥᱟᱱᱛᱟᱞᱤ ᱥᱮᱨᱮᱧ, ᱚᱱᱟ ᱥᱴᱟᱭᱤᱞ ᱦᱚᱸ ᱵᱟᱝ ᱵᱮᱱᱟᱣ ᱠᱟᱱᱟ, ᱡᱟᱦᱟᱸ ᱫᱚ ᱵᱟᱯᱞᱟ ᱥᱤᱡᱤᱱ ᱨᱮ ᱵᱟᱡᱟᱜ, ᱛᱷᱚᱲᱟ ᱮᱠᱫᱚᱢ ᱫᱷᱟᱢᱟᱠᱮᱫᱟᱨ ᱴᱟᱭᱤᱯ᱾ ᱛᱚ ᱫᱷᱟᱢᱟᱠᱮᱫᱟᱨ ᱴᱟᱭᱤᱯ ᱥᱮᱨᱮᱧ ᱦᱤᱡᱩᱜ ᱛᱟᱵᱚᱱᱟ ᱦᱟᱸᱜ ᱥᱟᱭᱮᱫ ᱯᱟᱥᱮᱡ᱾ ᱟᱨ ᱡᱟᱦᱟᱸᱭ ᱦᱩᱫᱤᱥ ᱧᱟᱢ ᱠᱟᱜ ᱜᱮᱭᱟᱭ, ᱟᱨ ᱡᱟᱦᱟᱸᱭ ᱦᱟᱸᱜ ᱠᱚ ᱛᱮᱭᱟᱨ ᱴᱷᱤᱠ ᱠᱟᱫᱟ, ᱪᱮᱫᱟᱜ ᱥᱮ ᱱᱤᱛᱚᱜ ᱵᱟᱯᱞᱟ ᱥᱤᱡᱤᱱ ᱦᱚᱸ ᱦᱮᱡ ᱮᱱ ᱛᱟᱵᱚᱱᱟ ᱛᱚ, ᱟᱨ ᱵᱟᱯᱞᱟ ᱥᱤᱡᱤᱱ ᱨᱮ ᱵᱟᱡᱟᱜ ᱞᱮᱠᱟᱱᱟᱜ ᱥᱮᱨᱮᱧ ᱮᱠᱫᱚᱢ ᱫᱷᱟᱢᱟᱠᱮᱫᱟᱨ᱾ ᱟᱥᱚᱠ ᱴᱩᱰᱩ ᱦᱚᱸ ᱚᱱᱟ ᱴᱟᱭᱤᱯ ᱵᱟᱭ ᱟᱹᱜᱩ ᱫᱟᱲᱮ ᱠᱟᱫᱟ ᱱᱤᱛ ᱦᱟᱹᱵᱤᱡ ᱛᱮ, ᱡᱟᱦᱟᱸ ᱫᱚ ᱰᱤᱡᱮ ᱥᱴᱟᱭᱤᱞ ᱨᱮ ᱵᱟᱡᱟᱜ ᱟᱨ ᱫᱷᱟᱥᱩ ᱴᱟᱭᱤᱯ ᱡᱟᱦᱟᱸ ᱫᱚ ᱵᱮᱱᱟᱣ᱾ ᱛᱚ ᱟᱯᱮ ᱦᱚᱸ ᱦᱩᱫᱤᱥ ᱛᱟᱵᱚᱱ ᱯᱮ, ᱞᱟᱹᱭ ᱛᱟᱵᱚᱱ ᱯᱮ ᱡᱟᱦᱟᱱᱟᱜ ᱚᱱᱠᱟ᱾ ᱛᱚ ᱭᱟᱨ, ᱴᱷᱤᱠ ᱜᱮᱭᱟ, ᱛᱮᱦᱮᱧ ᱫᱚ ᱦᱟᱸᱜ ᱤᱱᱠᱟ ᱜᱮ, ᱟᱨᱦᱚᱸ ᱜᱟᱯᱟ ᱵᱚᱱ ᱧᱟᱯᱟᱢᱟ᱾ ᱱᱚᱝᱠᱟ ᱜᱮ ᱞᱟᱭᱤᱵᱷ ᱨᱤᱧ ᱦᱤᱡᱩᱜ ᱛᱟᱵᱚᱱᱟ, ᱪᱮᱫᱟᱜ ᱥᱮ ᱰᱮᱞᱤ ᱦᱤᱞᱳᱜ ᱜᱮ ᱦᱟᱸᱜ ᱤᱧ ᱱᱚᱝᱠᱟ 1 ᱜᱷᱚᱱᱴᱟ ᱞᱟᱭᱤᱵᱷ ᱨᱤᱧ ᱦᱤᱡᱩᱜ ᱠᱟᱱ ᱛᱟᱵᱚᱱᱟ᱾ ᱛᱚ ᱛᱮᱦᱮᱧ ᱫᱚ ᱦᱟᱸᱜ ᱱᱚᱝᱠᱟ 1 ᱜᱷᱚᱱᱴᱟ ᱞᱟᱭᱤᱵᱷ ᱦᱩᱭᱱᱟ, ᱟᱨ ᱟᱯᱮ ᱥᱟᱶ ᱱᱚᱝᱠᱟ ᱧᱟᱯᱟᱢ ᱦᱩᱭᱩᱜᱼᱟ ᱫᱤᱱᱟᱹᱢ ᱜᱮ᱾ ᱛᱚ ᱟᱨ ᱪᱮᱫ ᱤᱧ ᱢᱮᱱᱟ, ᱥᱚᱢᱚᱭ ᱫᱚ ᱚᱱᱠᱟ ᱵᱟᱹᱧ ᱮᱢ ᱫᱟᱲᱮᱭᱟᱜ ᱠᱟᱱᱟ᱾ ᱛᱤᱱ ᱛᱤᱱ ᱨᱤᱧ ᱦᱤᱡᱩᱜ ᱛᱟᱵᱚᱱᱟ, ᱢᱚᱛᱞᱚᱵ ᱠᱤ ᱯᱷᱤᱠᱥ ᱴᱟᱭᱤᱢ ᱠᱚᱫᱚ ᱵᱟᱹᱱᱩᱜ ᱠᱟᱫᱟ ᱦᱟᱸᱜ, ᱵᱚᱞᱮ ᱱᱤᱛ ᱜᱮ, ᱱᱤᱭᱟᱹ ᱥᱚᱢᱚᱭ ᱜᱤᱧ ᱦᱤᱡᱩᱜᱼᱟ ᱥᱮ ᱱᱤᱛ ᱜᱤᱧ ᱦᱤᱡᱩᱜᱼᱟ᱾ ᱛᱚ ᱢᱟ, ᱛᱮᱦᱮᱧ ᱫᱚ ᱤᱱᱠᱟ ᱜᱮ᱾ ᱛᱚ ᱜᱟᱯᱟ ᱫᱤᱱ ᱵᱚᱱ ᱧᱟᱯᱟᱢᱟ ᱟᱨᱦᱚᱸ ᱤᱱᱠᱟᱹ ᱜᱮ᱾